ᱧᱩᱛᱩᱢ ᱦᱚᱲᱟᱜ ᱟᱹᱰᱤ ᱨᱚᱠᱚᱢ ᱛᱟᱦᱮᱱᱟ, ᱢᱮᱱᱠᱷᱟᱱ ᱜᱚᱢᱠᱮ, ᱟᱵᱮᱱᱟᱜ ᱡᱟᱦᱟᱸ ᱧᱩᱛᱩᱢ ᱵᱮᱱ ᱫᱚᱦᱚ ᱠᱟᱫᱟ ᱢᱚᱨᱚᱱ ᱰᱟᱦᱟᱨ᱾ ᱱᱚᱣᱟ ᱩᱭᱦᱟᱹᱨ ᱦᱤᱡᱩᱜ, ᱢᱟᱱᱮ ᱡᱟᱦᱟᱸ ᱵᱚ ᱩᱭᱦᱟᱹᱨ ᱦᱤᱡᱩᱜ ᱠᱟᱱ ᱛᱟᱦᱮᱸᱫ, ᱰᱟᱹᱱ ᱵᱷᱩᱛ ᱵᱚᱸᱜᱟ ᱵᱩᱨᱩ ᱫᱚ ᱢᱮᱱᱟᱜ ᱠᱚᱜᱮᱭᱟ, ᱞᱮᱠᱤᱱ ᱚᱱᱟ ᱡᱮ ᱢᱮᱫ ᱥᱟᱢᱟᱝ ᱨᱮ ᱡᱟᱦᱟᱸ ᱟᱨ ᱢᱤᱫᱴᱤᱡ ᱦᱚᱲᱟᱜ ᱡᱟᱦᱟᱸ ᱱᱚᱛᱮ ᱟᱹᱵᱤᱱ ᱟᱵᱚᱨᱮᱱ ᱵᱚᱸᱜᱟ ᱵᱩᱨᱩ ᱠᱚᱦᱚᱸ ᱵᱮᱱ ᱯᱟᱹᱛᱭᱟᱹᱣ ᱠᱚ ᱠᱟᱱᱟ, ᱢᱟᱱᱮ ᱱᱚᱣᱟ ᱪᱮᱫ ᱞᱮᱠᱟ ᱠᱟᱛᱮ ᱱᱚᱣᱟ ᱫᱚ? ᱫᱟᱲᱮᱭᱟᱜᱼᱟ ᱵᱟᱠᱚ ᱟᱸᱡᱚᱢᱮᱜᱼᱟ, ᱦᱩᱭ ᱫᱟᱲᱮᱭᱟᱜᱼᱟ ᱡᱩᱫᱤ ᱵᱟᱭ ᱜᱟᱱᱚᱜ ᱠᱟᱱᱟ, 100 ᱨᱮ ᱡᱩᱫᱤ 95 ᱵᱟᱭ ᱜᱟᱱᱟᱱᱟ, ᱦᱩᱭ ᱫᱟᱲᱮᱭᱟᱜᱼᱟ ᱚᱱᱟᱨᱮ ᱪᱮᱫ ᱵᱮᱥ ᱯᱚᱭᱮᱱᱴ ᱢᱮᱱᱟᱜᱼᱟ, ᱡᱮ ᱚᱱᱟ ᱰᱟᱦᱟᱨ ᱡᱩᱫᱤ ᱤᱧ ᱪᱟᱞᱟᱜᱼᱟ, ᱪᱮᱫ ᱠᱚ ᱢᱟᱱᱮ ᱦᱩᱭᱩᱜᱼᱟ᱾ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱥᱯᱮᱥᱟᱞ ᱵᱷᱤᱰᱤᱭᱳ ᱨᱮ ᱟᱵᱚ ᱥᱟᱶᱛᱮ ᱡᱚᱯᱲᱟᱣ ᱨᱮ ᱢᱮᱱᱟᱭᱟ ᱫᱟ ᱢᱚᱨᱚᱱ ᱰᱟᱦᱟᱨ ᱜᱚᱢᱠᱮ᱾ ᱯᱩᱭᱞᱩ ᱨᱮ ᱢᱚᱨᱚᱱ ᱰᱟᱦᱟᱨ ᱜᱚᱢᱠᱮ, ᱱᱚᱣᱟ ᱪᱮᱱᱮᱞ ᱯᱟᱦᱴᱟ ᱠᱷᱚᱱ ᱡᱚᱦᱟᱨ ᱟᱨ ᱥᱟᱹᱜᱩᱱ ᱫᱟᱨᱟᱢ᱾ ᱦᱚᱸ ᱜᱚᱢᱠᱮ, ᱡᱚᱦᱟᱨ ᱜᱮ, ᱟᱹᱰᱤ ᱥᱟᱨᱦᱟᱣ᱾ ᱟᱹᱵᱤᱱ ᱦᱚᱸ ᱱᱚᱣᱟ ᱪᱮᱱᱮᱞ ᱨᱮ ᱤᱱᱵᱷᱟᱭᱤᱴ ᱞᱟᱹᱜᱤᱫ ᱡᱚᱦᱟᱨ ᱜᱮ᱾ ᱦᱳᱭ, ᱥᱟᱨᱦᱟᱣ ᱜᱮ ᱜᱚᱢᱠᱮ᱾ ᱟᱨ ᱛᱮᱦᱮᱧ ᱱᱚᱣᱟ ᱵᱷᱤᱰᱤᱭᱳ ᱨᱮᱵᱚᱱ ᱧᱮᱞᱟ ᱢᱚᱨᱚᱱ ᱰᱟᱦᱟᱨ ᱜᱚᱢᱠᱮᱭᱟᱜ ᱥᱴᱨᱟᱜᱚᱞ ᱵᱟᱨᱮᱛᱮ, ᱜᱚᱢᱠᱮᱭᱟᱜ ᱟᱭᱰᱤᱭᱳᱞᱚᱡᱤ ᱵᱟᱨᱮᱛᱮ᱾ ᱛᱚ ᱯᱩᱭᱞᱩ ᱨᱮ ᱜᱚᱢᱠᱮ ᱢᱤᱫᱴᱮᱱ ᱦᱩᱰᱤᱧ ᱢᱟᱪᱷᱟ ᱠᱩᱠᱞᱤ ᱞᱤᱧ ᱫᱚᱦᱚᱭᱟ᱾ ᱟᱪᱪᱷᱟ, ᱧᱩᱛᱩᱢ ᱦᱚᱲᱟᱜ ᱟᱹᱰᱤ ᱨᱚᱠᱚᱢ ᱛᱟᱦᱮᱱᱟ, ᱢᱮᱱᱠᱷᱟᱱ ᱜᱚᱢᱠᱮ ᱟᱵᱮᱱᱟᱜ ᱡᱟᱦᱟᱸ ᱧᱩᱛᱩᱢ ᱵᱮᱱ ᱫᱚᱦᱚ ᱠᱟᱫᱟ ᱢᱚᱨᱚᱱ ᱰᱟᱦᱟᱨ, ᱛᱚ ᱱᱚᱣᱟ ᱢᱚᱨᱚᱱ ᱰᱟᱦᱟᱨ ᱧᱩᱛᱩᱢ ᱵᱟᱝ ᱵᱩᱡᱷᱟᱹᱣ ᱮᱱᱟ, ᱪᱮᱫ ᱞᱮᱠᱟ? ᱢᱟᱱᱮ ᱢᱚᱨᱚᱱ ᱰᱟᱦᱟᱨ, ᱢᱚᱨᱚᱱ ᱰᱟᱦᱟᱨ ᱥᱮ ᱟᱨ ᱟᱵᱮᱱᱟᱜ ᱡᱟᱦᱟᱸ ᱞᱳᱜᱳ ᱠᱟᱱᱟ ᱢᱟᱨᱟᱝ ᱵᱩᱨᱩ ᱦᱤᱨᱞᱟᱹ, ᱛᱚ ᱱᱚᱣᱟ ᱠᱤᱱ ᱢᱟᱱᱮ ᱪᱮᱫ ᱞᱮᱠᱟ ᱠᱟᱛᱮ ᱱᱚᱝᱠᱟᱱᱟᱜ ᱧᱩᱛᱩᱢ ᱫᱚᱵᱮᱱ ᱫᱚᱦᱚ ᱟᱠᱟᱫᱟ? ᱪᱮᱫ ᱠᱟᱱᱟ ᱱᱚᱣᱟ ᱧᱩᱛᱩᱢ ᱨᱮᱱᱟᱜ ᱨᱟᱡᱽ? ᱟᱪᱪᱷᱟ, ᱥᱮ ᱱᱚᱣᱟ ᱫᱚ ᱱᱚᱝᱠᱟ ᱠᱟᱱᱟ ᱱᱟᱜ, ᱡᱟᱦᱟᱸ ᱢᱚᱨᱚᱱ ᱰᱟᱦᱟᱨ ᱤᱭᱩᱴᱩᱵᱽ ᱪᱮᱱᱮᱞ ᱠᱟᱱᱟ, ᱱᱚᱣᱟ ᱠᱟᱨᱤᱵ ᱯᱟᱞᱮᱱ 2 ᱥᱟᱞ ᱜᱟᱱ ᱦᱩᱭᱩᱜ ᱠᱟᱱᱟ᱾ ᱛᱚ ᱡᱟᱦᱟᱸ ᱢᱤᱫᱴᱤᱡ ᱟᱵᱚᱣᱟᱜ ᱡᱟᱦᱟᱸ, ᱤᱧᱟᱹᱜ ᱡᱟᱦᱟᱸ ᱠᱟᱹᱢᱤ ᱛᱟᱦᱮᱸ ᱞᱮᱱᱟ, ᱟᱪᱪᱷᱟ, ᱱᱚᱣᱟ ᱠᱟᱹᱢᱤ ᱫᱚ ᱱᱟᱜ ᱯᱩᱨᱟᱹ ᱨᱮᱥᱱᱟᱞ ᱪᱮ ᱮᱛᱷᱤᱥᱴ, ᱱᱤᱛᱚᱜ ᱱᱟᱜ ᱨᱮᱥᱱᱟᱞᱤᱴᱤ ᱵᱚ ᱞᱮᱠᱟ ᱵᱚ ᱢᱟᱱᱟᱣ ᱤᱫᱤᱭᱮᱫᱼᱟ, ᱢᱟᱲᱟᱝ ᱫᱚ ᱮᱛᱷᱤᱥᱴ ᱞᱮᱠᱟ ᱵᱚ ᱢᱟᱱᱟᱣᱮᱫ ᱛᱟᱦᱮᱸᱫ᱾ ᱢᱟᱱᱮ ᱱᱟᱜ ᱵᱚᱸᱜᱟ ᱵᱩᱨᱩ ᱪᱮ ᱚᱠᱚᱭ ᱟᱞᱚᱠᱤᱠ ᱪᱚᱢᱚᱛᱠᱟᱨ ᱞᱮᱠᱟᱱ ᱯᱟᱹᱛᱭᱟᱹᱣ ᱜᱮ ᱵᱟᱝᱟ᱾ ᱢᱟᱱᱮ ᱚᱠᱚᱭ ᱦᱚᱸ ᱵᱚᱸᱜᱟ ᱵᱩᱨᱩ ᱵᱟᱝᱟ, ᱟᱵᱚᱨᱮᱱ ᱦᱚᱸ ᱪᱮ ᱵᱟᱝᱟ, ᱟᱨ ᱡᱟᱦᱟᱸ ᱛᱤᱱᱟᱹᱜ ᱜᱮ ᱫᱤᱠᱩ ᱠᱚᱨᱮᱱ ᱦᱚᱸ ᱢᱮᱱᱟᱜ ᱠᱚᱣᱟ, ᱩᱱᱠᱩ ᱨᱮᱱ ᱵᱚᱸᱜᱟ ᱵᱩᱨᱩ ᱦᱚᱸ ᱵᱟᱝᱟ, ᱪᱮ ᱰᱟᱹᱱ ᱵᱷᱩᱛ ᱠᱚᱦᱚᱸ ᱵᱚᱸᱜᱟ, ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱪᱮᱛᱟᱱ ᱨᱮ ᱯᱟᱹᱛᱭᱟᱹᱣ ᱜᱮ ᱵᱟᱝ ᱜᱮ ᱛᱟᱦᱮᱸ ᱞᱮᱱᱟ᱾ ᱛᱚ ᱚᱱᱟ ᱦᱤᱥᱟᱹᱵ ᱛᱮ ᱱᱟᱜ ᱢᱚᱨᱚᱱ ᱰᱟᱦᱟᱨ ᱨᱮ ᱧᱩᱛᱩᱢ ᱛᱟᱦᱮᱸ ᱞᱮᱱᱟ᱾ ᱟᱨ ᱢᱚᱨᱚᱱ ᱰᱟᱦᱟᱨ ᱫᱚ ᱱᱟᱜ ᱱᱚᱣᱟ ᱞᱮᱠᱟ ᱛᱮᱜᱮ, ᱢᱟᱱᱮ ᱱᱚᱣᱟ ᱨᱮ ᱯᱟᱹᱛᱭᱟᱹᱣ ᱡᱟᱦᱟᱸᱭ ᱠᱚ ᱱᱟᱜ ᱵᱚ ᱫᱚᱦᱚᱭᱮᱫᱼᱟ, ᱪᱮ ᱤᱧ ᱦᱚᱧ ᱫᱚᱦᱚ ᱞᱮᱫ ᱜᱮ ᱛᱟᱦᱮᱸᱫ, ᱛᱚ ᱱᱚᱣᱟ ᱯᱟᱹᱛᱭᱟᱹᱣ ᱢᱤᱫᱴᱤᱡ ᱢᱟᱱᱮ ᱟᱹᱰᱤ ᱢᱟᱱᱮ ᱵᱟᱹᱲᱤᱡ ᱯᱟᱹᱛᱭᱟᱹᱣ ᱠᱟᱱᱟ ᱟᱨ ᱟᱹᱰᱤ ᱱᱩᱠᱥᱟᱱ ᱫᱟᱭᱤ ᱯᱟᱹᱛᱭᱟᱹᱣ ᱠᱟᱱᱟ, ᱡᱟᱦᱟᱸ ᱪᱮ ᱟᱵᱚᱣᱟᱜ ᱡᱟᱦᱟᱸ ᱞᱟᱭᱤᱯᱷ ᱥᱴᱟᱭᱤᱞ, ᱚᱱᱟ ᱠᱚ ᱯᱩᱨᱟᱹ ᱚᱱᱟ ᱪᱮᱛᱟᱱ ᱨᱮᱜᱮ ᱟᱹᱰᱤ ᱤᱯᱷᱮᱠᱴ ᱯᱟᱲᱟᱜ ᱠᱟᱱ ᱛᱟᱦᱮᱸᱫ᱾ ᱛᱚ ᱚᱱᱟ ᱰᱟᱦᱟᱨ, ᱡᱟᱦᱟᱸ ᱥᱮᱫ ᱢᱟᱲᱟᱝ ᱥᱮᱫ ᱟᱵᱚᱣᱟᱜ ᱡᱟᱦᱟᱸ ᱰᱟᱦᱟᱨ ᱠᱟᱱᱟ ᱪᱮ, ᱛᱮᱦᱮᱧ ᱜᱟᱯᱟ ᱡᱟᱦᱟᱸ ᱞᱮᱠᱟ ᱟᱵᱚ ᱯᱞᱟᱱᱤᱝ ᱠᱚᱵᱚ ᱵᱮᱱᱟᱣ ᱤᱫᱤᱭᱟ, ᱚᱱᱟ ᱰᱟᱦᱟᱨ ᱨᱮ ᱢᱟᱱᱮ ᱟᱹᱰᱤ ᱢᱟᱨᱟᱝ ᱢᱤᱫᱴᱤᱡ ᱵᱤᱯᱚᱫ ᱞᱮᱠᱟ ᱪᱮ ᱟᱹᱰᱤ ᱢᱟᱨᱟᱝ ᱢᱤᱫᱴᱤᱡ ᱵᱟᱹᱲᱤᱡ ᱞᱮᱠᱟᱛᱮ ᱚᱱᱟ ᱧᱮᱞᱚᱜ ᱠᱟᱱ ᱛᱟᱦᱮᱸᱫ, ᱚᱱᱟ ᱠᱚ, ᱚᱱᱟ ᱟᱭᱰᱤᱭᱳᱞᱚᱡᱤ, ᱡᱟᱦᱟᱸ ᱪᱮ ᱪᱚᱢᱚᱛᱠᱟᱨᱤ ᱵᱚᱸᱜᱟ ᱵᱩᱨᱩ, ᱟᱞᱚᱠᱤᱠ ᱪᱚᱢᱚᱛᱠᱟᱨᱤ, ᱰᱟᱹᱱ ᱵᱷᱩᱛ, ᱦᱮᱸ ᱪᱮ, ᱱᱚᱝᱠᱟᱱᱟᱜ ᱡᱟᱦᱟᱸ ᱢᱤᱫᱴᱤᱡ ᱯᱟᱹᱛᱭᱟᱹᱣ ᱢᱤᱫᱴᱤᱡ ᱛᱟᱦᱮᱸ ᱞᱮᱱᱟ, ᱚᱱᱟ ᱯᱟᱹᱛᱭᱟᱹᱣ ᱞᱮᱠᱟ ᱛᱮᱜᱮ ᱢᱚᱨᱚᱱ ᱰᱟᱦᱟᱨ ᱫᱚ ᱱᱟᱜ ᱧᱩᱛᱩᱢ, ᱢᱟᱱᱮ ᱥᱤᱞᱮᱠᱥᱚᱱ ᱦᱩᱭᱮᱱᱟ ᱡᱮ ᱱᱚᱣᱟ ᱢᱚᱨᱚᱱ ᱰᱟᱦᱟᱨ, ᱱᱚᱣᱟ ᱰᱟᱦᱟᱨ ᱠᱷᱚᱱᱟᱜ ᱵᱚ ᱢᱟᱱᱮ ᱢᱤᱫᱴᱤᱡ, ᱪᱮᱫ ᱞᱮᱠᱟ, ᱢᱤᱫᱴᱤᱡ ᱢᱟᱱᱮ ᱴᱷᱟᱹᱣᱠᱟᱹᱭᱮᱱᱟ ᱡᱮ ᱱᱚᱣᱟ ᱢᱤᱫᱴᱤᱡ ᱠᱟᱹᱢᱤ ᱢᱤᱫᱴᱤᱡ ᱥᱟᱵ ᱦᱩᱭᱩᱜᱼᱟ, ᱡᱟᱦᱟᱸ ᱪᱮ ᱢᱤᱫᱴᱤᱡ ᱟᱹᱰᱤ ᱢᱟᱨᱟᱝ ᱟᱵᱚᱣᱟᱜ ᱵᱤᱯᱚᱫ ᱫᱟᱭᱤ, ᱢᱟᱱᱮ ᱱᱤᱡᱚᱨ ᱯᱟᱨᱥᱚᱱᱟᱞᱤᱴᱤ ᱦᱚᱸ, ᱢᱟᱱᱮ ᱯᱟᱨᱥᱚᱱᱟᱞ ᱟᱨ ᱢᱟᱱᱮ ᱡᱟᱦᱟᱸᱭ ᱠᱚ ᱟᱵᱚ ᱟᱹᱛᱩ ᱫᱤᱥᱚᱢ ᱠᱚᱨᱮ, ᱢᱟᱱᱮ ᱡᱚᱛᱚ ᱦᱚᱲ ᱜᱮ ᱱᱚᱝᱠᱟᱱᱟᱜ ᱢᱟᱱᱮ ᱯᱨᱚᱵᱞᱮᱢ ᱨᱮᱠᱚ ᱧᱩᱨ ᱟᱠᱟᱱᱟ᱾ ᱟᱫᱚ ᱱᱚᱣᱟ ᱢᱤᱫᱴᱤᱡ ᱢᱚᱦᱤᱢ ᱞᱮᱠᱟ ᱢᱟᱱᱮ ᱮᱦᱚᱵ ᱮᱱᱟ ᱡᱮ ᱵᱟᱝᱟ, ᱱᱚᱣᱟ ᱵᱟᱨᱮᱛᱮ ᱢᱟᱱᱮ ᱦᱚᱲ ᱠᱚ ᱥᱚᱪᱮᱛᱚᱱ ᱟᱹᱰᱤ ᱛᱮᱫ ᱜᱮ ᱡᱚᱨᱩᱨᱤ ᱠᱟᱱᱟ᱾ ᱪᱮᱫᱟᱜ ᱡᱮ ᱱᱚᱣᱟ ᱨᱮᱫᱚ ᱢᱟᱱᱮ ᱪᱮᱫ ᱦᱚᱸ ᱢᱟᱱᱮ ᱡᱤᱨᱳ ᱯᱟᱹᱛᱭᱟᱹᱣ ᱞᱮᱠᱟ ᱢᱤᱫᱴᱤᱡ ᱢᱮᱱᱟᱜᱼᱟ, ᱟᱹᱰᱤ ᱚᱱᱟ ᱨᱮᱱᱟᱜ ᱱᱩᱠᱥᱟᱱ, ᱟᱹᱰᱤ ᱢᱟᱨᱟᱝ ᱱᱩᱠᱥᱟᱱ᱾ ᱛᱚ ᱱᱚᱣᱟ ᱴᱤᱡ ᱡᱟᱦᱟᱸ ᱵᱟᱹᱲᱤᱡ ᱰᱟᱦᱟᱨ, ᱵᱟᱹᱲᱤᱡ ᱰᱟᱦᱟᱨ ᱠᱟᱱᱟ, ᱢᱚᱨᱚᱱ ᱰᱟᱦᱟᱨ ᱞᱮᱠᱟᱜᱮ, ᱚᱱᱟ ᱵᱟᱲᱟᱭ ᱦᱚᱪᱚ ᱞᱮᱠᱟᱜᱮ ᱦᱩᱭ ᱟᱠᱟᱱᱟ ᱱᱚᱣᱟ ᱢᱚᱨᱚᱱ ᱰᱟᱦᱟᱨ ᱜᱮ᱾ ᱟᱨ ᱚᱱᱟ ᱯᱚᱨᱮ ᱱᱟᱜ ᱡᱟᱦᱟᱸ ᱢᱟᱨᱟᱝ ᱵᱩᱨᱩ, ᱱᱚᱣᱟ ᱢᱟᱨᱟᱝ ᱵᱩᱨᱩ ᱨᱮᱦᱚᱸ ᱱᱚᱣᱟ ᱠᱟᱱ ᱜᱮ ᱡᱮ ᱟᱹᱰᱤ ᱫᱤᱱ ᱢᱚᱨᱚᱱ ᱰᱟᱦᱟᱨ ᱧᱩᱛᱩᱢ ᱛᱮ ᱚᱱᱟ ᱪᱮᱱᱮᱞ ᱛᱟᱦᱮᱸ ᱞᱮᱱ ᱜᱮᱭᱟ, ᱟᱨ ᱩᱭᱦᱟᱹᱨ ᱦᱚᱸ ᱯᱩᱨᱟᱹᱯᱩᱨᱤ ᱱᱟᱥᱛᱤᱠ ᱞᱮᱠᱟ ᱜᱮ ᱛᱟᱦᱮᱸ ᱞᱮᱱᱟ, ᱵᱟᱝᱟ ᱢᱟᱱᱮ ᱵᱟᱝᱟ᱾ ᱟᱨ ᱡᱟᱦᱟᱸ ᱞᱮᱠᱟ ᱟᱵᱚᱣᱟᱜ ᱡᱟᱦᱟᱸ ᱵᱚᱸᱜᱟ ᱵᱩᱨᱩ ᱢᱮᱱᱟᱜᱼᱟ ᱯᱨᱟᱠᱨᱤᱛᱤᱠ ᱞᱮᱠᱟ ᱛᱮᱜᱮ, ᱛᱚ ᱟᱹᱰᱤ ᱱᱟᱯᱟᱭᱟ᱾ ᱢᱟᱱᱮ ᱚᱱᱟᱨᱮ ᱟᱵᱚᱣᱟᱜ ᱡᱟᱦᱟᱸ ᱠᱚ ᱵᱚᱸᱜᱟ ᱵᱩᱨᱩ ᱢᱮᱱᱟᱜᱼᱟ ᱪᱮ, ᱚᱱᱟᱨᱮ ᱠᱟᱹᱴᱤᱡ ᱢᱟᱱᱮ ᱨᱤᱭᱮᱞᱤᱴᱤ ᱞᱮᱠᱟᱱᱟᱜ ᱡᱤᱱᱤᱥ, ᱵᱮᱥ ᱡᱤᱱᱤᱥ ᱴᱷᱤᱠᱟᱹ ᱦᱩᱭᱱᱟ ᱡᱮ ᱟᱵᱚ ᱪᱮᱫ ᱠᱷᱟᱹᱛᱤᱨ ᱡᱟᱦᱟᱱᱟᱜ ᱟᱵᱚᱣᱟᱜ ᱵᱚᱸᱜᱟ ᱵᱩᱨᱩ ᱠᱚ ᱢᱮᱱᱟᱜᱼᱟ, ᱚᱱᱟ ᱠᱚ ᱟᱵᱚ ᱵᱚ ᱢᱟᱱᱟᱣ ᱤᱫᱤᱭᱮᱫᱼᱟ᱾ ᱛᱚ ᱚᱱᱟᱨᱮ ᱟᱹᱰᱤ ᱢᱟᱱᱮ ᱵᱮᱥ ᱯᱚᱡᱤᱴᱤᱵᱷ ᱞᱮᱠᱟᱱᱟᱜ ᱡᱤᱱᱤᱥ ᱠᱚ ᱵᱟᱰᱟᱭ ᱦᱩᱭᱱᱟ, ᱯᱟᱹᱛᱭᱟᱹᱣ ᱞᱮᱠᱟᱱᱟᱜ ᱡᱤᱱᱤᱥ ᱠᱚ ᱦᱩᱭᱱᱟ᱾ ᱚᱱᱟ ᱠᱷᱟᱹᱛᱤᱨ ᱟᱵᱚᱣᱟᱜ ᱡᱟᱦᱟᱸ ᱵᱚᱸᱜᱟ ᱵᱩᱨᱩ ᱢᱮᱱᱟᱜᱼᱟ, ᱛᱚ ᱚᱱᱟ ᱦᱤᱥᱟᱹᱵ ᱛᱮ ᱱᱟᱜ ᱢᱟᱨᱟᱝ ᱵᱩᱨᱩ ᱡᱟᱦᱟᱸ ᱦᱤᱨᱞᱟᱹ ᱚᱞ ᱟᱠᱟᱱᱟ, ᱤᱭᱩᱴᱩᱵᱽ ᱪᱮᱱᱮᱞ ᱱᱤᱛᱚᱜ ᱢᱟᱱᱮ ᱵᱚᱫᱚᱞ ᱟᱠᱟᱱᱟ, ᱢᱚᱫᱤ ᱢᱚᱨᱚᱱ ᱰᱟᱦᱟᱨ ᱠᱷᱚᱱ ᱢᱟᱨᱟᱝ ᱵᱩᱨᱩ ᱦᱤᱨᱞᱟᱹ ᱨᱮ, ᱚᱱᱟ ᱫᱚ ᱱᱟᱜ ᱨᱮᱥᱱᱟᱞ ᱩᱭᱦᱟᱹᱨ ᱞᱮᱠᱟ ᱛᱮᱜᱮ ᱱᱟᱜ ᱚᱱᱟ ᱧᱩᱛᱩᱢ ᱵᱚ ᱵᱚᱫᱚᱞ ᱟᱠᱟᱫᱼᱟ᱾ ᱟᱪᱪᱷᱟ, ᱟᱪᱪᱷᱟ᱾ ᱛᱚ ᱱᱚᱣᱟ ᱯᱚᱭᱮᱱᱴ ᱨᱮ ᱦᱟᱸᱜ ᱟᱵᱚ ᱵᱚᱱ ᱪᱚᱨᱪᱟᱭᱟ᱾ ᱛᱚ ᱚᱱᱟ ᱞᱟᱦᱟᱨᱮ ᱜᱚᱢᱠᱮ ᱴᱷᱮᱱ ᱵᱚᱱ ᱟᱸᱡᱚᱢᱟ ᱡᱮ ᱢᱚᱨᱚᱱ ᱰᱟᱦᱟᱨ ᱜᱚᱢᱠᱮ, ᱟᱵᱮᱱ ᱞᱟᱦᱟᱛᱮ ᱦᱟᱸᱜ ᱵᱮᱱ ᱢᱮᱱᱮᱫ ᱛᱟᱦᱮᱱᱟ ᱡᱮ ᱟᱵᱮᱱᱟᱜ ᱢᱤᱫᱴᱟᱝ ᱯᱟᱹᱛᱭᱟᱹᱣ ᱛᱟᱦᱮᱸ ᱠᱟᱱᱟ ᱵᱚᱸᱜᱟ ᱵᱩᱨᱩ, ᱰᱟᱹᱱ ᱵᱷᱩᱛ, ᱱᱚᱜᱼᱚ ᱱᱩᱠᱩ ᱠᱚᱨᱮ, ᱟᱞᱳᱠᱤᱠ ᱪᱚᱢᱚᱛᱠᱟᱨ ᱠᱚᱨᱮ᱾ ᱢᱮᱱᱠᱷᱟᱱ ᱟᱵᱮᱱ ᱥᱟᱶ ᱪᱮᱫ ᱮᱢᱚᱱ ᱱᱚᱝᱠᱟᱱᱟᱜ ᱜᱷᱚᱴᱚᱱᱟ ᱜᱷᱚᱴᱟᱣ ᱮᱱᱟ, ᱢᱟᱱᱮ ᱪᱮᱫ ᱞᱮᱠᱟ ᱠᱟᱛᱮ ᱱᱚᱣᱟ ᱵᱮᱱ ᱩᱭᱦᱟᱹᱨ ᱛᱤᱭᱳᱜ ᱠᱮᱫᱟ ᱡᱮ ᱱᱚᱣᱟ ᱠᱚᱫᱚ ᱵᱟᱹᱜᱤ ᱠᱟᱛᱮ ᱟᱵᱮᱱ ᱢᱤᱫ ᱨᱮᱥᱱᱟᱞᱤᱥᱴ ᱰᱟᱦᱟᱨ ᱛᱮᱵᱮᱱ ᱛᱟᱲᱟᱢᱟ ᱢᱮᱱᱛᱮ? ᱱᱚᱣᱟ ᱩᱭᱦᱟᱹᱨ ᱦᱮᱡ ᱮᱱᱟ ᱪᱮᱫ ᱞᱮᱠᱟ ᱠᱟᱛᱮ? ᱱᱚᱣᱟ ᱩᱭᱦᱟᱹᱨ ᱫᱚ ᱢᱮᱱ ᱫᱟᱲᱮᱭᱟᱜᱼᱟ ᱵᱚ ᱢᱤᱫᱴᱤᱡ ᱯᱨᱮᱠᱴᱤᱠᱟᱞᱤ ᱞᱮᱠᱟᱛᱮ, ᱡᱟᱦᱟᱸ ᱢᱟᱱᱮ ᱵᱟᱰᱟᱭ ᱦᱩᱭᱮᱱᱟ, ᱢᱟᱱᱮ ᱦᱚᱲ ᱠᱚᱣᱟᱜ ᱟᱸᱡᱚᱢ ᱞᱮᱠᱟ ᱛᱮᱫᱚ ᱵᱟᱝᱟ, ᱢᱟᱱᱮ ᱯᱨᱮᱠᱴᱤᱠᱟᱞᱤ ᱡᱟᱦᱟᱸ ᱯᱷᱮᱥ ᱦᱩᱭ ᱟᱠᱟᱱᱟ, ᱱᱚᱣᱟ ᱵᱚᱸᱜᱟ ᱵᱩᱨᱩ, ᱪᱚᱢᱚᱛᱠᱟᱨᱤ, ᱰᱟᱹᱱ ᱵᱷᱩᱛ, ᱟᱵᱚ ᱢᱟ ᱟᱹᱛᱩ ᱫᱤᱥᱚᱢ ᱦᱚᱲ ᱠᱟᱱᱟ ᱵᱚ, ᱦᱮᱸ ᱥᱮ? ᱟᱵᱚ ᱫᱚ ᱯᱩᱨᱟᱹ ᱢᱟᱱᱮ ᱜᱨᱟᱣᱩᱱᱰ ᱠᱷᱚᱱᱟᱜ ᱵᱚ, ᱜᱨᱟᱣᱩᱱᱰ ᱨᱤᱭᱟᱞᱤᱴᱤ ᱵᱚ ᱧᱮᱞ ᱟᱠᱟᱫᱼᱟ, ᱟᱸᱡᱚᱢ ᱟᱠᱟᱫᱼᱟ ᱵᱚ, ᱡᱮ ᱡᱟᱦᱟᱸ ᱪᱮ ᱰᱟᱹᱱ ᱵᱷᱩᱛ, ᱰᱟᱹᱱ ᱵᱷᱩᱛ᱾ ᱛᱚ ᱡᱟᱦᱟᱸ ᱛᱤᱱᱟᱹᱜ ᱢᱟᱱᱮ ᱯᱨᱮᱠᱴᱤᱠᱟᱞᱤ ᱧᱮᱞ ᱦᱩᱭᱱᱟ, ᱚᱱᱟ ᱯᱟᱹᱪᱷᱞᱟᱹ ᱨᱮ ᱢᱟᱱᱮ ᱡᱟᱦᱟᱸ ᱰᱟᱹᱱ ᱵᱷᱩᱛ ᱠᱚᱫᱚ ᱱᱤᱛᱚᱜ ᱫᱷᱟᱹᱨᱤᱡ ᱧᱮᱞ ᱜᱮ ᱵᱟᱭ ᱦᱩᱭ ᱟᱠᱟᱱᱟ᱾ ᱟᱹᱰᱤ ᱜᱟᱱ ᱱᱚᱝᱠᱟ ᱢᱟᱱᱮ ᱯᱟᱱᱛᱮ ᱵᱟᱲᱟ ᱠᱚᱫᱚ ᱦᱩᱭᱱᱟ, ᱧᱮᱞ ᱥᱟᱱᱟ ᱢᱤᱫᱴᱤᱡ ᱢᱚᱱᱮᱨᱮ ᱢᱤᱫᱴᱤᱡ ᱢᱟᱱᱮ ᱱᱤᱛᱚᱜ ᱦᱚᱸ ᱢᱟᱱᱮ ᱚᱱᱟ ᱫᱚ ᱪᱟᱵᱟᱭᱮᱱ ᱜᱮᱭᱟ, ᱪᱮᱫᱟᱜ ᱪᱮ ᱵᱟᱹᱱᱩᱜᱼᱟ, ᱵᱟᱹᱱᱩᱜ ᱠᱚᱣᱟ᱾ ᱛᱚ ᱚᱱᱟ ᱢᱟᱱᱮ ᱢᱟᱭᱤᱱᱰ ᱠᱷᱚᱱᱟᱜ ᱫᱚ ᱵᱟᱹᱱᱩᱜᱼᱟ ᱡᱮ ᱵᱚᱸᱜᱟ ᱵᱩᱨᱩ ᱳᱭ ᱱᱟᱜ ᱰᱟᱹᱱ ᱵᱷᱩᱛ ᱵᱚᱱ ᱧᱮᱞ ᱠᱚᱣᱟ ᱢᱮᱱᱛᱮ᱾ ᱛᱚ ᱟᱹᱰᱤ ᱜᱟᱱ ᱯᱟᱱᱛᱮ ᱦᱩᱭ ᱞᱮᱱ ᱛᱟᱦᱮᱸᱫ ᱡᱮ ᱚᱠᱟ ᱠᱚᱨᱮ ᱠᱚ ᱛᱟᱦᱮᱱᱟ, ᱧᱮᱞ ᱠᱚᱣᱟ ᱵᱚ᱾ ᱵᱩᱡᱷᱟᱹᱣ? ᱛᱚ ᱚᱱᱟ ᱠᱚ ᱢᱟᱱᱮ ᱯᱨᱮᱠᱴᱤᱠᱟᱞᱤ ᱦᱚᱸ ᱦᱩᱭᱱᱟ, ᱦᱚᱲ ᱠᱚᱣᱟᱜ ᱟᱸᱡᱚᱢ ᱦᱚᱸ ᱦᱩᱭᱱᱟ᱾ ᱟᱨ ᱵᱟᱹᱭ ᱵᱟᱹᱭ ᱛᱮ ᱚᱱᱟ ᱪᱮᱛᱟᱱ ᱨᱮ ᱟᱹᱰᱤ ᱢᱟᱱᱮ ᱜᱟᱹᱦᱤᱨ ᱛᱮ ᱞᱮᱠᱟ ᱨᱤᱥᱟᱨᱪ ᱢᱟᱱᱮ ᱵᱟᱲᱟᱭ ᱞᱟᱹᱜᱤᱫ ᱠᱩᱨᱩᱢᱩᱴᱩ ᱪᱷᱩᱴᱟᱹᱣ ᱦᱩᱭᱱᱟ ᱡᱮ ᱵᱟᱝ ᱱᱚᱣᱟ ᱨᱮ ᱪᱮᱫ ᱨᱤᱭᱟᱞᱤᱴᱤ ᱪᱮᱫ ᱠᱟᱱᱟ᱾ ᱪᱮᱫᱟᱜ ᱥᱮ ᱯᱷᱮᱢᱤᱞᱤ ᱢᱮᱢᱵᱟᱨᱥ ᱠᱚᱨᱮ ᱦᱚᱸ, ᱟᱵᱚᱨᱮᱱ ᱯᱷᱮᱢᱤᱞᱤ ᱢᱮᱢᱵᱟᱨᱥ ᱠᱚᱨᱮ ᱦᱚᱸ ᱱᱚᱝᱠᱟᱱ ᱱᱚᱝᱠᱟᱱ ᱯᱟᱹᱛᱭᱟᱹᱣ ᱤᱫᱤ ᱠᱟᱛᱮ ᱟᱹᱰᱤᱜᱟᱱ ᱯᱨᱚᱵᱞᱮᱢ ᱠᱨᱤᱭᱮᱴ ᱦᱩᱭᱩᱜ ᱠᱟᱱ ᱛᱟᱦᱮᱸᱫ᱾ ᱛᱚ ᱟᱠᱚᱣᱟᱜ ᱥᱚᱢᱚᱥᱥᱟ ᱠᱚ ᱢᱟᱱᱮ ᱤᱭᱟᱹ ᱞᱟᱹᱜᱤᱫ, ᱴᱷᱤᱠ ᱞᱟᱹᱜᱤᱫ, ᱛᱚ ᱚᱱᱟ ᱪᱮᱛᱟᱱ ᱟᱹᱰᱤᱜᱟᱱ ᱨᱤᱥᱟᱨᱪ ᱦᱩᱭᱱᱟ, ᱱᱚᱣᱟ ᱥᱚᱢᱚᱥᱥᱟ ᱪᱮᱫ ᱠᱷᱟᱹᱛᱤᱨ ᱦᱤᱡᱩᱜ ᱠᱟᱱᱟ᱾ ᱪᱮᱫᱟᱜ ᱥᱮ ᱥᱚᱢᱚᱥᱥᱟ ᱡᱩᱫᱤ ᱦᱤᱡᱩᱜ ᱠᱟᱱᱟ ᱯᱷᱮᱢᱤᱞᱤ ᱢᱮᱢᱵᱟᱨᱥ ᱨᱮ, ᱛᱚ ᱢᱤᱫᱴᱤᱡ ᱢᱟᱱᱮ ᱢᱟᱲᱟᱝ ᱥᱮᱫᱟᱜ ᱡᱟᱦᱟᱸ ᱠᱟᱹᱢᱤ ᱠᱚ ᱛᱟᱦᱮᱱᱟ, ᱚᱱᱟᱨᱮ ᱟᱹᱰᱤ ᱤᱯᱷᱮᱠᱴ ᱯᱟᱲᱟᱜ ᱠᱟᱱ ᱛᱟᱦᱮᱸᱫ᱾ ᱛᱚ ᱱᱚᱣᱟ ᱪᱟᱵᱟ ᱞᱟᱹᱜᱤᱫ ᱢᱤᱫᱴᱤᱡ ᱢᱟᱱᱮ ᱫᱚ ᱢᱤᱫᱴᱤᱡ ᱤᱭᱟᱹ ᱧᱟᱢ ᱦᱩᱭᱩᱜᱼᱟ, ᱱᱚᱣᱟ ᱪᱟᱵᱟᱜᱼᱟ ᱪᱮᱫ ᱞᱮᱠᱟᱛᱮ, ᱛᱟᱹᱨᱤᱠᱟ ᱪᱮᱫ ᱠᱟᱱᱟ᱾ ᱛᱚ ᱱᱚᱝᱠᱟ ᱯᱷᱮᱢᱤᱞᱤ ᱢᱮᱢᱵᱟᱨᱥ ᱠᱚᱨᱮ ᱱᱚᱝᱠᱟᱱᱟᱜ ᱜᱷᱚᱴᱚᱱᱟ ᱦᱩᱭᱩᱜ ᱠᱟᱱ ᱛᱟᱦᱮᱸᱫ᱾ ᱟᱪᱪᱷᱟ, ᱱᱚᱣᱟ ᱵᱚᱸᱜᱟ ᱵᱩᱨᱩ ᱚᱡᱷᱟ ᱢᱟᱹᱛᱤ ᱡᱟᱦᱟᱸ ᱢᱮᱱᱟᱜᱼᱟ, ᱦᱮᱸ ᱪᱮ, ᱱᱚᱝᱠᱟᱱᱟᱜ ᱟᱹᱰᱤ ᱜᱟᱱ ᱦᱩᱭᱩᱜ ᱠᱟᱱ ᱛᱟᱦᱮᱸᱫ᱾ ᱟᱫᱚ ᱮᱱᱨᱮᱦᱚᱸ ᱢᱟᱱᱮ ᱚᱸᱰᱮ ᱠᱷᱚᱡ ᱱᱟᱞᱢᱟ ᱩᱭᱦᱟᱹᱨ ᱦᱤᱡᱩᱜ, ᱢᱟᱱᱮ ᱡᱟᱦᱟᱸ ᱵᱚ ᱩᱭᱦᱟᱹᱨ ᱦᱤᱡᱩᱜ ᱠᱟᱱ ᱛᱟᱦᱮᱸᱫ, ᱰᱟᱹᱱ ᱵᱷᱩᱛ ᱵᱚᱸᱜᱟ ᱵᱩᱨᱩ ᱫᱚ ᱢᱮᱱᱟᱜ ᱠᱚᱜᱮᱭᱟ, ᱞᱮᱠᱤᱱ ᱚᱱᱟ ᱡᱮ ᱢᱮᱫ ᱥᱟᱢᱟᱝ ᱨᱮ ᱡᱟᱦᱟᱸ ᱟᱨ ᱢᱤᱫᱴᱤᱡ ᱦᱚᱲᱟᱜ ᱡᱟᱦᱟᱸ ᱢᱟᱱᱮ ᱨᱤᱭᱮᱞᱤᱴᱤ, ᱢᱟᱱᱮ ᱡᱟᱦᱟᱸ ᱞᱮᱠᱟ ᱧᱮᱞᱚᱜ ᱠᱟᱱ ᱛᱟᱦᱮᱸᱫ, ᱩᱱᱤᱭᱟᱜ ᱡᱟᱦᱟᱸ ᱮᱠᱴᱤᱵᱷᱤᱴᱤ ᱪᱮ ᱩᱱᱤᱭᱟᱜ ᱡᱟᱦᱟᱸ ᱯᱨᱚᱵᱞᱮᱢ, ᱩᱱᱤᱭᱟᱜ ᱡᱟᱦᱟᱸ ᱥᱚᱢᱚᱥᱥᱟ ᱠᱚ, ᱱᱚᱝᱠᱟᱱᱟᱜ ᱥᱚᱢᱚᱥᱥᱟ, ᱡᱟᱦᱟᱸ ᱪᱚᱢᱚᱛᱠᱟᱨᱤ ᱵᱟᱞᱟ ᱥᱚᱢᱚᱥᱥᱟ᱾ ᱛᱚ ᱚᱸᱰᱮ ᱠᱷᱚᱱ ᱜᱮ ᱢᱟᱱᱮ ᱵᱟᱹᱭ ᱵᱟᱹᱭᱛᱮ ᱥᱴᱟᱰᱤ ᱞᱮᱠᱟ, ᱵᱟᱲᱟᱭ ᱞᱮᱠᱟ ᱦᱩᱭᱱᱟ ᱡᱮ ᱱᱚᱣᱟ ᱚᱠᱟ ᱞᱮᱠᱟᱛᱮ ᱩᱱᱤ ᱚᱱᱠᱟ ᱢᱟᱱᱮ ᱯᱨᱚᱵᱞᱮᱢ ᱮ ᱯᱷᱮᱥ ᱮᱫᱟ, ᱪᱮ ᱩᱱᱤ ᱚᱱᱠᱟ ᱚᱠᱟ ᱞᱮᱠᱟᱛᱮ ᱢᱮᱱ ᱫᱟᱲᱮᱭᱟᱜ ᱠᱟᱱᱟ᱾ ᱛᱚ ᱟᱡᱟᱜ ᱱᱚᱝᱠᱟᱱᱟᱜ ᱢᱟᱱᱮ ᱥᱚᱢᱚᱥᱥᱟ ᱠᱚ ᱧᱮᱞ ᱵᱟᱲᱟ ᱠᱟᱛᱮ ᱢᱟᱱᱮ ᱵᱟᱰᱟᱭ ᱦᱩᱭᱱᱟ ᱵᱟᱹᱭ ᱵᱟᱹᱭᱛᱮ, ᱵᱟᱝᱟ ᱱᱚᱣᱟ ᱫᱚ ᱢᱤᱫᱴᱤᱡ ᱢᱟᱱᱮ ᱢᱤᱥᱠᱚᱢᱤᱭᱩᱱᱤᱠᱮᱥᱚᱱ ᱟᱨ ᱢᱤᱫᱴᱤᱡ ᱟᱸᱫᱷᱟ ᱯᱟᱹᱛᱭᱟᱹᱣ ᱞᱮᱠᱟ ᱡᱟᱦᱟᱱᱟᱜ ᱜᱮ, ᱟᱨ ᱚᱱᱟ ᱢᱟᱱᱮ ᱟᱞᱳᱠᱤᱠ ᱪᱚᱢᱚᱛᱠᱟᱨ ᱞᱮᱠᱟ ᱩᱭᱦᱟᱹᱨ ᱠᱟᱛᱮᱫ ᱢᱟᱱᱮ ᱟᱹᱰᱤ ᱢᱟᱨᱟᱝ ᱯᱨᱚᱵᱞᱮᱢ ᱢᱟᱱᱮ ᱦᱩᱭᱩᱜ ᱠᱟᱱ ᱛᱟᱦᱮᱸᱫ᱾ ᱟᱫᱚ ᱵᱟᱹᱭ ᱵᱟᱹᱭᱛᱮ ᱚᱱᱟ ᱨᱮᱱᱟᱜ ᱥᱚᱢᱚᱥᱥᱟ ᱨᱮᱱᱟᱜ ᱥᱚᱢᱟᱫᱷᱟᱱ ᱞᱮᱠᱟᱛᱮ ᱟᱹᱰᱤᱜᱟᱱ ᱪᱮᱫ ᱦᱩᱭᱱᱟ, ᱵᱟᱰᱟᱭ ᱦᱩᱭᱱᱟ ᱡᱮ ᱚᱱᱟ ᱥᱚᱢᱚᱥᱥᱟ ᱦᱩᱭᱩᱜ ᱠᱟᱱᱟ, ᱢᱟᱱᱮ ᱪᱟᱵᱟ ᱢᱟ ᱫᱚᱨᱠᱟᱨ ᱠᱟᱱ ᱜᱮ᱾ ᱛᱚ ᱚᱱᱠᱟ ᱚᱱᱠᱟᱛᱮ ᱵᱟᱹᱭ ᱵᱟᱹᱭᱛᱮ ᱵᱟᱰᱟᱭ ᱦᱩᱭᱱᱟ ᱡᱮ ᱵᱟᱝᱟ, ᱱᱚᱣᱟ ᱫᱚ ᱢᱤᱫᱴᱤᱡ ᱢᱤᱥᱠᱚᱢᱤᱭᱩᱱᱤᱠᱮᱥᱚᱱ ᱟᱨ ᱟᱸᱫᱷᱟ ᱯᱟᱹᱛᱭᱟᱹᱣ ᱞᱮᱠᱟᱱᱟᱜ ᱠᱟᱱᱟ, ᱠᱚᱱᱥᱮᱯᱴ ᱠᱟᱱᱟ᱾ ᱟᱫᱚ ᱱᱚᱣᱟ ᱫᱚ ᱪᱟᱵᱟ ᱦᱩᱭᱩᱜᱼᱟ᱾ ᱪᱮᱫ ᱞᱮᱠᱟ ᱪᱟᱵᱟ ᱦᱩᱭᱩᱜᱼᱟ, ᱚᱱᱟ ᱠᱚ ᱵᱟᱹᱭ ᱵᱟᱹᱭᱛᱮ, ᱵᱟᱹᱭ ᱵᱟᱹᱭᱛᱮ ᱢᱟᱱᱮ ᱠᱤᱪᱷᱩ ᱟᱭᱰᱤᱭᱟ ᱠᱚ ᱵᱟᱲᱟᱭ ᱤᱫᱤ ᱦᱩᱭᱱᱟ, ᱟᱹᱰᱤᱜᱟᱱ ᱡᱤᱱᱤᱥ ᱨᱤᱥᱟᱨᱪ ᱠᱚ ᱦᱩᱭᱱᱟ᱾ ᱢᱤᱫᱴᱤᱡ ᱱᱤᱡᱮᱨ ᱪᱮᱛᱟᱱ ᱨᱮ ᱢᱤᱫᱴᱤᱡ ᱪᱮᱫ ᱪᱮ ᱚᱱᱟ ᱟᱨᱦᱚᱸ ᱢᱟᱱᱮ ᱪᱮᱫ ᱞᱮᱠᱟ ᱴᱷᱤᱠᱟᱹ ᱦᱩᱭᱩᱜ ᱠᱟᱱ ᱛᱟᱦᱮᱸᱫ, ᱵᱟᱝᱟ, ᱤᱧ ᱦᱚᱸ ᱡᱟᱦᱟᱸᱧ ᱯᱟᱹᱛᱭᱟᱹᱜ ᱠᱟᱱ ᱛᱟᱦᱮᱸᱫ ᱥᱮ, ᱵᱚᱸᱜᱟ ᱵᱩᱨᱩ, ᱰᱟᱹᱱ ᱵᱷᱩᱛ, ᱦᱮᱸ ᱪᱮ, ᱯᱟᱹᱛᱭᱟᱹᱣ ᱛᱟᱦᱮᱸ ᱞᱮᱱ ᱜᱮᱭᱟ᱾ ᱟᱫᱚ ᱚᱱᱟ ᱠᱚ ᱜᱷᱚᱴᱚᱱᱟ ᱠᱚ ᱧᱮᱞ ᱠᱟᱛᱮ, ᱢᱟᱱᱮ, ᱮᱴᱟᱜ ᱦᱚᱲ, ᱱᱤᱡᱮ ᱱᱤᱡᱮ ᱛᱮᱢᱟ ᱵᱟᱵᱚ ᱴᱷᱤᱠᱟᱹ ᱫᱟᱲᱮᱭᱟᱜᱼᱟ, ᱤᱧ ᱪᱮᱫ ᱤᱧ ᱩᱭᱦᱟᱹᱨᱮᱜᱼᱟ, ᱪᱮᱫ ᱱᱚᱣᱟ ᱥᱟᱹᱨᱤ ᱜᱮᱭᱟ ᱪᱮ ᱵᱟᱝᱟ᱾ ᱟᱨ ᱢᱤᱫᱴᱤᱡ ᱦᱚᱲ ᱚᱱᱟ ᱫᱚᱭ ᱴᱷᱤᱠᱟᱹ ᱫᱟᱲᱮᱭᱟᱜᱼᱟ, ᱱᱩᱭ ᱪᱮᱫ ᱮ ᱩᱭᱦᱟᱹᱨᱟ, ᱱᱚᱣᱟ ᱨᱮ ᱛᱤᱱᱟᱹᱜ, ᱢᱟᱱᱮ, ᱨᱤᱭᱮᱞᱤᱴᱤ ᱢᱮᱱᱟᱜᱼᱟ ᱪᱮ ᱛᱤᱱᱟᱹᱜ ᱯᱟᱠᱷᱟᱱᱰᱤ ᱢᱮᱱᱟᱜᱼᱟ, ᱵᱟᱵᱚ ᱴᱷᱤᱠᱟᱹ ᱫᱟᱲᱮᱭᱟᱜᱼᱟ ᱱᱤᱡᱮᱨᱟᱜ ᱫᱚ᱾ ᱮᱴᱟᱜ ᱦᱚᱲᱟᱜ ᱡᱩᱫᱤ ᱵᱚ ᱥᱴᱟᱰᱤᱭᱟ ᱪᱮ ᱢᱤᱫᱴᱤᱡ ᱡᱟᱦᱟᱸᱭ ᱜᱮ, ᱛᱚ ᱟᱵᱚ ᱴᱷᱤᱠᱟᱹ ᱫᱟᱲᱮᱭᱟᱜᱼᱟ ᱩᱱᱤ ᱚᱱᱟᱨᱮ ᱛᱤᱱᱟᱹᱜ ᱥᱚᱴᱷᱤᱠ ᱪᱮ ᱛᱤᱱᱟᱹᱜ, ᱢᱟᱱᱮ, ᱵᱷᱩᱞᱮ ᱪᱤᱱᱛᱟᱹ ᱵᱷᱟᱵᱽᱱᱟᱭᱮᱫᱼᱟ᱾ ᱛᱚ ᱚᱱᱟ ᱠᱚ ᱧᱮᱞ ᱠᱟᱛᱮᱫ ᱜᱮ ᱵᱟᱹᱭ ᱵᱟᱹᱭᱛᱮ, ᱵᱟᱹᱭ ᱵᱟᱹᱭᱛᱮ, ᱢᱟᱱᱮ, ᱮᱴᱟᱜ ᱦᱚᱲ ᱡᱟᱦᱟᱸᱭ ᱜᱮ ᱧᱮᱞ ᱠᱟᱛᱮᱫ ᱜᱮ ᱱᱟᱜ ᱵᱟᱰᱟᱭ ᱦᱩᱭᱮᱱᱟ ᱡᱮ ᱵᱟᱝᱟ, ᱱᱚᱣᱟ ᱫᱚ ᱢᱤᱫᱴᱤᱡ ᱢᱤᱥᱠᱚᱢᱤᱭᱩᱱᱤᱠᱮᱥᱚᱱ, ᱢᱤᱫᱴᱤᱡ ᱢᱤᱥᱤᱱᱯᱷᱚᱨᱢᱮᱥᱚᱱ ᱞᱮᱠᱟᱛᱮ, ᱯᱟᱹᱛᱭᱟᱹᱣ ᱞᱮᱠᱟᱛᱮ ᱟᱹᱰᱤᱜᱟᱱ ᱢᱟᱨᱟᱝ ᱢᱤᱫᱴᱤᱡ ᱵᱤᱯᱚᱫ, ᱟᱹᱰᱤ ᱢᱟᱨᱟᱝ ᱢᱤᱫᱴᱤᱡ ᱥᱚᱢᱚᱥᱥᱟ, ᱮᱴᱠᱮᱴᱚᱬᱮ ᱨᱮᱵᱚ ᱧᱩᱨᱩᱜ ᱠᱟᱱᱟ᱾ ᱱᱚᱣᱟ ᱫᱚ ᱪᱟᱵᱟ ᱫᱚᱨᱠᱟᱨ ᱠᱟᱱᱟ᱾ ᱛᱚ ᱚᱱᱟ ᱞᱮᱠᱟ ᱛᱮᱜᱮ ᱱᱤᱛᱚᱜ ᱱᱚᱣᱟ ᱠᱟᱹᱢᱤ ᱠᱚ, ᱢᱟᱱᱮ, ᱮᱛᱚᱦᱚᱵ ᱟᱠᱟᱱᱟ, ᱪᱟᱹᱞᱩ ᱟᱠᱟᱫ ᱜᱮᱭᱟ ᱵᱚ, ᱨᱮᱥᱱᱟᱞᱤᱴᱤ, ᱟᱸᱫᱷᱟ ᱯᱟᱹᱛᱭᱟᱹᱣ ᱪᱮᱛᱟᱱ ᱨᱮ ᱠᱟᱹᱢᱤ᱾ ᱟᱪᱪᱷᱟ, ᱮᱠᱟᱞ ᱜᱮ ᱵᱩᱡᱷᱟᱹᱣ ᱮᱱᱟ, ᱢᱚᱨᱚᱱ ᱰᱟᱦᱟᱨ ᱜᱚᱢᱠᱮ, ᱟᱵᱮᱱ ᱪᱮᱫ ᱞᱮᱠᱟ ᱠᱟᱛᱮ ᱱᱚᱣᱟ ᱨᱮᱥᱱᱟᱞᱤᱥᱴ ᱰᱟᱦᱟᱨ ᱨᱮᱵᱮᱱ ᱦᱮᱡ ᱮᱱᱟ᱾ ᱛᱚ ᱱᱚᱰᱮ ᱢᱤᱫ ᱠᱩᱠᱞᱤ ᱥᱤᱨᱡᱟᱹᱜ ᱠᱟᱱᱟ ᱡᱮ ᱜᱚᱢᱠᱮ, ᱱᱚᱛᱮ ᱟᱵᱮᱱ ᱵᱮᱱ ᱞᱟᱹᱭ ᱠᱟᱱᱟ ᱡᱮ ᱟᱸᱫᱷᱟ ᱯᱟᱹᱛᱭᱟᱹᱣ ᱪᱮᱫ ᱞᱮᱠᱟ ᱠᱟᱛᱮ ᱪᱟᱵᱟᱜᱼᱟ, ᱟᱨ ᱱᱚᱛᱮ ᱟᱵᱮᱱ ᱟᱵᱚᱨᱮᱱ ᱵᱚᱸᱜᱟ ᱵᱩᱨᱩ ᱠᱚᱦᱚᱸ ᱵᱮᱱ ᱯᱟᱹᱛᱭᱟᱹᱣ ᱠᱚ ᱠᱟᱱᱟ, ᱢᱟᱱᱮ ᱱᱚᱣᱟ ᱪᱮᱫ ᱞᱮᱠᱟ ᱠᱟᱛᱮ ᱱᱚᱣᱟ ᱫᱚ? ᱛᱚ ᱱᱚᱣᱟ ᱠᱚ ᱪᱮᱛᱟᱱ ᱨᱮ ᱯᱮᱦᱞᱟ ᱥᱴᱮᱯ ᱢᱟ ᱛᱟᱦᱮᱱᱟ ᱡᱮ ᱮᱛᱷᱤᱥᱴ, ᱵᱟᱝᱟ ᱢᱟᱱᱮ ᱵᱟᱝ, ᱵᱟᱹᱱᱩᱜ ᱠᱚᱣᱟ᱾ ᱵᱚᱸᱜᱟ ᱵᱩᱨᱩ ᱵᱟᱹᱱᱩᱜ ᱠᱚᱣᱟ, ᱰᱟᱹᱱ ᱵᱷᱩᱛ ᱦᱚᱸ ᱵᱟᱹᱱᱩᱜ ᱠᱚᱣᱟ, ᱪᱚᱢᱚᱛᱠᱟᱨᱤ ᱜᱮ ᱵᱟᱹᱱᱩᱜᱼᱟ᱾ ᱛᱚ ᱱᱚᱣᱟ ᱠᱚᱱᱥᱮᱯᱴ ᱛᱟᱦᱮᱸ ᱞᱮᱱᱟ᱾ ᱟᱫᱚ ᱵᱟᱹᱭ ᱵᱟᱹᱭᱛᱮ ᱚᱱᱟ ᱨᱮᱦᱚᱸ ᱟᱹᱰᱤᱜᱟᱱ ᱰᱤᱵᱮᱴ, ᱟᱹᱰᱤᱜᱟᱱ ᱰᱤᱥᱠᱟᱥᱚᱱ ᱠᱟᱛᱮᱫ, ᱢᱟᱱᱮ, ᱵᱟᱰᱟᱭ ᱦᱩᱭᱮᱱᱟ, ᱵᱟᱝᱟ, ᱠᱤᱪᱷᱩ ᱠᱤᱪᱷᱩ ᱡᱟᱭᱜᱟ ᱨᱮᱫᱚ ᱟᱵᱚ ᱫᱚ ᱯᱟᱹᱛᱭᱟᱹᱣ ᱦᱩᱭ ᱟᱵᱚᱱᱟ᱾ ᱡᱟᱦᱟᱸ ᱞᱮᱠᱟ, ᱢᱟᱱᱮ, ᱱᱤᱛᱚᱜ ᱪᱚᱢᱚᱛᱠᱟᱨᱤ ᱡᱩᱫᱤ ᱠᱟᱛᱷᱟ ᱵᱚ ᱫᱚᱦᱚᱭᱟ, ᱛᱚ ᱥᱤᱫᱷᱟᱹ ᱥᱤᱫᱷᱤ ᱪᱟᱞᱟᱜ ᱠᱟᱱᱟ ᱱᱩᱠᱩ ᱫᱤᱠᱩ ᱠᱚᱣᱟᱜ ᱡᱟᱦᱟᱸ ᱵᱚᱸᱜᱟ ᱵᱩᱨᱩ, ᱟᱠᱚᱣᱟᱜ ᱡᱟᱦᱟᱸ ᱜᱚᱰ, ᱦᱮᱸ ᱪᱮ, ᱟᱠᱚᱣᱟᱜ ᱡᱟᱦᱟᱸ ᱵᱷᱚᱜᱚᱵᱟᱱ ᱞᱮᱠᱟᱱᱟᱜ ᱡᱟᱦᱟᱸ ᱢᱮᱱᱟᱜᱼᱟ, ᱢᱩᱨᱛᱤ, ᱦᱮᱸ ᱪᱮ, ᱡᱚᱛᱚ ᱟᱠᱚᱣᱟᱜ ᱡᱟᱦᱟᱸ, ᱢᱟᱱᱮ, ᱪᱷᱟᱹᱛᱤᱠ ᱠᱚᱣᱟᱜ ᱠᱟᱛᱷᱟᱧ ᱢᱮᱱᱟ, ᱟᱠᱚᱣᱟᱜ ᱨᱮᱫᱚ ᱪᱚᱢᱚᱛᱠᱟᱨᱤ ᱞᱮᱠᱟᱱᱟᱜ ᱠᱚᱱᱥᱮᱯᱴ ᱜᱮ, ᱢᱟᱱᱮ, ᱚᱞ ᱛᱚᱞ ᱟᱠᱟᱱᱟ᱾ ᱟᱹᱰᱤᱜᱟᱱ ᱟᱠᱚᱣᱟᱜ ᱡᱟᱦᱟᱸ ᱵᱚᱦᱤ ᱠᱤᱛᱟᱵ ᱠᱚ ᱢᱮᱱᱟᱜᱼᱟ, ᱪᱚᱢᱚᱛᱠᱟᱨᱤ ᱜᱮ ᱢᱮᱱᱟᱜᱼᱟ᱾ ᱯᱩᱨᱟᱹ ᱪᱚᱢᱚᱛᱠᱟᱨ᱾ ᱛᱚ ᱚᱱᱟ ᱦᱤᱥᱟᱹᱵ ᱛᱮ ᱟᱵᱚᱣᱟᱜ ᱡᱩᱫᱤ ᱵᱮᱱᱟᱣᱟ, ᱟᱵᱚ ᱟᱹᱫᱤᱵᱟᱹᱥᱤ ᱠᱚᱣᱟᱜ, ᱟᱵᱚᱣᱟᱜ ᱟᱹᱫᱤᱵᱟᱹᱥᱤᱭᱟᱜ ᱫᱚ ᱢᱟᱱᱮ ᱡᱟᱦᱟᱸ ᱢᱟᱨᱟᱝ ᱵᱩᱨᱩ, ᱢᱟᱨᱟᱝ ᱵᱩᱨᱩ ᱵᱚᱸᱜᱟ ᱠᱟᱱᱟ᱾ ᱡᱩᱫᱤ ᱢᱟᱨᱟᱝ ᱵᱩᱨᱩ ᱜᱮᱵᱚ ᱢᱮᱱᱟ, ᱢᱟᱨᱟᱝ ᱵᱩᱨᱩ ᱪᱮᱫ ᱠᱟᱱᱟ? ᱢᱟᱨᱟᱝ ᱢᱟᱱᱮ ᱢᱟᱨᱟᱝ ᱠᱟᱱᱟᱭ, ᱟᱹᱰᱤ ᱢᱟᱨᱟᱝ᱾ ᱟᱨ ᱵᱩᱨᱩ ᱫᱚ ᱢᱤᱫᱴᱤᱡ ᱵᱩᱨᱩ ᱠᱟᱱᱟᱭ᱾ ᱥᱤᱫᱷᱟ ᱥᱤᱫᱷᱤ ᱵᱟᱰᱟᱭ ᱴᱷᱤᱠᱟᱹ ᱫᱟᱲᱮᱭᱟᱜ ᱠᱟᱱᱟ ᱜᱮᱭᱟ ᱵᱚ, ᱟᱵᱚ ᱡᱟᱦᱟᱸᱭ ᱵᱚᱸᱜᱟ ᱠᱟᱱᱟ, ᱩᱱᱤ ᱫᱚ ᱚᱠᱚᱭ ᱠᱟᱱᱟ? ᱵᱟᱦᱟ ᱵᱚᱸᱜᱟ, ᱜᱚᱴ ᱵᱚᱸᱜᱟ, ᱴᱟᱺᱰᱤ ᱵᱚᱸᱜᱟ᱾ ᱦᱮᱸ ᱥᱮ? ᱜᱚᱴ ᱵᱚᱸᱜᱟ ᱢᱟᱱᱮ ᱱᱟᱦᱟᱜ ᱡᱟᱦᱟᱸ ᱵᱟᱦᱨᱮ ᱨᱮ, ᱜᱚᱴ ᱢᱟᱱᱮ ᱱᱟᱦᱟᱜ ᱚᱸᱰᱮᱱᱟᱜ, ᱢᱟᱱᱮ ᱴᱟᱺᱰᱤ ᱨᱮ, ᱴᱟᱺᱰᱤ ᱞᱮᱠᱟ, ᱦᱮᱸ ᱥᱮ? ᱛᱚ ᱚᱱᱠᱟᱱ ᱡᱟᱭᱜᱟ ᱨᱮ ᱜᱚᱴ ᱵᱚ ᱵᱚᱸᱜᱟᱜ ᱠᱟᱱᱟ᱾ ᱟᱨᱚ ᱴᱟᱺᱰᱤ ᱵᱚᱸᱜᱟ ᱨᱮᱦᱚᱸ ᱚᱱᱠᱟ ᱜᱮ ᱱᱟᱦᱟᱜ ᱵᱟᱦᱨᱮ ᱠᱚᱨᱮ ᱵᱚᱸᱜᱟ ᱦᱩᱭᱩᱜ ᱠᱟᱱᱟ᱾ ᱜᱚᱲᱟ ᱵᱚᱸᱜᱟ, ᱴᱷᱤᱠᱟᱹᱭᱮᱫ ᱜᱮᱭᱟ ᱵᱚ, ᱜᱚᱲᱟ, ᱟᱵᱚᱣᱟᱜ ᱡᱟᱦᱟᱸ ᱰᱟᱹᱝᱨᱤ ᱠᱚᱵᱚ ᱫᱚᱦᱚᱭᱮᱫ ᱠᱚᱣᱟ, ᱩᱱᱠᱩᱣᱟᱜ ᱵᱚᱸᱜᱟ ᱵᱩᱨᱩ ᱞᱮᱠᱟᱛᱮ᱾ ᱛᱚ ᱱᱚᱣᱟ ᱡᱟᱦᱟᱸ ᱛᱤᱱᱟᱹᱜ ᱵᱟᱦᱟ ᱵᱚᱸᱜᱟ ᱠᱚ ᱦᱩᱭᱱᱟ ᱪᱮ, ᱵᱟᱦᱟ ᱢᱟᱱᱮ ᱵᱟᱦᱟ ᱠᱟᱱᱟ, ᱥᱤᱫᱷᱟ ᱥᱤᱫᱷᱤ ᱚᱱᱟ ᱵᱟᱦᱟ ᱵᱚᱸᱜᱟ᱾ ᱛᱚ ᱵᱚᱸᱜᱟ ᱣᱟᱨᱰ ᱢᱟᱱᱮ ᱡᱟᱦᱟᱸ ᱛᱤᱱᱟᱹᱜ ᱢᱟᱱᱮ ᱮᱰ ᱟᱠᱟᱱᱟ ᱡᱟᱦᱟᱸ ᱨᱮᱜᱮ, ᱚᱱᱟ ᱫᱚ ᱱᱚᱣᱟ ᱜᱮ ᱴᱷᱤᱠᱟᱹᱜ ᱠᱟᱱᱟ ᱡᱮ ᱚᱱᱟ ᱯᱟᱹᱪᱷᱞᱟᱹ ᱨᱮ ᱪᱮᱫ ᱢᱤᱫᱴᱤᱡ ᱮᱢᱮᱢ ᱛᱟᱭ ᱢᱮᱱᱟᱜᱼᱟ ᱢᱤᱫᱴᱤᱡ᱾ ᱟᱹᱛᱷᱟᱹᱲᱤ ᱫᱚ ᱚᱱᱠᱟ ᱫᱚ ᱵᱚᱸᱜᱟ ᱫᱚ ᱱᱟᱜ ᱟᱹᱛᱷᱟᱹᱲᱤ ᱫᱚ ᱵᱟᱵᱚ ᱢᱮᱱ ᱟᱠᱟᱫᱼᱟ᱾ ᱴᱟᱺᱰᱤ ᱵᱚᱸᱜᱟ, ᱜᱚᱴ ᱵᱚᱸᱜᱟ, ᱵᱟᱦᱟ ᱵᱚᱸᱜᱟ, ᱱᱚᱣᱟ ᱯᱟᱹᱪᱷᱞᱟᱹ ᱨᱮ ᱢᱤᱫᱴᱤᱡ ᱠᱟᱨᱚᱱ ᱢᱮᱱᱟᱜ ᱠᱷᱟᱹᱛᱤᱨ ᱜᱮ ᱟᱵᱚᱨᱮᱱ ᱥᱮᱫᱟᱭ ᱨᱮᱱ ᱦᱟᱯᱲᱟᱢ ᱠᱚᱠᱚ ᱵᱚᱸᱜᱟ ᱣᱟᱨᱰ ᱠᱚ ᱚᱸᱰᱮ ᱠᱚ ᱢᱮᱥᱟ ᱟᱠᱟᱫᱼᱟ᱾ ᱛᱚ ᱚᱱᱟ ᱵᱚᱸᱜᱟ ᱢᱟ ᱴᱷᱤᱠᱟᱹ ᱫᱟᱲᱮᱭᱟᱜ ᱠᱟᱱᱟ, ᱯᱨᱟᱠᱨᱤᱛᱤᱠ ᱠᱟᱱᱟ ᱢᱤᱫᱴᱤᱡ, ᱢᱟᱱᱮ ᱚᱸᱰᱮ ᱠᱷᱚᱱ ᱡᱩᱫᱤ ᱵᱮᱥ ᱨᱮᱡᱟᱞᱴ ᱟᱵᱚ ᱠᱚ ᱞᱟᱹᱜᱤᱫ, ᱥᱟᱶᱛᱟ ᱞᱟᱹᱜᱤᱫ, ᱪᱮ ᱯᱟᱨᱥᱚᱱᱟᱞ ᱞᱟᱹᱜᱤᱫ ᱡᱩᱫᱤ ᱵᱮᱥ ᱨᱮᱡᱟᱞᱴ ᱧᱟᱢᱚᱜ ᱠᱟᱱᱟ, ᱛᱚ ᱚᱱᱟ ᱵᱚᱸᱜᱟ ᱞᱮᱠᱟ ᱥᱟᱨᱦᱟᱣ ᱫᱚᱨᱠᱟᱨ ᱠᱟᱱ ᱜᱮᱭᱟ᱾ ᱢᱟᱨᱟᱝ ᱵᱩᱨᱩ, ᱚᱸᱰᱮ ᱠᱷᱚᱱᱟᱜ ᱦᱚᱸ ᱟᱹᱰᱤ ᱜᱟᱱ ᱡᱤᱱᱤᱥ, ᱢᱟᱱᱮ, ᱡᱚᱛᱚ ᱴᱷᱤᱠᱟᱹ ᱫᱟᱲᱮᱭᱟᱜ ᱠᱟᱱ ᱜᱮᱭᱟ᱾ ᱢᱟᱨᱟᱝ ᱵᱩᱨᱩ ᱢᱤᱫᱴᱤᱡ ᱯᱨᱟᱠᱨᱤᱛᱤᱠ ᱠᱟᱱᱟ, ᱵᱩᱨᱩ ᱠᱟᱱᱟᱭ, ᱵᱩᱨᱩ ᱠᱷᱚᱱ ᱡᱚᱢ ᱧᱩ, ᱚᱠᱥᱤᱡᱮᱱ, ᱫᱟᱜ ᱡᱟᱹᱲᱤ, ᱡᱚᱛᱚ ᱠᱤᱪᱷᱩ ᱚᱸᱰᱮ ᱠᱷᱚᱱ, ᱢᱟᱱᱮ, ᱥᱟᱭᱠᱞᱤᱝ ᱠᱟᱛᱮᱫ ᱵᱚ ᱧᱟᱢᱮᱜᱼᱟ᱾ ᱛᱚ ᱪᱮᱫᱟᱜ ᱩᱱᱤ ᱵᱚᱸᱜᱟ ᱵᱟᱵᱚ ᱢᱮᱛᱟᱭᱟ? ᱵᱚᱸᱜᱟ ᱢᱟᱱᱮ ᱦᱩᱭᱩᱜ ᱠᱟᱱᱟ ᱱᱟᱜ ᱡᱟᱦᱟᱸᱭ ᱵᱮᱥ ᱟᱵᱚ ᱨᱮᱡᱟᱞᱴ ᱵᱚ ᱧᱟᱢᱮᱜᱼᱟ, ᱩᱱᱤᱜᱮ ᱵᱚᱸᱜᱟ ᱠᱟᱱᱟᱭ᱾ ᱩᱱᱤᱜᱮ ᱟᱵᱚ ᱵᱚ ᱵᱷᱚᱠᱛᱤ, ᱪᱮ ᱩᱱᱤᱜᱮ ᱟᱵᱚ, ᱩᱱᱤ ᱴᱷᱮᱱ ᱜᱮ ᱟᱵᱚ, ᱢᱟᱱᱮ, ᱵᱤᱥᱣᱟᱥ ᱫᱚᱨᱠᱟᱨ ᱠᱟᱱᱟ᱾ ᱪᱮᱫᱟᱜ ᱪᱮ ᱟᱡ ᱜᱮ ᱟᱵᱚ ᱴᱷᱮᱱ ᱵᱟᱧᱪᱟᱣ ᱠᱟᱛᱮ ᱫᱚᱦᱚ ᱟᱠᱟᱫ ᱵᱚᱱᱟ, ᱛᱚ ᱠᱚᱱᱴᱨᱳᱞ ᱠᱟᱛᱮ ᱫᱚᱦᱚ ᱟᱠᱟᱫ ᱵᱚᱱᱟ᱾ ᱡᱩᱫᱤ ᱟᱡ ᱵᱟᱭ ᱛᱟᱦᱮᱱ ᱠᱷᱟᱡ ᱟᱹᱰᱤ ᱢᱟᱨᱟᱝ ᱥᱚᱢᱚᱥᱥᱟ ᱦᱩᱭᱩᱜᱼᱟ᱾ ᱢᱟᱨᱟᱝ ᱵᱩᱨᱩ ᱡᱩᱫᱤ ᱵᱟᱭ ᱛᱟᱦᱮᱱ ᱠᱷᱟᱡ ᱟᱹᱰᱤ ᱢᱟᱨᱟᱝ ᱥᱚᱢᱚᱥᱥᱟ ᱦᱩᱭᱩᱜᱼᱟ᱾ ᱵᱟᱦᱟ ᱡᱩᱫᱤ ᱵᱟᱭ ᱯᱷᱩᱴᱟᱹᱜ ᱠᱷᱟᱱ, ᱪᱮᱫ ᱦᱚᱸ, ᱱᱤᱛᱚᱜ ᱦᱩᱲᱩ ᱱᱟᱦᱟᱜ ᱵᱚ ᱨᱚᱦᱚᱭᱮᱜᱼᱟ, ᱦᱩᱲᱩ ᱦᱚᱸᱛᱚ ᱵᱟᱦᱟᱜᱼᱟ, ᱜᱮᱞᱮᱜᱼᱟ ᱵᱟᱹᱭ ᱵᱟᱹᱭᱛᱮ᱾ ᱚᱱᱟ ᱫᱚ ᱵᱟᱦᱟ ᱠᱷᱚᱱᱟᱜ ᱜᱮ ᱢᱤᱫᱴᱤᱡ ᱦᱩᱲᱩ ᱨᱮ ᱵᱮᱱᱟᱜ ᱠᱟᱱᱟ᱾ ᱛᱚ ᱡᱩᱫᱤ ᱵᱟᱦᱟ ᱜᱮ ᱵᱟᱭ ᱵᱮᱱᱟᱜ ᱠᱷᱟᱱ ᱫᱚ ᱟᱵᱚᱣᱟᱜ ᱢᱟᱱᱮ ᱟᱹᱰᱤ ᱜᱟᱱ ᱡᱤᱱᱤᱥ ᱵᱟᱭ ᱦᱩᱭᱩᱜᱼᱟ᱾ ᱟᱵᱚ ᱡᱟᱱᱟᱢ ᱦᱚᱸᱵᱚ ᱚᱱᱟ, ᱟᱵᱚ ᱦᱚᱲ, ᱢᱟᱱᱮ ᱡᱩᱫᱤ ᱦᱚᱲ ᱵᱚ ᱡᱟᱱᱟᱢᱚᱜ ᱠᱟᱱᱟ, ᱚᱱᱟ ᱛᱚ ᱵᱟᱦᱟ ᱥᱤᱥᱴᱮᱢᱮᱴᱤᱠ, ᱵᱟᱦᱟ ᱞᱮᱠᱟᱜᱮ ᱵᱟᱹᱭ ᱵᱟᱹᱭᱛᱮ ᱢᱟᱱᱮ ᱵᱮᱱᱟᱣ ᱤᱫᱤᱜᱼᱟ, ᱤᱛᱟᱹ ᱞᱮᱠᱟ᱾ ᱛᱚ ᱚᱱᱟ ᱵᱟᱦᱟ ᱟᱹᱰᱤ ᱢᱟᱨᱟᱝ ᱢᱤᱫᱴᱤᱡ ᱤᱭᱟᱹ ᱠᱟᱱᱟ, ᱢᱟᱱᱮ ᱡᱟᱱᱟᱢ, ᱢᱤᱫᱴᱤᱡ ᱱᱟᱣᱟ ᱥᱤᱨᱡᱟᱹᱣ᱾ ᱟᱨ ᱱᱚᱣᱟ ᱢᱟᱱᱮ ᱥᱟᱭᱠᱞᱤᱝ ᱞᱟᱹᱜᱤᱫ ᱱᱚᱣᱟ ᱵᱟᱦᱟ ᱟᱹᱰᱤ ᱛᱮᱫ ᱜᱮ ᱡᱚᱨᱩᱨᱤ ᱠᱟᱱᱟ᱾ ᱦᱚᱲ ᱠᱷᱚᱡᱟᱜ ᱢᱮᱱ ᱠᱟᱛᱮ ᱫᱟᱨᱮ, ᱯᱨᱟᱠᱨᱤᱛᱤᱠ ᱡᱟᱦᱟᱸ ᱢᱮᱱᱟᱜᱼᱟ, ᱡᱟᱦᱟᱸ ᱛᱤᱱᱟᱹᱜ ᱜᱮ᱾ ᱛᱚ ᱚᱱᱠᱟ ᱢᱤᱫᱴᱮᱱ ᱟᱵᱚ ᱞᱚᱡᱤᱠᱟᱞᱤ ᱞᱮᱠᱟᱛᱮ ᱟᱵᱚᱣᱟᱜ ᱡᱟᱦᱟᱸ ᱢᱮᱱᱟᱜᱼᱟ ᱪᱮ, ᱟᱹᱰᱤ ᱢᱟᱱᱮ ᱥᱚᱴᱷᱤᱠ᱾ ᱟᱵᱚᱣᱟᱜ ᱫᱚ ᱵᱚᱸᱜᱟ ᱵᱩᱨᱩ ᱡᱟᱦᱟᱸ ᱧᱩᱛᱩᱢ ᱢᱮᱱᱟᱜᱼᱟ, ᱟᱹᱰᱤ ᱥᱚᱴᱷᱤᱠ ᱜᱮ᱾ ᱢᱟᱱᱮ ᱞᱳᱠᱤᱠ ᱟᱨ ᱵᱟᱲᱟᱭ ᱞᱮᱠᱟᱱᱟᱜ ᱡᱤᱱᱤᱥ ᱠᱟᱱᱟ᱾ ᱟᱵᱚᱣᱟᱜ ᱫᱚ ᱠᱳᱭ ᱢᱟᱱᱮ ᱟᱞᱳᱠᱤᱠ ᱪᱚᱢᱚᱛᱠᱟᱨ ᱞᱮᱠᱟᱱᱟᱜ ᱫᱚ ᱵᱟᱝ᱾ ᱛᱚ ᱚᱱᱟ ᱠᱷᱟᱹᱛᱤᱨ ᱜᱮ ᱟᱵᱚᱣᱟᱜ ᱡᱟᱦᱟᱸ ᱢᱮᱱᱟᱜᱼᱟ ᱥᱟᱶᱛᱟ ᱨᱮᱱᱟᱜ ᱵᱚᱸᱜᱟ ᱵᱩᱨᱩ ᱟᱹᱰᱤ ᱱᱟᱯᱟᱭᱟ, ᱟᱞᱳᱠᱤᱠ ᱪᱚᱢᱚᱛᱠᱟᱨ ᱞᱮᱠᱟ ᱫᱚ ᱵᱟᱝ, ᱯᱨᱟᱠᱨᱤᱛᱤᱠ ᱞᱮᱠᱟᱛᱮ ᱟᱹᱰᱤ ᱥᱚᱴᱷᱤᱠ ᱜᱮᱭᱟ ᱟᱵᱚᱣᱟᱜ ᱫᱚ᱾ ᱟᱪᱪᱷᱟ, ᱟᱪᱪᱷᱟ᱾ ᱛᱚ ᱢᱟᱱᱮ ᱟᱵᱮᱱᱟᱜ ᱡᱟᱦᱟᱸ ᱩᱭᱦᱟᱹᱨ ᱠᱟᱱᱟ ᱡᱮ ᱟᱵᱚᱣᱟᱜ ᱡᱟᱦᱟᱸ ᱵᱚᱸᱜᱟ ᱵᱩᱨᱩ ᱠᱟᱱᱟ ᱥᱮ ᱟᱵᱚᱣᱟᱜ ᱡᱟᱦᱟᱸ ᱱᱚᱣᱟ ᱟᱹᱨᱤᱪᱟᱹᱞᱤ ᱠᱚ ᱠᱟᱱᱟ, ᱱᱚᱣᱟ ᱠᱚᱫᱚ ᱯᱨᱟᱠᱨᱤᱛᱤᱠ ᱠᱟᱱᱟ, ᱯᱨᱟᱠᱨᱤᱛᱤᱠ ᱞᱮᱠᱟᱱᱟᱜ ᱠᱟᱱᱟ᱾ ᱱᱚᱰᱮ ᱫᱚ ᱟᱞᱳᱠᱤᱠ ᱞᱮᱠᱟᱱᱟᱜ ᱫᱚ ᱵᱟᱹᱱᱩᱜᱼᱟ᱾ ᱟᱨ ᱟᱵᱮᱱᱟᱜ ᱩᱭᱦᱟᱹᱨ ᱦᱚᱸ ᱦᱟᱸᱜ ᱱᱚᱣᱟ ᱜᱮ ᱠᱟᱱᱟ᱾ ᱟᱨ ᱱᱚᱣᱟ ᱜᱮ ᱠᱟᱱᱟ, ᱟᱨ ᱮᱴᱟᱜ ᱡᱤᱱᱤᱥ ᱜᱮ ᱵᱟᱵᱚ ᱢᱮᱱ ᱫᱟᱲᱮᱭᱟᱜᱼᱟ᱾ ᱢᱟᱨᱟᱝ ᱵᱩᱨᱩ ᱚᱠᱚᱭ ᱠᱟᱱᱟᱭ? ᱩᱱᱤ ᱟᱵᱚ ᱮᱠᱥᱯᱞᱮᱱ ᱫᱟᱲᱮᱭᱟᱭᱟ, ᱩᱱᱤ ᱟᱵᱚ ᱵᱚᱱ ᱧᱮᱞ ᱫᱟᱲᱮᱭᱟᱭᱟ᱾ ᱦᱚᱲ ᱠᱚᱣᱟᱜ ᱩᱭᱦᱟᱹᱨ ᱟᱞᱳᱠᱤᱠ ᱪᱚᱢᱚᱛᱠᱟᱨ ᱨᱮ ᱵᱚᱞᱚ ᱟᱠᱟᱱᱟ ᱢᱮᱱᱛᱮ ᱟᱵᱚ ᱱᱚᱣᱟ ᱡᱤᱱᱤᱥ ᱵᱟᱵᱚ ᱴᱷᱤᱠᱟᱹ ᱫᱟᱲᱮᱭᱟᱜ ᱠᱟᱱᱟ᱾ ᱟᱞᱳᱠᱤᱠ ᱪᱚᱢᱚᱛᱠᱟᱨ ᱢᱟᱨᱟᱝ ᱵᱩᱨᱩ ᱫᱚ ᱪᱮᱫ ᱦᱚᱸ ᱵᱟᱹᱱᱩᱜᱼᱟ᱾ ᱟᱡ ᱫᱚ ᱚᱱᱟᱜᱮ ᱮᱢᱚᱜ ᱟᱭ ᱡᱟᱦᱟᱸ ᱟᱵᱚ ᱵᱚ ᱴᱷᱤᱠᱟᱹ ᱫᱟᱲᱮᱭᱟᱜ ᱠᱟᱱᱟ, ᱧᱮᱞ ᱫᱟᱲᱮᱭᱟᱜ ᱠᱟᱱᱟ ᱵᱚ᱾ ᱚᱱᱟ ᱪᱷᱟᱲᱟ ᱮᱠᱥᱴᱨᱟ ᱡᱤᱱᱤᱥ ᱫᱚ ᱟᱵᱚ ᱫᱚ ᱵᱟᱭ ᱮᱢ ᱫᱟᱲᱮᱭᱟᱵᱚᱱᱟ᱾ ᱟᱪᱪᱷᱟ, ᱛᱚ ᱱᱚᱰᱮ ᱦᱟᱸᱜ ᱢᱤᱫᱴᱮᱱ ᱠᱚᱱᱴᱨᱟᱰᱤᱠᱥᱚᱱ ᱦᱮᱡ ᱜᱚᱫᱚᱜᱼᱟ ᱡᱮ ᱟᱹᱰᱤ ᱜᱟᱱ ᱦᱚᱲ ᱦᱟᱸᱜ ᱱᱚᱰᱮ ᱟᱞᱳᱠᱤᱠ ᱪᱚᱢᱚᱛᱠᱟᱨ ᱞᱮᱠᱟ ᱠᱚ ᱧᱮᱞᱟ᱾ ᱟᱨ ᱱᱚᱣᱟ ᱡᱟᱭᱜᱟ ᱨᱮ ᱱᱚᱝᱠᱟᱱ ᱢᱤᱫ ᱩᱭᱦᱟᱹᱨ ᱛᱤᱱᱟᱹᱜ ᱮᱠᱥᱮᱯᱴᱮᱵᱚᱞ ᱜᱮᱭᱟ? ᱵᱤᱞᱠᱩᱞ ᱵᱟᱝᱟ᱾ ᱱᱚᱝᱠᱟ ᱢᱟᱱᱮ ᱟᱞᱳᱠᱤᱠ ᱪᱚᱢᱚᱛᱠᱟᱨ, ᱚᱱᱮᱧ ᱢᱮᱱᱟ, ᱢᱟᱨᱟᱝ ᱵᱩᱨᱩ, ᱟᱵᱚ ᱫᱚ ᱫᱤᱠᱩ ᱠᱚᱣᱟᱜ ᱡᱟᱦᱟᱸ ᱟᱞᱳᱠᱤᱠ ᱪᱚᱢᱚᱛᱠᱟᱨ ᱪᱮ ᱰᱟᱹᱱ ᱵᱷᱩᱛ, ᱢᱟᱱᱮ ᱤᱥᱥᱚᱨ, ᱟᱞᱞᱟ, ᱜᱚᱰ, ᱢᱟᱱᱮ ᱯᱩᱨᱟᱹ ᱪᱚᱢᱚᱛᱠᱟᱨᱤ, ᱚᱱᱟ ᱟᱫᱷᱟᱨ ᱛᱮ, ᱚᱱᱟ ᱱᱚᱡᱚᱨᱤᱭᱟ ᱛᱮ ᱡᱩᱫᱤ ᱟᱵᱚ ᱢᱟᱨᱟᱝ ᱵᱩᱨᱩ ᱵᱚᱱ ᱧᱮᱞᱮᱭᱟ, ᱛᱚ ᱩᱱᱤ ᱦᱚᱸ ᱚᱱᱟ ᱪᱚᱢᱚᱛᱠᱟᱨ ᱞᱮᱠᱟ ᱜᱮᱵᱚᱱ ᱧᱮᱞᱮᱭᱟ᱾ ᱪᱮᱫᱟᱜ ᱡᱮ ᱢᱟᱭᱤᱱᱰ ᱨᱮ ᱵᱚᱞᱚ ᱟᱠᱟᱱᱟ ᱪᱚᱢᱚᱛᱠᱟᱨᱤ, ᱱᱚᱡᱚᱨᱤᱭᱟ ᱦᱩᱭᱩᱜ ᱠᱟᱱᱟ ᱪᱚᱢᱚᱛᱠᱟᱨ ᱵᱟᱞᱟ, ᱟᱞᱳᱠᱤᱠ ᱪᱚᱢᱚᱛᱠᱟᱨ ᱞᱮᱠᱟ᱾ ᱛᱚ ᱩᱱᱤ ᱫᱚ ᱡᱟᱦᱟᱸ ᱜᱮ ᱧᱮᱞᱟᱭ, ᱟᱵᱚᱣᱟᱜ ᱡᱟᱦᱟᱸ ᱜᱮ ᱥᱟᱶᱛᱟ ᱨᱮ ᱵᱚᱸᱜᱟ ᱵᱩᱨᱩ ᱢᱮᱱᱟᱜᱼᱟ, ᱩᱱᱤ ᱫᱚ ᱚᱱᱠᱟ ᱟᱞᱳᱠᱤᱠ ᱪᱚᱢᱚᱛᱠᱟᱨ ᱞᱮᱠᱟ ᱜᱮ ᱧᱮᱞᱟᱭ᱾ ᱟᱨ ᱚᱱᱟ ᱟᱞᱳᱠᱤᱠ ᱪᱚᱢᱚᱛᱠᱟᱨ ᱢᱟᱱᱮ ᱢᱤᱫᱴᱤᱡ ᱟᱹᱰᱤ ᱢᱟᱱᱮ ᱯᱷᱟᱴ ᱢᱟᱨᱤ ᱢᱤᱫᱴᱤᱡ ᱡᱤᱱᱤᱥ ᱠᱟᱱᱟ, ᱪᱚᱢᱚᱛᱠᱟᱨ ᱯᱩᱨᱟ᱾ ᱜᱚᱰ ᱡᱚᱦᱟᱨ ᱮᱱᱟᱢ, ᱱᱮᱦᱚᱨ ᱮᱱᱟᱢ, ᱡᱟᱦᱟᱱᱟᱜ ᱮᱢ ᱢᱮᱱᱟ ᱚᱱᱟ ᱧᱟᱢᱚᱜᱼᱟ, ᱡᱟᱦᱟᱸᱢ ᱠᱷᱚᱡᱚᱜ ᱠᱟᱱᱟ ᱚᱱᱟ ᱢᱟᱱᱮ ᱥᱚᱞᱵᱷ ᱞᱮᱠᱟᱱᱟᱜ ᱥᱚᱞᱵᱷᱚᱜᱼᱟ᱾ ᱛᱚ ᱱᱤᱛᱚᱜ ᱫᱷᱟᱹᱨᱤᱡ ᱚᱱᱠᱟ ᱢᱟᱱᱮ ᱦᱩᱭ ᱜᱮ ᱵᱟᱭ ᱦᱩᱭᱩᱜ ᱠᱟᱱᱟ᱾ ᱟᱹᱞᱤᱧ ᱦᱚᱸᱛᱚ ᱪᱮᱫ ᱤᱧ ᱢᱮᱱᱟ, ᱢᱟᱲᱟᱝ ᱫᱚ ᱤᱧ ᱫᱚ ᱯᱟᱹᱛᱭᱟᱹᱣ ᱛᱟᱦᱮᱸ ᱞᱮᱱᱟ, ᱟᱹᱰᱤ ᱛᱮᱫ ᱜᱮ ᱯᱟᱹᱛᱭᱟᱹᱣ ᱛᱟᱦᱮᱸ ᱞᱮᱱᱟ᱾ ᱡᱚᱛᱚ ᱞᱮᱠᱟᱱ ᱴᱨᱟᱭᱟᱞ ᱠᱚ ᱦᱩᱭ ᱟᱠᱟᱱᱟ᱾ ᱟᱨ ᱩᱱᱟᱹᱜ ᱵᱷᱚᱠᱛᱤ ᱵᱷᱟᱵᱽ, ᱢᱟᱱᱮ ᱢᱚᱱ ᱫᱷᱚᱱ ᱛᱚᱱ, ᱢᱟᱱᱮ ᱪᱮᱫ, ᱯᱩᱨᱟᱹ ᱜᱟᱹᱦᱤᱨ ᱯᱟᱹᱛᱭᱟᱹᱣ, ᱵᱮᱥ, ᱢᱟᱱᱮ ᱚᱱᱠᱟ ᱦᱤᱥᱟᱹ ᱥᱩᱭᱟᱹ ᱪᱮ ᱚᱱᱠᱟ ᱢᱟᱱᱮ ᱢᱤᱫᱴᱤᱡ ᱵᱚᱸᱜᱟ ᱪᱮᱛᱟᱱ ᱨᱮ ᱵᱟᱹᱲᱤᱡ ᱪᱮ ᱢᱤᱫᱴᱤᱡ ᱵᱤᱥᱣᱟᱥ ᱚᱱᱠᱟ ᱫᱚ ᱵᱟᱝ, ᱟᱹᱰᱤ ᱱᱟᱯᱟᱭ ᱩᱭᱦᱟᱹᱨ ᱛᱟᱦᱮᱸ ᱞᱮᱱᱟ᱾ ᱟᱪᱪᱷᱟ, ᱪᱚᱢᱚᱛᱠᱟᱨᱤ ᱪᱮᱛᱟᱱ ᱨᱮ ᱵᱤᱥᱣᱟᱥ ᱛᱟᱦᱮᱸ ᱞᱮᱱᱟ᱾ ᱱᱚᱝᱠᱟ ᱡᱚᱠᱷᱚᱱ ᱟᱵᱤᱱᱟᱜ ᱱᱚᱣᱟ ᱪᱚᱢᱚᱛᱠᱟᱨᱤ ᱞᱮᱠᱟᱱᱟᱜ ᱩᱭᱦᱟᱹᱨ ᱛᱟᱦᱮᱸ ᱠᱟᱱᱟ, ᱢᱟᱱᱮ ᱟᱞᱳᱠᱤᱠ ᱩᱭᱦᱟᱹᱨ ᱜᱟᱱ, ᱯᱟᱹᱛᱭᱟᱹᱣ ᱛᱟᱦᱮᱸ ᱠᱟᱱᱟ, ᱠᱤᱱᱛᱩ ᱟᱵᱮᱱ ᱥᱟᱶ ᱱᱚᱝᱠᱟᱱᱟᱜ ᱠᱳᱱᱳ ᱜᱷᱚᱴᱚᱱᱟ ᱜᱷᱚᱴᱟᱣ ᱵᱟᱲᱟᱣ ᱠᱟᱱᱟ ᱡᱟᱦᱟᱸ ᱫᱚ ᱟᱵᱮᱱᱟᱜ ᱱᱚᱣᱟ ᱯᱟᱹᱛᱭᱟᱹᱣ ᱟᱨᱚ ᱠᱮᱴᱮᱡ ᱞᱮᱱ ᱛᱟᱵᱮᱱᱟ ᱡᱮ ᱵᱟᱝ ᱥᱮᱱ ᱱᱚᱝᱠᱟᱱᱟᱜ ᱠᱳᱱᱳ ᱜᱷᱚᱴᱚᱱᱟ ᱜᱷᱚᱴᱟᱣ ᱮᱱᱟ? ᱯᱚᱨᱮ ᱵᱮᱱ ᱵᱩᱡᱷᱟᱹᱣ ᱠᱮᱫᱟ ᱵᱟᱝ, ᱱᱚᱣᱟ ᱨᱮᱱᱟᱜ ᱜᱷᱚᱴᱚᱱᱟ ᱫᱚ ᱱᱚᱝᱠᱟᱱᱟᱜ ᱥᱟᱭᱮᱱᱴᱤᱯᱷᱤᱠ ᱵᱮᱠᱠᱷᱟ ᱢᱮᱱᱟᱜᱼᱟ ᱢᱮᱱᱛᱮ? ᱦᱮᱸ, ᱚᱱᱠᱟ ᱢᱟᱱᱮ ᱟᱹᱰᱤ ᱛᱮᱫ ᱜᱮ ᱦᱩᱭ ᱟᱠᱟᱱᱟ᱾ ᱛᱚ ᱜᱷᱚᱴᱚᱱᱟ ᱪᱮᱫ ᱪᱮ, ᱟᱵᱚ ᱢᱟᱱᱮ ᱟᱹᱫᱤᱵᱟᱹᱥᱤ ᱠᱟᱱᱟ ᱵᱚ, ᱟᱵᱚᱣᱟᱜ ᱵᱚᱸᱜᱟ ᱵᱩᱨᱩ ᱫᱚ ᱧᱮᱞ ᱠᱷᱟᱱ ᱵᱚ, ᱵᱟᱠᱷᱮᱬ ᱠᱚᱦᱚᱸ ᱢᱟᱱᱮ ᱡᱟᱦᱟᱸ ᱞᱮᱠᱟ ᱟᱵᱚ ᱦᱟᱯᱲᱟᱢ ᱠᱚᱴᱷᱮᱱ ᱵᱚ ᱟᱸᱡᱚᱢ ᱟᱠᱟᱫ, ᱵᱟᱠᱷᱮᱬ ᱠᱚ ᱟᱵᱚ ᱴᱷᱤᱠᱟᱹᱭᱮᱫ ᱜᱮᱭᱟ, ᱦᱮᱸ ᱪᱮ? ᱚᱱᱟ ᱵᱟᱠᱷᱮᱬ ᱠᱚᱦᱚᱸ ᱯᱩᱨᱟᱹᱯᱩᱨᱤ ᱵᱟᱰᱟᱭ ᱛᱟᱦᱮᱸ ᱞᱮᱱᱟ, ᱪᱮᱫ ᱞᱮᱠᱟ ᱵᱚᱸᱜᱟ ᱦᱩᱭᱩᱜᱼᱟ, ᱪᱮᱫ ᱞᱮᱠᱟ ᱜᱚᱰ ᱡᱚᱦᱟᱨ ᱦᱩᱭᱩᱜᱼᱟ, ᱪᱮᱫ ᱠᱚ ᱵᱟᱠᱷᱮᱬ ᱠᱚ, ᱡᱚᱛᱚᱣᱟᱜ ᱵᱟᱰᱟᱭ ᱢᱮᱱᱟᱜᱼᱟ᱾ ᱟᱨ ᱚᱱᱟ ᱦᱤᱥᱟᱹᱵ ᱟᱨ ᱢᱤᱫᱴᱤᱡ ᱟᱵᱚᱣᱟᱜ ᱫᱚ ᱢᱟᱱᱮ ᱵᱷᱳᱜᱽ, ᱡᱟᱦᱟᱸ ᱞᱮᱠᱟ ᱪᱷᱟᱹᱛᱤᱠ ᱠᱚᱫᱚ ᱱᱟᱨᱤᱭᱮᱞ, ᱠᱮᱞᱟ, ᱥᱤᱸᱫᱩᱨ, ᱟᱪᱪᱷᱟ, ᱟᱹᱰᱤ ᱜᱟᱱ ᱵᱷᱮᱨᱟᱭᱴᱤ ᱟᱠᱚᱣᱟᱜ ᱫᱚ ᱛᱟᱦᱮᱱᱟ, ᱞᱮᱠᱤᱱ ᱟᱵᱚᱣᱟᱜ ᱫᱚ ᱵᱟᱥ ᱪᱮᱫ ᱦᱚᱸ ᱵᱟᱝᱟ, ᱢᱤᱫᱴᱤᱡ ᱦᱟᱺᱰᱤ, ᱦᱮᱸ ᱪᱮ? ᱵᱟᱥ ᱦᱟᱺᱰᱤ ᱵᱚ ᱪᱚᱰᱚᱨ ᱠᱷᱟᱱ ᱜᱮ ᱵᱚᱸᱜᱟ ᱵᱩᱨᱩ ᱠᱚ ᱟᱸᱡᱚᱢᱟ ᱪᱮ ᱵᱚᱸᱜᱟ ᱵᱩᱨᱩ ᱠᱚ ᱨᱟᱹᱥᱠᱟᱹᱜᱼᱟ, ᱦᱮᱸ ᱪᱮ? ᱟᱨ ᱵᱚᱸᱜᱟ ᱵᱩᱨᱩ ᱥᱟᱞᱟᱜ ᱢᱤᱫᱴᱤᱡ ᱡᱟᱦᱟᱸ ᱱᱮᱦᱚᱨ ᱵᱚ ᱮᱛᱚᱦᱚᱵᱮᱜᱼᱟ ᱪᱚᱰᱚᱨ ᱠᱟᱛᱮᱫ, ᱛᱚ ᱢᱤᱫᱴᱤᱡ ᱨᱤᱞᱮᱥᱚᱱ ᱢᱤᱫᱴᱤᱡ ᱢᱟᱱᱮ ᱛᱩᱨᱟᱹᱱᱛ ᱢᱟᱱᱮ ᱡᱚᱲᱟᱣ ᱜᱚᱫᱚᱜᱼᱟ᱾ ᱚᱱᱠᱟᱱᱟᱜ ᱢᱤᱫᱴᱤᱡ ᱱᱟᱜ ᱵᱤᱥᱣᱟᱥ ᱛᱟᱵᱚ ᱢᱮᱱᱟᱜᱼᱟ᱾ ᱡᱟᱦᱟᱸ ᱞᱮᱠᱟ ᱱᱤᱛᱚᱜ ᱜᱟᱯᱟᱞᱢᱟᱨᱟᱣ ᱦᱩᱭᱩᱜ ᱠᱟᱱᱟ, ᱠᱚᱢᱤᱭᱩᱱᱤᱠᱮᱥᱚᱱ ᱞᱟᱹᱜᱤᱫ ᱢᱤᱫᱴᱤᱡ ᱯᱷᱳᱱ ᱵᱟᱝᱠᱷᱟᱱ ᱢᱤᱫᱴᱤᱡ ᱥᱤᱥᱴᱮᱢ ᱢᱟ ᱫᱚᱨᱠᱟᱨ ᱜᱮᱭᱟ᱾ ᱛᱚ ᱚᱱᱟ ᱠᱚᱢᱤᱭᱩᱱᱤᱠᱮᱥᱚᱱ ᱤᱭᱟᱹ ᱞᱟᱹᱜᱤᱫ ᱫᱚ ᱟᱵᱚᱣᱟᱜ ᱫᱚ ᱦᱟᱺᱰᱤ ᱜᱮ ᱛᱟᱦᱮᱸ ᱞᱮᱱᱟ, ᱦᱮᱸ ᱪᱮ, ᱛᱟᱝ ᱦᱟᱺᱰᱤ ᱟᱨ ᱵᱟᱠᱷᱮᱬ᱾ ᱛᱚ ᱚᱱᱟ ᱠᱚ ᱵᱟᱲᱟᱭ ᱦᱩᱭ ᱞᱮᱱ ᱜᱮ ᱛᱟᱦᱮᱸᱫ, ᱵᱟᱠᱷᱮᱬ ᱠᱚᱦᱚᱸ ᱟᱨ ᱛᱟᱝ ᱦᱟᱺᱰᱤ ᱠᱚᱦᱚᱸ᱾ ᱟᱫᱚ ᱱᱚᱝᱠᱟ ᱱᱚᱝᱠᱟ ᱢᱤᱫ ᱫᱷᱟᱣ ᱠᱮᱥ ᱠᱚ ᱦᱩᱭ ᱟᱠᱟᱱᱟ, ᱢᱟᱱᱮ ᱫᱷᱚᱨᱟ ᱡᱟᱣ ᱡᱟᱦᱟᱱᱟᱜ ᱠᱟᱹᱢᱤ ᱠᱚ ᱢᱟᱱᱮ ᱯᱩᱨᱟᱹᱯᱩᱨᱤ ᱵᱟᱭ ᱥᱟᱠᱥᱮᱥ ᱞᱮᱱᱟ, ᱴᱷᱤᱠ ᱜᱮᱭᱟ᱾ ᱢᱤᱫᱴᱤᱡ ᱯᱟᱹᱛᱭᱟᱹᱣ ᱛᱟᱦᱮᱸ ᱞᱮᱱᱟ ᱢᱚᱱᱮᱨᱮ ᱥᱟᱠᱥᱮᱥᱚᱜ ᱜᱮᱭᱟ, ᱚᱱᱟ ᱢᱟᱲᱟᱝ ᱨᱮ, ᱚᱱᱟ ᱠᱷᱟᱹᱛᱤᱨ ᱡᱟᱦᱟᱱᱟᱜ ᱜᱮ ᱠᱟᱹᱢᱤ ᱪᱮ ᱡᱟᱦᱟᱱᱟᱜ ᱜᱮ ᱵᱟᱠᱷᱮᱬ ᱪᱮ ᱡᱟᱦᱟᱱᱟᱜ ᱜᱮ ᱱᱮᱦᱚᱨ, ᱚᱱᱟ ᱠᱚ ᱡᱚᱛᱚ ᱴᱷᱤᱠ ᱜᱮᱭᱟ, ᱦᱩᱭᱩᱜ ᱜᱮᱭᱟ ᱱᱟᱜ, ᱡᱚᱛᱚ ᱵᱤᱥᱣᱟᱥ ᱯᱟᱹᱛᱭᱟᱹᱣ, ᱦᱮᱸ ᱪᱮ, ᱠᱟᱹᱢᱤ ᱪᱷᱩᱴᱟᱹᱣ, ᱡᱚᱛᱚ ᱜᱮ ᱡᱩᱫᱤ 100% ᱤᱧ ᱮᱢᱮᱜᱼᱟ, ᱛᱚ ᱪᱮᱫᱟᱜ ᱵᱟᱭ ᱥᱟᱠᱥᱮᱥᱚᱜᱼᱟ? ᱛᱚ ᱱᱚᱝᱠᱟᱱ ᱠᱮᱥ ᱨᱮ ᱟᱹᱰᱤᱜᱟᱱ ᱢᱟᱱᱮ ᱵᱟᱭ ᱥᱟᱠᱥᱮᱥ ᱟᱠᱟᱱᱟ᱾ ᱛᱚ ᱡᱟᱦᱟᱸ ᱛᱤᱱᱟᱹᱜ ᱵᱟᱭ ᱥᱟᱠᱥᱮᱥᱚᱜᱼᱟ ᱪᱮ, ᱩᱱ ᱡᱚᱦᱚᱜ ᱜᱮ ᱢᱚᱱᱮᱨᱮ ᱱᱚᱣᱟ ᱤᱭᱟᱹ ᱦᱮᱡ ᱜᱚᱫᱚᱜᱼᱟ, ᱤᱧ ᱢᱟ ᱡᱚᱛᱚᱣᱟᱜ ᱡᱤᱱᱤᱥ ᱨᱤᱧ ᱯᱩᱨᱟᱹᱣ ᱟᱠᱟᱫᱼᱟ, ᱦᱮᱸ ᱪᱮ, ᱡᱚᱛᱚ ᱡᱤᱱᱤᱥ ᱤᱧ ᱯᱩᱨᱟᱹᱣ ᱟᱠᱟᱫᱼᱟ, ᱮᱱᱦᱚᱸ ᱵᱟᱭ ᱜᱟᱱ ᱞᱮᱱᱟ᱾ ᱱᱚᱣᱟ ᱢᱟ ᱚᱥᱚᱢᱵᱷᱚᱵ ᱡᱤᱱᱤᱥ ᱠᱟᱱᱟ᱾ ᱪᱮᱫᱟᱜ ᱪᱮ ᱤᱧ ᱯᱟᱦᱴᱟ ᱠᱷᱚᱱ ᱢᱟ 100% ᱡᱚᱛᱚᱣᱟᱜ ᱡᱤᱱᱤᱥ ᱨᱤᱧ ᱯᱩᱨᱟᱹᱣ ᱟᱠᱟᱫᱼᱟ, ᱮᱱᱦᱚᱸ ᱵᱟᱭ ᱜᱟᱱ ᱞᱮᱱᱟ᱾ ᱚᱱᱟ ᱯᱚᱨᱮ ᱱᱚᱝᱠᱟ ᱱᱚᱝᱠᱟ ᱢᱟᱱᱮ ᱱᱮᱦᱚᱨ ᱠᱚ ᱦᱩᱭᱮᱱᱟ, ᱢᱟᱱᱮ ᱦᱩᱭ ᱵᱟᱲᱟ ᱟᱠᱟᱱᱟ᱾ ᱚᱱᱟ ᱠᱚ ᱟᱸᱡᱚᱢ ᱵᱟᱲᱟ ᱠᱟᱛᱮᱫ, ᱢᱟᱱᱮ ᱦᱟᱺᱰᱤ ᱠᱚ, ᱢᱟᱱᱮ ᱡᱟᱦᱟᱸ ᱨᱮᱜᱮ ᱚᱱᱠᱟ ᱢᱟ ᱛᱤᱥ ᱢᱟᱱᱮ ᱤᱭᱟᱹ ᱜᱚᱫᱚᱜᱼᱟ, ᱚᱱᱟ ᱵᱤᱱ ᱟᱸᱡᱚᱢᱟ, ᱟᱨ ᱚᱱᱟ ᱟᱸᱡᱚᱢ ᱯᱚᱨᱮ ᱜᱮ ᱟᱹᱵᱤᱱᱟᱜ ᱢᱟᱱᱮ ᱤᱭᱟᱹ ᱜᱚᱫᱚᱜᱼᱟ ᱡᱮ ᱵᱟᱝᱟ, ᱱᱚᱣᱟ ᱨᱮᱱᱟᱜ ᱪᱮᱫ ᱠᱷᱟᱹᱛᱤᱨ ᱵᱟᱭ ᱦᱩᱭᱱᱟ, ᱪᱮ ᱪᱮᱫ ᱞᱮᱠᱟ ᱦᱩᱭᱩᱜᱼᱟ, ᱛᱩᱨᱟᱹᱱᱛ ᱚᱱᱟ ᱚᱱᱛᱮ ᱜᱮᱵᱤᱱ ᱫᱟᱹᱲᱟ, ᱵᱟᱹᱵᱤᱱ ᱛᱟᱺᱜᱤᱭᱟ᱾ ᱛᱚ ᱡᱟᱦᱟᱸ ᱞᱮᱠᱟᱧ ᱢᱮᱱ ᱠᱮᱜᱼᱟ, ᱟᱵᱚᱣᱟᱜ ᱵᱚᱸᱜᱟ ᱵᱩᱨᱩ ᱫᱚ ᱦᱟᱺᱰᱤ ᱛᱮᱜᱮ ᱮᱦᱚᱵᱚᱜᱼᱟ, ᱦᱮᱸ ᱪᱮ? ᱛᱟᱝ ᱦᱟᱺᱰᱤ ᱛᱮ᱾ ᱟᱨ ᱵᱟᱠᱷᱮᱬ, ᱵᱟᱠᱷᱮᱬ ᱢᱟ ᱢᱮᱱᱟᱜ, ᱚᱱᱟ ᱮᱵᱷᱮᱞᱮᱵᱚᱞ ᱜᱮᱭᱟ ᱵᱟᱠᱷᱮᱬ ᱠᱚᱫᱚ᱾ ᱠᱷᱟᱹᱞᱤ ᱪᱮᱫ ᱵᱟᱹᱱᱩᱜᱼᱟ? ᱦᱟᱺᱰᱤ, ᱛᱟᱝ ᱦᱟᱺᱰᱤ ᱵᱟᱹᱱᱩᱜᱼᱟ᱾ ᱟᱫᱚ ᱛᱟᱝ ᱦᱟᱺᱰᱤ ᱫᱚᱦᱚ ᱞᱟᱹᱜᱤᱫ ᱦᱚᱸ ᱢᱟᱱᱮ 2-3 ᱫᱤᱱ ᱢᱟ ᱥᱚᱢᱚᱭ ᱞᱟᱜᱟᱜᱼᱟ᱾ ᱟᱨ ᱚᱱᱟ ᱦᱚᱸ ᱵᱟᱠᱷᱮᱬ ᱞᱟᱹᱜᱤᱫ ᱛᱤᱱᱟᱹᱜ? ᱢᱤᱫ ᱯᱷᱩᱲᱩᱜ ᱜᱮ ᱫᱚᱨᱠᱟᱨᱚᱜᱼᱟ᱾ ᱛᱚ ᱱᱚᱣᱟ ᱢᱤᱫᱴᱤᱡ ᱮᱨᱮᱧᱡᱽᱢᱮᱱᱴ ᱞᱟᱹᱜᱤᱫ ᱢᱤᱫᱴᱤᱡ ᱯᱨᱚᱵᱞᱮᱢ ᱛᱟᱦᱮᱱᱟ᱾ ᱟᱫᱚ ᱚᱱᱟ ᱠᱷᱟᱹᱛᱤᱨ ᱪᱮᱫ ᱪᱮᱠᱟ ᱦᱩᱭᱩᱜ ᱛᱟᱦᱮᱸ ᱠᱟᱱ ᱩᱱ ᱚᱠᱛᱚ ᱨᱮ, ᱟᱵᱚ ᱢᱟ ᱦᱟᱺᱰᱤ ᱵᱷᱟᱹᱴᱤ ᱦᱚᱸ ᱥᱟᱥᱛᱟ ᱜᱮᱭᱟ, ᱡᱟᱦᱟᱸ ᱠᱚ ᱥᱮᱫ ᱵᱤᱱ ᱪᱟᱞᱟᱜᱼᱟ, ᱦᱮᱸ ᱥᱮ, ᱨᱳᱰ ᱠᱚᱨᱮ ᱦᱩᱭᱮᱱ ᱪᱮ ᱡᱟᱦᱟᱸ ᱠᱚᱨᱮ ᱵᱤᱱ ᱚᱰᱚᱠ ᱮᱱᱟ ᱵᱤᱱ, ᱢᱟᱱᱮ ᱛᱟᱝ ᱦᱟᱺᱰᱤ ᱫᱚᱵᱤᱱ ᱧᱟᱢ ᱜᱮᱭᱟ ᱡᱟᱦᱟᱸ ᱠᱚᱨᱮ ᱜᱮ᱾ ᱟᱫᱚ ᱚᱸᱰᱮ ᱠᱷᱚᱡ ᱟᱹᱜᱩ ᱦᱩᱭᱩᱜ ᱠᱟᱱ ᱛᱟᱦᱮᱸᱫ, ᱴᱷᱤᱠ ᱜᱮᱭᱟ, ᱛᱟᱝ ᱦᱟᱺᱰᱤ ᱠᱚ ᱚᱸᱰᱮ ᱠᱷᱚᱱ ᱢᱤᱫ ᱵᱟᱹᱴᱤ ᱜᱟᱱ ᱟᱹᱜᱩ ᱦᱩᱭᱩᱜ ᱠᱟᱱ ᱛᱟᱦᱮᱸᱫ᱾ ᱟᱨ ᱟᱹᱜᱩ ᱠᱟᱛᱮᱫ ᱚᱱᱛᱮ ᱨᱮᱜᱮ ᱡᱟᱦᱟᱸ ᱠᱚᱨᱮ ᱜᱮ ᱱᱟᱜ ᱢᱮᱱᱟᱜ ᱵᱚᱱᱟ ᱵᱟᱦᱨᱮ ᱠᱚᱨᱮ ᱫᱟᱬᱟ ᱫᱟᱬᱟ ᱛᱮ ᱵᱟᱥ ᱢᱤᱫᱴᱤᱡ ᱯᱷᱩᱲᱩᱜ ᱠᱚ ᱵᱮᱱᱟᱣ ᱵᱟᱲᱟ ᱠᱟᱛᱮᱫ ᱟᱨ ᱚᱸᱰᱮ ᱜᱮ ᱵᱟᱠᱷᱮᱬ ᱟᱨ ᱮᱦᱚᱵ ᱮᱱᱟ, ᱦᱮᱸ ᱪᱮ᱾ ᱱᱚᱣᱟ ᱠᱟᱹᱢᱤ ᱱᱚᱝᱠᱟ ᱞᱮᱱ ᱛᱟᱦᱮᱸᱫ ᱟᱨ ᱛᱮᱦᱮᱧ ᱱᱚᱝᱠᱟ ᱨᱮᱡᱟᱞᱴ ᱨᱮᱱᱟᱜ ᱦᱮᱡ ᱮᱱᱟ, ᱦᱮᱸ ᱪᱮ, ᱟᱨ ᱵᱟᱭ ᱥᱟᱠᱥᱮᱥ ᱞᱮᱱᱟ, ᱵᱟᱭ ᱪᱮᱠᱟ ᱞᱮᱱᱟ, ᱪᱮᱫ ᱞᱮᱠᱟᱛᱮ ᱱᱚᱝᱠᱟ ᱦᱩᱭᱱᱟ, ᱢᱤᱥᱴᱮᱠ ᱪᱮᱫ ᱞᱮᱠᱟᱛᱮ ᱦᱩᱭᱱᱟ, ᱟᱢ ᱴᱷᱮᱱ ᱯᱟᱹᱛᱭᱟᱹᱣ ᱛᱟᱦᱮᱸ ᱞᱮᱱᱟ᱾ ᱟᱪᱪᱷᱟ, ᱚᱱᱟ ᱵᱟᱠᱷᱮᱬ ᱯᱚᱨᱮ ᱱᱟᱦᱟᱜ ᱱᱚᱣᱟ ᱠᱚᱫᱚ ᱰᱤᱥᱠᱟᱥᱚᱱ ᱦᱩᱭᱩᱜ ᱠᱟᱱᱟ, ᱦᱮᱸ ᱪᱮ᱾ ᱟᱢ ᱴᱷᱮᱱ ᱯᱟᱹᱛᱭᱟᱹᱣ ᱛᱟᱦᱮᱸ ᱞᱮᱱᱟ, ᱪᱮᱫ ᱞᱮᱠᱟ ᱱᱚᱝᱠᱟ ᱯᱷᱮᱞᱤᱭᱟᱨ ᱮᱱᱟ, ᱟᱢᱟᱜ ᱫᱟᱲᱮ ᱢᱟᱱᱮ ᱩᱱᱟᱹᱜ ᱵᱟᱭ ᱤᱭᱟᱹᱦᱟ ᱡᱮ ᱟᱢᱮᱢ ᱤᱭᱟᱹ ᱫᱟᱲᱮᱭᱟᱜᱼᱟ᱾ ᱵᱟᱝᱟ, ᱚᱠᱟ ᱠᱚᱨᱮ ᱪᱚ ᱯᱟᱞᱮᱱ ᱪᱮᱫ ᱠᱚᱪᱚ ᱦᱩᱭ ᱟᱠᱟᱱᱟ, ᱢᱟ ᱤᱧᱟᱹᱜ ᱱᱮᱦᱚᱨ ᱟᱨᱦᱚᱸ ᱢᱟᱱᱮ ᱟᱸᱡᱚᱢ ᱢᱮ, ᱟᱨ ᱡᱩᱫᱤ ᱫᱟᱲᱮᱭᱟᱜ ᱠᱷᱟᱱ ᱟᱨ ᱫᱚᱦᱲᱟ ᱠᱚᱨᱟᱣ ᱢᱮ᱾ ᱵᱟᱥ, ᱱᱮᱦᱚᱨ ᱪᱟᱵᱟᱭᱮᱱᱟ, ᱜᱟᱯᱟ ᱛᱮᱜᱮ ᱚᱱᱟᱜᱮ, ᱚᱱᱟ ᱨᱮᱡᱟᱞᱴ ᱜᱮ ᱟᱨ ᱫᱚᱦᱲᱟ ᱢᱟᱱᱮ ᱳᱠᱮ ᱳᱠᱮ ᱠᱟᱛᱮᱫ ᱦᱮᱡ ᱟᱠᱟᱱᱟ᱾ ᱚᱱᱟ ᱵᱟᱨ ᱯᱮ ᱫᱷᱟᱣ ᱱᱚᱝᱠᱟ ᱠᱮᱥ ᱦᱩᱭ ᱟᱠᱟᱱᱟ᱾ ᱠᱩᱠᱢᱩ ᱯᱩᱨᱟᱹᱣᱮᱱᱟ᱾ ᱦᱚᱸ, ᱡᱟᱦᱟᱸ ᱨᱮᱡᱟᱞᱴ ᱪᱮ ᱰᱤᱠᱞᱟᱨ ᱮᱱᱟ ᱡᱮ ᱵᱟᱝᱟ, ᱱᱚᱣᱟ ᱫᱚ ᱵᱟᱭ ᱜᱟᱱᱚᱜᱼᱟ, ᱚᱱᱟᱜᱮ ᱵᱟᱨ ᱯᱮ ᱫᱤᱱ ᱯᱚᱨᱮ ᱵᱟᱲᱟᱭ ᱦᱩᱭᱱᱟ ᱡᱮ ᱵᱟᱝᱟ, ᱜᱟᱱ ᱟᱠᱟᱱᱟ᱾ ᱛᱚ ᱱᱚᱝᱠᱟᱱᱟᱜ ᱢᱟᱱᱮ ᱡᱟᱦᱟᱸ ᱦᱩᱭ ᱟᱠᱟᱱᱟ ᱡᱮ ᱢᱟᱱᱮ ᱱᱮᱦᱚᱨ ᱠᱟᱛᱮᱫ ᱡᱟᱦᱟᱸ ᱯᱷᱮᱞᱤᱭᱟᱨᱚᱜ ᱠᱟᱱᱟ, ᱚᱱᱟ ᱱᱮᱦᱚᱨ ᱜᱮ ᱨᱤᱯᱤᱴ ᱠᱟᱛᱮᱫ ᱟᱨᱦᱚᱸ ᱢᱟᱱᱮ ᱥᱟᱠᱥᱮᱥ ᱮᱱᱟ᱾ ᱢᱟᱱᱮ ᱛᱚᱵᱮ ᱩᱱᱟᱹᱜ ᱢᱟᱱᱮ ᱟᱵᱚᱣᱟᱜ ᱫᱚ ᱢᱟᱱᱮ ᱡᱟᱦᱟᱸ ᱱᱮᱦᱚᱨ ᱠᱚ ᱢᱮᱱᱟᱜᱼᱟ ᱵᱚᱸᱜᱟ ᱵᱩᱨᱩ ᱠᱚ ᱥᱟᱞᱟᱜ, ᱵᱟᱝᱟ ᱟᱸᱡᱚᱢᱮᱫ ᱜᱮᱭᱟ ᱠᱚ᱾ ᱛᱚ ᱱᱚᱝᱠᱟ ᱦᱚᱸ ᱢᱟᱱᱮ ᱵᱟᱨ ᱯᱮ ᱫᱷᱟᱣ ᱫᱚ ᱦᱩᱭ ᱟᱠᱟᱱᱟ᱾ ᱟᱨ ᱟᱹᱰᱤᱜᱟᱱ ᱟᱵᱚᱣᱟᱜ ᱢᱟ ᱟᱱᱥᱟᱠᱥᱮᱥ ᱤᱭᱟᱹ ᱢᱟ ᱟᱹᱰᱤ ᱢᱟᱱᱮ ᱤᱭᱟᱹ ᱜᱮᱭᱟ, ᱟᱹᱰᱤ ᱰᱷᱮᱨᱟ᱾ ᱦᱮᱸ ᱥᱮ? ᱟᱹᱰᱤᱜᱟᱱ ᱵᱟᱭ ᱥᱟᱠᱥᱮᱥ ᱟᱠᱟᱱᱟ᱾ ᱛᱚ ᱚᱸᱰᱮ ᱠᱷᱚᱡ ᱢᱟᱱᱮ ᱡᱩᱫᱤ 100ᱴᱤ ᱡᱩᱫᱤ ᱵᱟᱭ ᱥᱟᱠᱥᱮᱥᱚᱜ ᱠᱟᱱᱟ, ᱚᱸᱰᱮ ᱠᱷᱚᱡ ᱵᱟᱨ ᱯᱮᱭᱟ ᱜᱟᱱ ᱫᱚ ᱥᱟᱠᱥᱮᱥ ᱮᱱᱟ᱾ ᱦᱮᱸ ᱥᱮ? ᱟᱫᱚ ᱚᱱᱠᱟ ᱜᱮ ᱦᱩᱭᱱᱟ ᱡᱮ ᱴᱷᱤᱠ ᱜᱮᱭᱟ, ᱦᱩᱭ ᱫᱟᱲᱮᱭᱟᱜᱼᱟ ᱵᱟᱠᱚ ᱟᱸᱡᱚᱢᱮᱜᱼᱟ, ᱦᱩᱭ ᱫᱟᱲᱮᱭᱟᱜᱼᱟ ᱡᱩᱫᱤ ᱵᱟᱭ ᱜᱟᱱᱚᱜ ᱠᱟᱱᱟ, 100 ᱨᱮ ᱡᱩᱫᱤ 95 ᱵᱟᱭ ᱜᱟᱱ ᱞᱮᱱᱟ, ᱦᱩᱭ ᱫᱟᱲᱮᱭᱟᱜᱼᱟ ᱚᱱᱟᱨᱮ ᱪᱮᱫ ᱵᱮᱥ ᱯᱚᱭᱮᱱᱴ ᱯᱟᱞᱮᱱ ᱢᱮᱱᱟᱜᱼᱟ, ᱡᱮ ᱚᱱᱟ ᱰᱟᱦᱟᱨ ᱡᱩᱫᱤ ᱤᱧ ᱪᱟᱞᱟᱜᱼᱟ, ᱪᱮᱫ ᱠᱚ ᱢᱟᱱᱮ ᱦᱩᱭ ᱫᱟᱲᱮᱭᱟᱜᱼᱟ ᱵᱟᱹᱲᱤᱡ᱾ ᱚᱱᱟ ᱠᱷᱟᱹᱛᱤᱨ ᱯᱟᱞᱮᱱ ᱚᱱᱟ ᱫᱚ 95 ᱡᱟᱦᱟᱸ ᱦᱩᱭ ᱞᱮᱱᱟ, ᱵᱟᱭ ᱦᱩᱭ ᱟᱠᱟᱱᱟ, ᱚᱱᱟ ᱫᱚ ᱚᱱᱟ ᱠᱷᱟᱹᱛᱤᱨ ᱜᱮ ᱯᱟᱞᱮᱱ ᱵᱟᱭ ᱦᱩᱭᱩᱜ ᱠᱟᱱᱟ᱾ ᱛᱚ ᱢᱚᱱᱮᱨᱮ ᱠᱚᱥᱴᱚ ᱵᱩᱡᱷᱟᱹᱜᱼᱟ, ᱞᱮᱠᱤᱱ ᱦᱮᱸ, ᱴᱷᱤᱠ ᱜᱮᱭᱟ, ᱯᱟᱞᱮᱱ ᱪᱮᱫ ᱪᱚ ᱱᱟᱦᱟᱜ ᱩᱭᱦᱟᱹᱨ ᱢᱮᱱᱟᱜᱼᱟ ᱵᱚᱸᱜᱟ ᱠᱚᱣᱟᱜ, ᱦᱮᱸ ᱪᱮ᱾ ᱛᱟᱭᱚᱢ ᱛᱮ ᱯᱟᱞᱮᱱ ᱪᱮᱫ ᱠᱚᱪᱚ ᱱᱟᱦᱟᱜ ᱠᱚ ᱩᱭᱦᱟᱹᱨ ᱟᱠᱟᱫᱼᱟ, ᱱᱩᱭ ᱫᱚ ᱱᱚᱰᱮ ᱫᱚ ᱵᱟᱝᱟ, ᱮᱴᱟᱜ ᱨᱮᱵᱚ ᱤᱭᱟᱹ ᱠᱟᱭᱟ᱾ ᱛᱚ ᱚᱱᱠᱟ ᱜᱮ ᱪᱟᱹᱞᱩᱭᱮᱱᱟ, ᱚᱱᱠᱟ ᱜᱮ ᱪᱟᱹᱞᱩᱭᱮᱱᱟ, ᱴᱷᱤᱠ ᱜᱮᱭᱟ᱾ ᱢᱟᱱᱮ ᱯᱷᱮᱞᱤᱭᱚᱨ ᱢᱟ ᱟᱹᱰᱤ ᱰᱷᱮᱨ, ᱯᱷᱮᱞᱤᱭᱚᱨ ᱜᱮ ᱯᱮᱨᱮᱡ ᱮᱱᱟ, ᱮᱱ ᱨᱮᱦᱚᱸ ᱢᱚᱱᱮ ᱨᱮ ᱫᱩᱠ ᱵᱟᱹᱱᱩᱜᱼᱟ, ᱴᱷᱤᱠ ᱜᱮᱭᱟ᱾ ᱪᱮᱫ ᱪᱚ ᱱᱟᱜ ᱠᱚ ᱩᱭᱦᱟᱹᱨ ᱟᱠᱟᱫᱼᱟ, ᱥᱮ ᱟᱵᱚᱨᱮᱱ ᱦᱟᱯᱲᱟᱢ ᱠᱚ ᱪᱮ ᱟᱵᱚᱨᱮᱱ ᱵᱚᱸᱜᱟ ᱠᱚ ᱩᱭᱦᱟᱹᱨ ᱟᱠᱟᱫ ᱜᱮᱭᱟ ᱠᱚ᱾ ᱟᱫᱚ ᱚᱱᱠᱟ ᱚᱱᱠᱟ ᱜᱮ ᱢᱟᱱᱮ ᱠᱚᱱᱴᱤᱱᱤᱭᱩ ᱪᱟᱹᱞᱩ ᱤᱫᱤᱭᱮᱱᱟ, ᱪᱟᱹᱞᱩ ᱤᱫᱤᱭᱮᱱᱟ᱾ ᱟᱫᱚ ᱮᱱ ᱨᱮᱦᱚᱸ ᱱᱟᱜ ᱛᱟᱨᱯᱚᱨᱮ ᱡᱟᱦᱟᱸ ᱥᱚᱢᱚᱥᱥᱟ ᱨᱮᱱᱟᱜ ᱡᱟᱦᱟᱸ ᱠᱟᱛᱷᱟ ᱠᱚ ᱢᱟᱲᱟᱝ ᱤᱧ ᱢᱮᱱᱮᱫ ᱛᱟᱦᱮᱸᱫ, ᱚᱱᱠᱟᱱᱟᱜ ᱡᱟᱦᱟᱸ ᱥᱚᱢᱚᱥᱥᱟ ᱡᱟᱦᱟᱸ ᱦᱮᱡ ᱮᱱᱟ ᱡᱮ ᱯᱨᱮᱠᱴᱤᱠᱟᱞᱤ ᱞᱮᱠᱟᱛᱮ, ᱚᱱᱠᱟ ᱟᱹᱰᱤ ᱜᱟᱱ ᱧᱮᱞ ᱦᱩᱭᱱᱟ ᱚᱡᱷᱟ ᱢᱟᱹᱛᱤ ᱵᱟᱞᱟ ᱯᱨᱮᱠᱴᱤᱠᱟᱞᱤ᱾ ᱛᱚ ᱚᱸᱰᱮ ᱠᱷᱚᱱᱟᱜ ᱜᱮ ᱵᱟᱹᱭ ᱵᱟᱹᱭᱛᱮ ᱵᱟᱰᱟᱭ ᱦᱩᱭᱱᱟ ᱡᱮ ᱱᱚᱣᱟ ᱟᱞᱚᱠᱤᱠ ᱪᱚᱢᱚᱛᱠᱟᱨ ᱞᱮᱠᱟᱱᱟᱜ ᱡᱟᱦᱟᱸ ᱵᱚ ᱫᱟᱹᱵᱤᱭᱮᱫᱼᱟ ᱡᱮ, ᱚᱱᱟ ᱫᱚ ᱢᱟᱱᱮ ᱯᱩᱨᱟᱹᱯᱩᱨᱤ ᱚᱱᱫᱷᱚᱵᱷᱚᱠᱛ ᱞᱮᱠᱟ, ᱢᱟᱱᱮ ᱯᱩᱨᱟᱹᱯᱩᱨᱤ ᱯᱷᱚᱞᱥ ᱨᱮᱱᱟᱜ, ᱯᱷᱚᱞᱥ ᱯᱟᱹᱛᱭᱟᱹᱣ ᱠᱟᱱᱟ᱾ ᱯᱟᱹᱛᱭᱟᱹᱣ ᱠᱟᱛᱮ ᱜᱮ ᱟᱹᱰᱤ ᱢᱟᱨᱟᱝ ᱥᱚᱢᱚᱥᱥᱟ ᱨᱮᱵᱚ ᱪᱟᱹᱞᱩ ᱟᱠᱟᱱᱟ᱾ ᱡᱩᱫᱤ ᱟᱹᱞᱤᱧ ᱱᱚᱰᱮ ᱞᱤᱧ ᱢᱮᱱᱟ 95 ᱨᱮ ᱯᱷᱮᱞᱤᱭᱟᱨ ᱟᱠᱟᱱᱟ, ᱮᱱᱦᱚᱸ ᱥᱟᱱᱛᱤ ᱜᱮ, ᱞᱮᱠᱤᱱ ᱚᱸᱰᱮ ᱡᱚ ᱱᱩᱠᱥᱟᱱ ᱮᱱᱟ, ᱚᱸᱰᱮ ᱡᱚ ᱱᱩᱠᱥᱟᱱ ᱮᱱᱟ ᱢᱤᱫᱴᱤᱡ ᱴᱟᱭᱤᱢ ᱯᱤᱨᱤᱭᱚᱰ, 5 ᱥᱟᱞ, 10 ᱥᱟᱞ, ᱱᱚᱣᱟ ᱢᱟ ᱟᱹᱰᱤ ᱢᱟᱨᱟᱝ ᱱᱩᱠᱥᱟᱱ ᱠᱟᱱᱟ᱾ ᱚᱱᱟ ᱠᱷᱚᱱ 95 ᱵᱟᱭ ᱜᱟᱱ ᱞᱮᱱᱟ, ᱞᱮᱠᱤᱱ ᱡᱚ ᱱᱚᱣᱟ ᱟᱵᱚᱣᱟᱜ ᱡᱟᱦᱟᱸ ᱴᱟᱭᱤᱢ ᱯᱤᱨᱤᱭᱚᱰ ᱵᱮᱨᱵᱟᱫ ᱮᱱᱟ, 9 ᱥᱟᱞ, 10 ᱥᱟᱞ, ᱛᱚ ᱱᱚᱣᱟ ᱟᱹᱰᱤ ᱢᱟᱨᱟᱝ ᱯᱨᱚᱵᱞᱮᱢ ᱠᱟᱱᱟ, ᱟᱹᱰᱤ ᱢᱟᱨᱟᱝ ᱱᱩᱠᱥᱟᱱ ᱠᱟᱱᱟ᱾ ᱟᱨ ᱱᱚᱣᱟ ᱱᱩᱠᱥᱟᱱ ᱫᱚ ᱯᱟᱞᱮᱱ ᱡᱟᱦᱟᱸᱭ ᱜᱮ ᱵᱚᱸᱜᱟ ᱵᱩᱨᱩ ᱵᱟᱠᱚ ᱠᱷᱚᱡᱚᱜᱼᱟ᱾ ᱡᱩᱫᱤ ᱚᱱᱟ ᱯᱚᱨᱮ ᱩᱭᱦᱟᱹᱨ ᱦᱩᱭᱱᱟ ᱱᱚᱣᱟ ᱠᱚᱜᱮ ᱱᱟᱜ, ᱡᱮ ᱵᱚᱸᱜᱟ ᱵᱩᱨᱩ ᱡᱩᱫᱤ ᱠᱚ ᱩᱭᱦᱟᱹᱨ ᱟᱠᱟᱫ, ᱪᱮᱫ ᱪᱚ ᱱᱟᱜ ᱱᱩᱭ ᱞᱟᱹᱜᱤᱫ ᱫᱚᱵᱚ ᱫᱚᱦᱚ ᱟᱠᱟᱫᱼᱟ, ᱱᱩᱭ ᱵᱚ ᱮᱢᱟᱭᱟ ᱱᱟᱜ ᱛᱟᱭᱚᱢ ᱛᱮ᱾ ᱟᱨᱮ ᱵᱷᱟᱹᱭ, ᱴᱟᱭᱤᱢ ᱦᱚᱸᱛᱚ ᱪᱟᱵᱟᱜ ᱠᱟᱱᱟ, ᱤᱧᱟᱹᱜ ᱴᱟᱭᱤᱢ ᱦᱚᱸᱛᱚ ᱪᱟᱵᱟᱜ ᱠᱟᱱᱟ, ᱛᱤᱱᱨᱮ ᱚᱱᱟ ᱫᱚᱧ ᱮᱱᱡᱚᱭᱟ ᱪᱮ ᱛᱤᱱᱨᱮ ᱚᱱᱟ ᱫᱚᱧ ᱪᱮᱠᱟᱭᱟ? ᱦᱟᱲᱟᱢ ᱚᱠᱛᱚ ᱨᱮᱢᱟ ᱵᱮᱠᱟᱨ ᱜᱮᱭᱟ᱾ ᱤᱧᱟᱹᱜ ᱱᱤᱛᱚᱜ ᱡᱚᱨᱩᱨᱚᱛ ᱠᱟᱱᱟ᱾ ᱡᱟᱹᱨᱩᱨᱚᱛ ᱡᱟᱭᱜᱟ ᱨᱮ ᱡᱩᱫᱤ ᱥᱟᱯᱳᱨᱴ ᱵᱟᱭ ᱧᱟᱢᱚᱜᱼᱟ, ᱛᱚ ᱛᱟᱭᱚᱢ ᱛᱮ ᱥᱟᱯᱳᱨᱴ ᱧᱟᱢ ᱠᱟᱛᱮ ᱪᱮᱫ ᱯᱷᱟᱭᱫᱟ ᱦᱩᱭᱩᱜᱼᱟ? ᱛᱚ ᱱᱚᱣᱟ ᱠᱚᱫᱚ ᱚᱱᱟ ᱢᱩᱪᱟᱹᱫ ᱴᱟᱭᱤᱢ ᱨᱮᱜᱮ ᱱᱚᱝᱠᱟᱱᱟᱜ ᱠᱚᱫᱚ ᱢᱟᱱᱮ ᱵᱟᱰᱟᱭ ᱦᱩᱭᱮᱱᱟ᱾ ᱮᱡᱽ ᱯᱤᱨᱤᱭᱚᱰ ᱠᱚ ᱡᱟᱦᱟᱸ ᱞᱮᱠᱟ ᱵᱟᱲᱦᱟᱣ ᱤᱫᱤᱭᱮᱱᱟ, ᱟᱨ ᱱᱚᱝᱠᱟᱱᱟᱜ ᱯᱨᱚᱵᱞᱮᱢ ᱠᱚ ᱡᱟᱦᱟᱸ ᱠᱨᱤᱭᱮᱴ ᱢᱮᱫ ᱥᱟᱢᱟᱝ ᱨᱮ ᱧᱮᱞ ᱦᱩᱭᱱᱟ, ᱚᱸᱰᱮ ᱠᱷᱚᱡ ᱜᱮ ᱢᱟᱱᱮ ᱯᱩᱨᱟᱹᱯᱩᱨᱤ ᱴᱷᱟᱹᱣᱠᱟᱹ ᱵᱟᱰᱟᱭ ᱦᱩᱭᱱᱟ ᱡᱮ ᱵᱟᱝᱟ, ᱱᱚᱰᱮ ᱠᱟᱹᱴᱤᱡ ᱢᱤᱥ ᱤᱱᱯᱷᱚᱨᱢᱮᱥᱚᱱ ᱪᱮ ᱢᱤᱫᱴᱤᱡ ᱢᱤᱥᱠᱚᱢᱤᱭᱩᱱᱤᱠᱮᱥᱚᱱ ᱞᱮᱠᱟᱱᱟᱜ ᱧᱮᱞᱚᱜ ᱠᱟᱱᱟ᱾ ᱵᱟᱝᱟ, ᱱᱚᱣᱟ ᱨᱮᱫᱚ ᱯᱟᱹᱛᱭᱟᱹᱣ ᱵᱟᱝ ᱫᱚᱨᱠᱟᱨ ᱠᱟᱱᱟ, ᱵᱟᱝ ᱫᱚᱨᱠᱟᱨ ᱠᱟᱱᱟ᱾ ᱟᱹᱰᱤ ᱢᱟᱨᱟᱝ ᱱᱩᱠᱥᱟᱱ, ᱟᱹᱰᱤ ᱢᱟᱨᱟᱝ ᱱᱩᱠᱥᱟᱱ ᱦᱩᱭᱩᱜ ᱠᱟᱱᱟ᱾ ᱛᱚ ᱵᱟᱹᱭ ᱵᱟᱹᱭ ᱛᱮ ᱚᱱᱟ ᱠᱚ ᱥᱴᱟᱰᱤ ᱦᱩᱭᱱᱟ, ᱟᱹᱰᱤ ᱜᱟᱱ ᱜᱚᱢᱠᱮ ᱠᱚ ᱥᱟᱞᱟᱜ ᱟᱵᱚ ᱨᱚᱯᱚᱲ ᱮᱱᱟ, ᱢᱤᱫᱴᱤᱡ ᱜᱨᱩᱯ ᱦᱚᱸ ᱵᱮᱱᱟᱣ ᱠᱮᱜᱼᱟ ᱵᱚ᱾ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱝᱠᱟᱱ ᱩᱭᱦᱟᱹᱨ ᱦᱚᱲ ᱪᱮᱛᱟᱱ ᱨᱮ ᱟᱵᱚ ᱰᱤᱥᱠᱟᱥᱚᱱ ᱦᱩᱭᱱᱟ᱾ ᱛᱚ ᱡᱟᱦᱟᱸ ᱛᱤᱱᱟᱹᱜ ᱟᱵᱚ ᱰᱤᱥᱠᱟᱥᱚᱱ ᱤᱫᱤ ᱠᱮᱜᱼᱟ, ᱵᱟᱝᱟ, ᱵᱟᱹᱭ ᱵᱟᱹᱭ ᱛᱮ, ᱵᱟᱹᱭ ᱵᱟᱹᱭ ᱛᱮ ᱵᱟᱰᱟᱭ ᱦᱩᱭᱱᱟ, ᱵᱟᱰᱟᱭ ᱦᱩᱭ ᱠᱮᱜᱼᱟ ᱵᱚ ᱡᱮ ᱵᱟᱝᱟ, ᱢᱤᱫᱴᱤᱡ ᱟᱞᱳᱠᱤᱠ ᱪᱚᱢᱚᱛᱠᱟᱨ ᱫᱚ ᱵᱟᱹᱱᱩᱜᱼᱟ᱾ ᱟᱞᱳᱠᱤᱠ ᱪᱚᱢᱚᱛᱠᱟᱨ ᱫᱚ ᱢᱚᱴᱷᱮ ᱜᱮ ᱵᱟᱹᱱᱩᱜᱼᱟ ᱱᱚᱣᱟ ᱫᱩᱱᱤᱭᱟᱹ ᱨᱮ᱾ ᱛᱚ ᱟᱪᱪᱷᱟ, ᱚᱱᱠᱟ ᱠᱟᱛᱮ ᱟᱹᱰᱤ ᱜᱟᱱ ᱡᱤᱱᱤᱥ ᱵᱚ ᱴᱷᱤᱠᱟᱹ ᱤᱫᱤ ᱠᱮᱜᱼᱟ᱾ ᱟᱪᱪᱷᱟ, ᱢᱚᱨᱚᱱ ᱰᱟᱦᱟᱨ ᱜᱚᱢᱠᱮ, ᱚᱠᱛᱚ ᱦᱚᱸ ᱦᱩᱭᱮᱱᱟ᱾ ᱟᱫᱚ ᱢᱩᱪᱟᱹᱫ ᱢᱤᱫᱴᱮᱱ ᱠᱩᱠᱞᱤ ᱞᱤᱧ ᱫᱚᱦᱚᱭᱮᱫᱟ ᱡᱮ ᱮᱵᱟᱨ ᱢᱟᱱᱮ ᱪᱮᱫ ᱞᱮᱠᱟ ᱠᱟᱛᱮ ᱱᱚᱣᱟ ᱡᱟᱦᱟᱸ ᱟᱸᱫᱷᱟ ᱯᱟᱹᱛᱭᱟᱹᱣ ᱠᱟᱱᱟ, ᱱᱚᱣᱟ ᱠᱚ ᱪᱟᱵᱟ ᱞᱟᱹᱜᱤᱫ ᱛᱮ ᱟᱨ ᱥᱟᱶᱛᱟ ᱨᱮ ᱥᱟᱭᱮᱱᱴᱤᱯᱷᱤᱠ ᱴᱮᱢᱯᱟᱨᱟᱢᱮᱱᱴ ᱯᱟᱥᱱᱟᱣ ᱞᱟᱹᱜᱤᱫ ᱛᱮ ᱪᱮᱫ ᱞᱮᱠᱟᱱᱟᱜ ᱠᱟᱹᱢᱤ ᱦᱚᱨᱟ ᱠᱚ ᱟᱵᱮᱱ ᱵᱮᱱ ᱠᱟᱹᱢᱤᱭᱮᱫᱟ ᱟᱨ ᱪᱮᱫ ᱞᱮᱠᱟᱱ ᱠᱟᱹᱢᱤ ᱦᱚᱨᱟ ᱠᱚ ᱠᱟᱹᱢᱤ ᱞᱟᱹᱠᱛᱤ ᱠᱟᱱᱟ ᱟᱵᱮᱱ ᱵᱮᱱ ᱢᱚᱱᱮᱭᱮᱫᱟ? ᱦᱳᱭ, ᱱᱚᱣᱟ ᱞᱟᱹᱜᱤᱫ ᱢᱟ ᱟᱵᱚ ᱠᱟᱨᱤᱵ 10 ᱥᱟᱞ ᱠᱷᱚᱡ ᱡᱟᱹᱥᱛᱤᱭᱮᱱᱟ, ᱱᱚᱣᱟ ᱠᱚ ᱵᱟᱨᱮᱛᱮ ᱟᱵᱚ ᱵᱚ ᱮᱠᱥᱯᱞᱮᱱ ᱮᱫ ᱜᱮᱭᱟ, ᱰᱤᱵᱮᱴ ᱰᱤᱥᱠᱟᱥᱚᱱ ᱦᱩᱭᱩᱜ ᱠᱟᱱ ᱜᱮᱭᱟ᱾ ᱪᱮᱫᱟᱜ ᱡᱮ ᱱᱚᱣᱟ ᱢᱤᱫᱴᱤᱡ ᱢᱮᱱᱠᱷᱟᱡ ᱟᱸᱫᱷᱟ ᱯᱟᱹᱛᱭᱟᱹᱣ, ᱚᱵᱤᱥᱥᱟᱥ, ᱯᱟᱹᱛᱭᱟᱹᱣ, ᱢᱟᱱᱮ ᱟᱹᱛᱷᱟᱹᱲᱤ ᱵᱚ ᱯᱟᱹᱛᱭᱟᱹᱜ ᱠᱟᱱᱟ᱾ ᱟᱨ ᱟᱹᱛᱷᱟᱹᱲᱤ ᱵᱟᱵᱚ ᱢᱮᱱᱠᱷᱟᱱ ᱟᱵᱚᱣᱟᱜ ᱢᱤᱫᱴᱤᱡ ᱥᱚᱢᱯᱚᱨᱠᱚ ᱡᱟᱦᱟᱸ ᱢᱮᱱᱟᱜᱼᱟ ᱥᱮ, ᱟᱸᱫᱷᱟ ᱯᱟᱹᱛᱭᱟᱹᱣ, ᱚᱵᱤᱥᱥᱟᱥ ᱠᱟᱛᱮᱫ ᱪᱮ ᱚᱡᱷᱟ ᱠᱚᱣᱟᱜ ᱯᱟᱹᱛᱭᱟᱹᱣ ᱠᱟᱛᱮᱫ, ᱢᱟᱱᱮ ᱟᱵᱚᱣᱟᱜ ᱡᱟᱦᱟᱸ ᱨᱤᱞᱮᱥᱚᱱ ᱵᱚ ᱛᱚᱯᱟᱜᱮᱜᱼᱟ᱾ ᱟᱨ ᱨᱤᱞᱮᱥᱚᱱ ᱡᱩᱫᱤ ᱛᱚᱯᱟᱜᱚᱜᱼᱟ, ᱢᱤᱫᱴᱤᱡ ᱟᱵᱚᱣᱟᱜ ᱢᱟᱱᱮ ᱡᱟᱦᱟᱸ ᱡᱩᱢᱤᱫ ᱫᱟᱲᱮ ᱡᱮ ᱢᱤᱫᱴᱤᱡ ᱡᱩᱢᱤᱫ ᱫᱟᱲᱮ ᱛᱟᱦᱮᱱ ᱠᱷᱟᱱ ᱢᱤᱫᱴᱤᱡ ᱪᱮᱫ ᱪᱮ ᱟᱹᱰᱤᱜᱟᱱ ᱡᱤᱱᱤᱥ ᱛᱮ ᱥᱟᱯᱳᱨᱴ ᱧᱟᱢᱚᱜᱼᱟ᱾ ᱵᱟᱨ ᱦᱚᱲ ᱯᱮ ᱦᱚᱲ ᱵᱚᱱ ᱛᱟᱦᱮᱱ ᱠᱷᱟᱱ ᱢᱤᱫᱴᱤᱡ ᱥᱟᱯᱳᱨᱴ ᱧᱟᱢᱚᱜᱼᱟ ᱪᱮ᱾ ᱟᱨ ᱡᱩᱫᱤ ᱟᱯᱟᱱ ᱟᱹᱯᱤᱱ ᱵᱚᱱ ᱛᱟᱦᱮᱱ ᱠᱷᱟᱱ ᱥᱟᱯᱳᱨᱴ ᱵᱟᱹᱵᱤᱱ ᱧᱟᱢ ᱫᱟᱲᱮᱭᱟᱜᱼᱟ᱾ ᱛᱚ ᱥᱟᱯᱳᱨᱴᱤᱝ ᱡᱩᱫᱤ ᱪᱟᱵᱟᱜ ᱠᱷᱟᱱ ᱟᱹᱵᱤᱱ ᱢᱟᱲᱟᱝ ᱥᱮᱫ ᱡᱩᱫᱤ ᱞᱟᱦᱟᱜ ᱥᱟᱱᱟ ᱵᱤᱱᱟ, ᱢᱟᱲᱟᱝ ᱥᱮᱫ ᱡᱟᱦᱟᱱᱟᱜ ᱜᱮ ᱠᱟᱹᱢᱤ ᱥᱟᱱᱟ ᱵᱤᱱᱟ ᱪᱮ, ᱮᱠᱞᱟ ᱮᱠᱞᱟ ᱫᱚ ᱯᱚᱥᱤᱵᱚᱞ ᱵᱟᱹᱱᱩᱜᱼᱟ᱾ ᱡᱟᱦᱟᱸᱭ ᱫᱚ ᱵᱟᱝ ᱡᱟᱦᱟᱸᱭ ᱜᱮ ᱢᱤᱫᱴᱤᱡ ᱥᱟᱯᱳᱨᱴ ᱮᱢ ᱫᱚᱨᱠᱟᱨ ᱠᱟᱱ ᱜᱮᱭᱟ᱾ ᱥᱟᱯᱳᱨᱴ ᱠᱟᱛᱮᱫ ᱜᱮ ᱢᱟᱲᱟᱝ ᱥᱮᱫ ᱞᱟᱦᱟ ᱫᱚ ᱦᱩᱭᱩᱜᱼᱟ᱾ ᱮᱠᱞᱟ ᱮᱠᱞᱟ ᱫᱚ ᱯᱚᱥᱤᱵᱚᱞ ᱵᱟᱝ ᱠᱟᱱᱟ᱾ ᱛᱚ ᱚᱱᱟ ᱞᱟᱹᱜᱤᱫ ᱢᱟᱱᱮ ᱱᱚᱣᱟ ᱡᱟᱦᱟᱸ ᱟᱸᱫᱷᱟ ᱯᱟᱹᱛᱭᱟᱹᱣ ᱞᱮᱠᱟᱱ ᱡᱟᱦᱟᱸ ᱠᱚᱱᱥᱮᱯᱴ ᱠᱟᱱᱟ ᱪᱮ, ᱱᱚᱣᱟ ᱟᱵᱚ ᱢᱟᱱᱮ ᱵᱟᱰᱟᱭ ᱛᱮ ᱦᱩᱭ ᱟᱵᱚᱱᱟ᱾ ᱟᱨ ᱡᱩᱫᱤ ᱟᱵᱚ ᱵᱟᱰᱟᱭ ᱠᱮᱜᱼᱟ ᱪᱮ, ᱚᱴᱳᱢᱮᱴᱤᱠ ᱚᱱᱟ ᱫᱚ ᱪᱟᱵᱟᱜᱼᱟ᱾ ᱟᱨ ᱟᱵᱚᱣᱟᱜ ᱡᱟᱦᱟᱸ ᱢᱮᱱᱟᱜᱼᱟ, ᱯᱨᱟᱠᱨᱤᱛᱤᱠ ᱞᱮᱠᱟᱛᱮ ᱟᱵᱚᱣᱟᱜ ᱫᱚ ᱟᱹᱰᱤ ᱴᱷᱤᱠ ᱜᱮᱭᱟ, ᱟᱹᱰᱤ ᱴᱷᱤᱠ ᱜᱮᱭᱟ᱾ ᱚᱱᱟ ᱨᱮᱜᱮ ᱟᱵᱚ ᱛᱟᱦᱮᱸ ᱫᱚᱨᱠᱟᱨ ᱠᱟᱱᱟ᱾ ᱚᱱᱟᱜᱮ ᱟᱹᱰᱤ ᱢᱟᱨᱟᱝ ᱵᱷᱚᱠᱛᱤ ᱠᱟᱱᱟ, ᱚᱱᱟᱜᱮ ᱟᱹᱰᱤ ᱢᱟᱨᱟᱝ ᱵᱚᱸᱜᱟ ᱠᱟᱱᱟ᱾ ᱪᱷᱟᱹᱛᱤᱠ ᱠᱚᱣᱟᱜ ᱡᱟᱦᱟᱸ ᱵᱚᱸᱜᱟ ᱵᱩᱨᱩ ᱢᱮᱱᱟᱜᱼᱟ ᱪᱮ, ᱟᱞᱚᱠᱤᱠ ᱪᱚᱢᱚᱛᱠᱟᱨ, ᱵᱟᱥ ᱚᱸᱰᱮ ᱪᱟᱞᱟᱜ ᱢᱮ, ᱩᱯᱟᱹᱥ ᱢᱮ, ᱱᱟᱨᱤᱭᱮᱞ, ᱠᱮᱞᱟ, ᱛᱚᱣᱟ, ᱱᱤᱛᱚᱜ ᱵᱚᱞᱵᱚᱢ ᱠᱚ ᱪᱟᱞᱟᱜ ᱠᱟᱱᱟ, ᱟᱪᱪᱷᱟ, ᱫᱟᱜ ᱫᱩᱞ, ᱢᱟᱱᱱᱟᱛ ᱠᱚ ᱤᱭᱟᱹ ᱠᱟᱜᱼᱟ, ᱦᱟᱸᱰᱮ ᱪᱟᱞᱟᱜ ᱢᱮ, ᱫᱟᱜ ᱫᱩᱞ ᱢᱮ, ᱛᱚᱵᱮ ᱟᱢ ᱥᱚᱯᱷᱚᱞᱮᱢ ᱧᱟᱢᱟ᱾ ᱪᱮᱫ ᱪᱚᱱᱟᱜ ᱮᱢ ᱩᱭᱦᱟᱹᱨ ᱟᱠᱟᱫᱼᱟ, ᱚᱱᱟ ᱥᱟᱠᱥᱮᱥᱚᱜᱼᱟ᱾ ᱚᱱᱠᱟᱱᱟᱜ ᱡᱟᱦᱟᱸ ᱩᱭᱦᱟᱹᱨ ᱠᱟᱛᱮᱫ ᱵᱚ ᱪᱟᱞᱟᱜ ᱠᱟᱱᱟ ᱪᱮ, ᱛᱚ ᱚᱱᱟ ᱠᱚ ᱢᱟᱱᱮ ᱟᱹᱰᱤ ᱢᱟᱨᱟᱝ ᱢᱟᱱᱮ ᱵᱟᱹᱲᱤᱡ ᱰᱟᱦᱟᱨ ᱵᱚ ᱯᱟᱸᱡᱟᱭᱮᱫᱼᱟ ᱦᱚᱲ ᱧᱮᱞ ᱠᱚᱛᱮ᱾ ᱱᱚᱝᱠᱟ ᱠᱟᱛᱮᱫ ᱫᱚ ᱥᱟᱠᱥᱮᱥ ᱯᱚᱥᱤᱵᱚᱞ ᱵᱟᱝ ᱠᱟᱱᱟ, ᱯᱚᱥᱤᱵᱚᱞ ᱵᱟᱝ ᱠᱟᱱᱟ᱾ ᱡᱟᱹᱥᱛᱤ ᱟᱵᱚᱨᱮᱱ ᱦᱚᱲ ᱱᱤᱛᱚᱜ ᱵᱚ ᱪᱟᱞᱟᱜ ᱠᱟᱱᱟ, ᱟᱨ ᱟᱵᱚᱨᱮᱱ ᱦᱚᱲ ᱱᱤᱛᱚᱜ ᱫᱷᱟᱹᱵᱤᱡ ᱛᱤᱱᱟᱹᱜ ᱦᱚᱲ ᱛᱟᱭᱚᱢ, ᱛᱤᱱᱟᱹᱜ ᱦᱚᱲ ᱢᱟᱲᱟᱝ ᱨᱮ ᱢᱮᱱᱟᱜ ᱠᱚᱣᱟ, ᱛᱤᱱᱟᱹᱜ ᱦᱚᱲ ᱪᱟᱹᱠᱨᱤ ᱵᱟᱹᱠᱨᱤ ᱠᱚ ᱧᱟᱢ? ᱪᱟᱹᱠᱨᱤ ᱫᱚ ᱱᱤᱛᱚᱜ ᱫᱚ ᱯᱩᱭᱥᱟᱹ ᱴᱟᱠᱟ ᱠᱟᱛᱮᱫ ᱜᱮ ᱧᱟᱢᱚᱜ ᱠᱟᱱᱟ᱾ ᱡᱟᱦᱟᱸᱭ ᱴᱷᱮᱡ ᱯᱩᱭᱥᱟᱹ ᱢᱮᱱᱟᱜᱼᱟ ᱟᱨ ᱡᱟᱦᱟᱸᱭ ᱴᱷᱮᱡ ᱥᱟᱨᱴᱤᱯᱷᱤᱠᱮᱴ ᱢᱮᱱᱟᱜᱼᱟ, ᱵᱟᱥ ᱯᱩᱭᱥᱟᱹ ᱮᱢ ᱢᱮ, ᱥᱟᱨᱴᱤᱯᱷᱤᱠᱮᱴ ᱫᱮᱠᱷᱟᱣ ᱢᱮ ᱟᱨ ᱟᱢᱟᱜ ᱡᱚᱵ ᱦᱟᱛᱟᱣ ᱢᱮ᱾ ᱢᱮᱠᱥᱤᱢᱟᱢ ᱥᱚᱨᱠᱟᱨᱤ ᱨᱮ ᱱᱩᱠᱩ ᱜᱮᱠᱚ ᱧᱟᱢᱮᱫᱼᱟ᱾ ᱵᱤᱱᱟᱹ ᱥᱮᱴᱤᱝ ᱠᱟᱛᱮᱫ ᱪᱟᱹᱠᱨᱤ ᱵᱟᱭ ᱧᱟᱢᱚᱜ ᱠᱟᱱᱟ᱾ ᱟᱨ ᱱᱚᱣᱟ ᱫᱟᱜ ᱫᱩᱞ ᱠᱟᱛᱮᱫ, ᱢᱟᱱᱮ, ᱚᱱᱟ ᱢᱟ ᱢᱤᱫᱴᱤᱡ, ᱱᱚᱣᱟ ᱦᱚᱸ ᱥᱮᱴᱤᱝ ᱠᱟᱱ ᱜᱮᱭᱟ᱾ ᱵᱚᱸᱜᱟ ᱥᱮᱫ ᱮᱢ ᱥᱮᱴᱤᱝ ᱮᱜᱼᱟ ᱡᱮ, "ᱵᱟᱝ, ᱤᱧ ᱫᱟᱜ ᱤᱧ ᱫᱩᱞ ᱠᱮᱜᱼᱟ, ᱤᱧᱟᱹᱜ ᱱᱚᱣᱟ ᱯᱩᱨᱟᱹᱣ ᱠᱟᱜ ᱢᱮ", ᱦᱮᱸ ᱥᱮ? ᱱᱚᱣᱟ ᱦᱚᱸ ᱥᱮᱴᱤᱝ ᱠᱟᱱ ᱜᱮᱭᱟ᱾ ᱞᱮᱠᱤᱱ ᱱᱚᱣᱟ ᱥᱮᱴᱤᱝ ᱦᱳᱭ, ᱢᱟᱱᱮ ᱚᱸᱰᱮ ᱦᱚᱸ ᱜᱷᱩᱥ ᱮᱢ ᱞᱮᱠᱟ ᱜᱮ ᱦᱩᱭᱩᱜ ᱠᱟᱱᱟ, ᱵᱟᱝ? ᱦᱳᱭ, ᱟᱫᱚ ᱚᱸᱰᱮ ᱵᱟᱭ ᱟᱸᱡᱚᱢᱮᱫ ᱛᱟᱦᱮᱸ᱾ ᱵᱟᱠᱷᱟᱡ ᱟᱵᱚ ᱢᱤᱫ ᱵᱟᱹᱴᱤ ᱫᱟᱜ ᱫᱩᱞ ᱠᱟᱛᱮᱫ ᱥᱮ ᱢᱤᱫ ᱚᱱᱟ ᱨᱮᱱᱟᱜ ᱡᱟᱦᱟᱸ ᱞᱚᱴᱟ ᱨᱮᱠᱚ ᱤᱫᱤᱭᱮᱫᱼᱟ, ᱫᱟᱜ ᱫᱩᱞ ᱠᱟᱛᱮᱫ, ᱫᱟᱜ ᱮᱢ ᱫᱩᱞ ᱠᱮᱜᱼᱟ, ᱧᱟᱢ ᱢᱮ ᱜᱟᱯᱟ ᱛᱮᱜᱮ᱾ ᱧᱟᱢ ᱠᱮᱟᱢ ᱛᱚ ᱦᱩᱱᱟᱹᱝ ᱥᱟᱸᱜᱮ ᱥᱟᱝ᱾ ᱟᱨ ᱡᱩᱫᱤ ᱵᱟᱢ ᱧᱟᱢ ᱠᱮᱭᱟ ᱛᱚ ᱩᱱᱤ ᱛᱚ ᱞᱟᱹᱭ ᱟᱢᱟᱭ, "ᱵᱟᱝᱟ, ᱤᱧ ᱫᱚ ᱵᱟᱨ ᱞᱚᱴᱟ ᱫᱟᱜ ᱛᱮᱫᱚ ᱵᱟᱝᱟ, ᱤᱧ ᱫᱚ ᱯᱮ ᱞᱚᱴᱟ ᱫᱟᱜ ᱛᱤᱧ ᱠᱩᱥᱤᱜᱼᱟ᱾" ᱞᱟᱹᱭ ᱦᱚᱸᱛᱚ ᱵᱟᱭ ᱞᱟᱹᱭ ᱟᱵᱚᱱ ᱠᱟᱱᱟ᱾ ᱢᱟᱱᱮ ᱦᱚᱲ ᱧᱮᱞᱛᱮ᱾ ᱩᱱᱤ ᱫᱟᱜ ᱮ ᱫᱩᱞᱮᱜᱼᱟ, ᱟᱢ ᱦᱚᱸ ᱫᱟᱜ ᱫᱩᱞ ᱢᱮ᱾ ᱛᱚ ᱱᱚᱣᱟ ᱢᱤᱫᱴᱤᱡ ᱢᱤᱥᱠᱚᱢᱤᱭᱩᱱᱤᱠᱮᱥᱚᱱ ᱦᱩᱭᱩᱜ ᱠᱟᱱᱟ᱾ ᱵᱚᱸᱜᱟ ᱠᱟᱱᱟᱭ, ᱫᱷᱚᱨᱟ ᱡᱟᱣ ᱩᱱᱤ ᱵᱚᱸᱜᱟ ᱠᱟᱱᱟᱭ, ᱤᱧ ᱵᱟᱨ ᱞᱚᱴᱟ ᱫᱟᱜ ᱤᱫᱤ ᱠᱟᱛᱮᱧ ᱪᱟᱞᱟᱣ ᱠᱟᱱᱟ᱾ ᱟᱨᱮ ᱵᱷᱟᱹᱭ, ᱵᱟᱨ ᱞᱚᱴᱟ ᱤᱫᱤ ᱦᱩᱭᱩᱜᱼᱟ ᱪᱮ ᱯᱮ ᱞᱚᱴᱟ ᱤᱫᱤ ᱦᱩᱭᱩᱜᱼᱟ ᱪᱮ ᱯᱩᱱ ᱞᱚᱴᱟ ᱤᱫᱤ ᱦᱩᱭᱩᱜᱼᱟ, ᱚᱱᱟ ᱤᱧ ᱵᱟᱲᱟᱭ ᱜᱮ ᱵᱟᱹᱧ ᱵᱟᱲᱟᱭᱟ᱾ ᱛᱚ ᱩᱱᱤ ᱞᱟᱹᱭᱟᱭ ᱚᱠᱚᱭ? ᱩᱱᱤ ᱵᱚᱸᱜᱟ ᱜᱮ ᱞᱟᱹᱭᱟᱭ ᱪᱮ, ᱟᱢ ᱫᱚ ᱯᱮ ᱞᱚᱴᱟ ᱟᱹᱜᱩ ᱦᱩᱭ ᱟᱢᱟ, ᱟᱢ ᱫᱚ ᱠᱟᱹᱴᱤᱡ ᱢᱤᱫ ᱞᱚᱴᱟ ᱜᱮ ᱟᱹᱜᱩ ᱦᱩᱭ ᱟᱢᱟ᱾ ᱚᱠᱚᱭ ᱠᱚᱪᱚ ᱵᱤᱱ ᱧᱮᱞ ᱟᱠᱟᱫ ᱠᱚᱣᱟ ᱪᱮ, ᱟᱹᱰᱤ ᱢᱟᱨᱟᱝ ᱢᱟᱨᱟᱝ ᱜᱷᱟᱜᱽᱨᱟ ᱛᱮ, ᱚᱠᱚᱭ ᱪᱚ ᱛᱤᱱᱟᱹᱜ ᱢᱟᱱᱮ ᱜᱷᱟᱜᱽᱨᱟ ᱪᱮ ᱛᱤᱱᱟᱹᱜ ᱢᱟᱱᱮ ᱞᱤᱴᱟᱨ ᱞᱤᱴᱟᱨ ᱠᱚ ᱤᱫᱤᱭᱮᱫᱼᱟ᱾ ᱚᱠᱚᱭ ᱪᱚ ᱞᱟᱹᱭ ᱟᱠᱟᱫ ᱠᱚᱣᱟᱭ, ᱟᱹᱛᱷᱟᱹᱲᱤ ᱫᱚ ᱵᱟᱝᱟ ᱪᱮ᱾ ᱛᱚ ᱚᱱᱟ ᱢᱟ ᱥᱟᱠᱥᱮᱥ ᱦᱚᱸ ᱫᱚ ᱵᱟᱭ ᱥᱟᱠᱥᱮᱥᱚᱜ ᱠᱟᱱᱟ᱾ ᱟᱹᱰᱤ ᱜᱟᱱ ᱦᱚᱲ ᱠᱚ ᱮᱠᱥᱤᱰᱮᱱᱴ ᱠᱟᱛᱮ ᱦᱚᱸᱠᱚ ᱜᱩᱡᱩᱜ ᱠᱟᱱᱟ᱾ ᱡᱟᱦᱟᱸᱭ ᱠᱚ ᱪᱟᱞᱟᱜ ᱠᱟᱱᱟ, ᱚᱱᱠᱟᱱᱟᱜ ᱵᱷᱤᱰᱤᱭᱳ ᱠᱚᱦᱚᱸ ᱵᱚᱱ ᱧᱮᱞ ᱟᱠᱟᱫ ᱜᱮᱭᱟ᱾ ᱫᱟᱜ ᱫᱩᱞ ᱠᱚ ᱪᱟᱞᱟᱜ ᱠᱟᱱᱟ, ᱮᱠᱥᱤᱰᱮᱱᱴ ᱠᱟᱛᱮ ᱠᱚ ᱜᱚᱡ ᱮᱱᱟ, ᱴᱷᱚᱠᱚᱨ ᱠᱮᱫ ᱠᱚᱣᱟ ᱠᱚ᱾ ᱟᱨᱮ ᱵᱷᱟᱹᱭ, ᱩᱱᱤ ᱵᱚᱸᱜᱟ ᱴᱷᱮᱱ ᱮ ᱪᱟᱞᱟᱜ ᱠᱟᱱᱟ᱾ ᱵᱚᱸᱜᱟ ᱡᱩᱫᱤ ᱟᱢ ᱥᱮᱯᱴᱤ ᱜᱮ ᱵᱟᱭ ᱮᱢᱟᱢ ᱠᱟᱱᱟᱭ, ᱟᱢᱟᱜ ᱦᱤᱡᱩᱜ, ᱢᱟᱱᱮ, ᱪᱟᱞᱟᱜ ᱦᱤᱡᱩᱜ ᱰᱟᱦᱟᱨ ᱨᱮ ᱪᱮᱫ ᱦᱚᱸ ᱚᱥᱩᱵᱤᱫᱷᱟ ᱠᱚ ᱟᱞᱚ ᱦᱩᱭᱩᱜ ᱜᱚᱫᱚᱜ ᱢᱟ, ᱤᱧ ᱴᱷᱮᱱ ᱫᱟᱜ ᱫᱩᱞᱮᱢ ᱦᱤᱡᱩᱜ ᱠᱟᱱᱟ, ᱛᱚ ᱱᱚᱝᱠᱟᱱᱟᱜ ᱠᱚ ᱵᱟᱲᱟᱭ ᱫᱚᱨᱠᱟᱨ ᱜᱮ᱾ ᱟᱪᱪᱷᱟ, ᱠᱩᱠᱞᱤ ᱪᱮᱫ ᱛᱟᱦᱮᱸ ᱞᱮᱱᱟ? ᱮᱴᱟᱜ ᱥᱮᱫ ᱪᱟᱞᱟᱣ ᱮᱱᱟ ᱥᱮ? ᱦᱳᱭ, ᱠᱩᱠᱞᱤ ᱫᱚ ᱦᱟᱸᱜ ᱛᱟᱦᱮᱸ ᱠᱟᱱᱟ ᱡᱮ, ᱢᱟᱱᱮ ᱪᱮᱫ ᱞᱮᱠᱟ ᱠᱟᱛᱮ ᱠᱟᱹᱢᱤ ᱫᱚᱨᱠᱟᱨ ᱠᱟᱱᱟ, ᱱᱚᱣᱟ ᱠᱚ ᱟᱸᱫᱷᱟ ᱯᱟᱹᱛᱭᱟᱹᱣ ᱪᱟᱵᱟ ᱞᱟᱹᱜᱤᱫ ᱛᱮ? ᱦᱳᱭ, ᱱᱚᱣᱟ ᱠᱚ ᱰᱤᱥᱠᱟᱥᱚᱱ, ᱰᱤᱵᱮᱴ, ᱰᱤᱥᱠᱟᱥᱚᱱ, ᱜᱟᱯᱟᱞᱢᱟᱨᱟᱣ ᱟᱹᱰᱤ ᱛᱮᱫ ᱜᱮ ᱡᱚᱨᱩᱨᱤ ᱠᱟᱱᱟ᱾ ᱯᱨᱚᱵᱞᱮᱢ ᱢᱮᱱᱟᱜᱼᱟ, ᱟᱸᱫᱷᱟ ᱯᱟᱹᱛᱭᱟᱹᱣ ᱨᱮᱱᱟᱜ ᱮᱴᱠᱮᱴᱚᱬᱮ ᱢᱮᱱᱟᱜᱼᱟ, ᱡᱟᱦᱟᱱᱟᱜ ᱜᱮ, ᱚᱱᱟ ᱫᱚ ᱜᱟᱯᱟᱞᱢᱟᱨᱟᱣ ᱠᱟᱛᱮᱫ ᱜᱮ ᱪᱟᱵᱟᱜᱼᱟ᱾ ᱯᱨᱚᱵᱞᱮᱢ ᱡᱩᱫᱤ ᱤᱧᱟᱹᱜ ᱯᱨᱚᱵᱞᱮᱢ ᱢᱮᱱᱟᱜᱼᱟ, ᱡᱩᱫᱤ ᱤᱧᱟᱹᱜ ᱯᱨᱚᱵᱞᱮᱢ ᱵᱟᱹᱧ ᱰᱤᱥᱠᱟᱥᱚᱱᱟ ᱡᱟᱦᱟᱸᱭ ᱠᱚ ᱥᱟᱞᱟᱜ, ᱪᱮᱫᱟᱜ ᱪᱚ ᱚᱱᱟ ᱯᱨᱚᱵᱞᱮᱢ ᱤᱧ ᱵᱟᱹᱧ ᱪᱟᱵᱟ ᱫᱟᱲᱮᱭᱟᱜ ᱠᱟᱱᱟ᱾ ᱡᱩᱫᱤᱢ ᱪᱟᱵᱟ ᱫᱟᱲᱮᱭᱟᱜ ᱠᱟᱱᱟ ᱯᱨᱚᱵᱞᱮᱢ, ᱛᱚ ᱟᱹᱰᱤ ᱪᱮᱦᱨᱟ ᱱᱟᱯᱟᱭ ᱡᱤᱱᱤᱥ ᱠᱟᱱᱟ᱾ ᱡᱩᱫᱤ ᱤᱧ ᱵᱟᱹᱧ ᱪᱟᱵᱟ ᱫᱟᱲᱮᱭᱟᱜ ᱠᱟᱱᱟ, ᱛᱚ ᱚᱱᱟ ᱫᱚ ᱮᱴᱟᱜ ᱦᱚᱲ ᱴᱷᱮᱱ ᱫᱤᱥᱟᱹ ᱦᱩᱫᱤᱥ ᱯᱟᱸᱡᱟ ᱦᱩᱭᱩᱜᱼᱟ᱾ ᱛᱚ ᱚᱱᱟ ᱠᱚ ᱞᱟᱹᱜᱤᱫ ᱟᱵᱚ ᱢᱟ ᱵᱟᱵᱚ ᱜᱟᱯᱟᱞ ᱢᱟᱨᱟᱜ ᱠᱟᱱᱟ᱾ ᱚᱱᱟ ᱠᱷᱟᱹᱛᱤᱨ ᱰᱤᱵᱮᱴ ᱰᱤᱥᱠᱟᱥᱚᱱ ᱟᱹᱰᱤ ᱛᱮᱫ ᱜᱮ ᱡᱚᱨᱩᱨᱤ ᱠᱟᱱᱟ᱾ ᱡᱟᱦᱟᱸ ᱞᱮᱠᱟ ᱟᱵᱚ ᱵᱚ ᱴᱷᱤᱠᱟᱹ ᱠᱮᱜᱼᱟ, ᱟᱵᱚ ᱴᱷᱤᱠᱟᱹ ᱠᱮᱜᱼᱟ, ᱵᱷᱟᱭ, ᱱᱚᱣᱟ ᱫᱚ ᱟᱸᱫᱷᱟ ᱯᱟᱹᱛᱭᱟᱹᱣ ᱠᱟᱱᱟ, ᱱᱚᱣᱟ ᱫᱚ ᱱᱚᱣᱟ ᱠᱟᱱᱟ, ᱟᱵᱚᱣᱟᱜ ᱵᱚᱸᱜᱟ ᱵᱩᱨᱩ ᱟᱹᱰᱤ ᱱᱟᱯᱟᱭᱟ, ᱪᱷᱟᱹᱛᱤᱠ ᱠᱚᱣᱟᱜ ᱵᱚᱸᱜᱟ ᱵᱩᱨᱩ ᱫᱚ ᱟᱞᱚᱠᱤᱠ ᱪᱚᱢᱚᱛᱠᱟᱨ ᱜᱮᱭᱟ᱾ ᱛᱚ ᱱᱚᱣᱟ ᱡᱤᱱᱤᱥ ᱟᱵᱚ ᱵᱚ ᱴᱷᱤᱠᱟᱹ ᱠᱮᱜᱼᱟ, ᱟᱹᱰᱤᱜᱟᱱ ᱦᱚᱲ ᱵᱟᱠᱚ ᱴᱷᱤᱠᱟᱹ ᱟᱠᱟᱫᱼᱟ, ᱵᱟᱠᱚ ᱵᱟᱲᱟᱭ ᱟᱠᱟᱫᱼᱟ᱾ ᱛᱚ ᱱᱩᱠᱩ ᱦᱚᱸ ᱛᱚ ᱟᱵᱚ ᱞᱟᱹᱭ ᱫᱚᱨᱠᱟᱨ ᱠᱟᱱᱟ, ᱵᱩᱡᱷᱟᱹᱣ ᱫᱚᱨᱠᱟᱨ ᱠᱟᱱᱟ᱾ ᱟᱠᱚ ᱵᱟᱠᱚ ᱵᱟᱲᱟᱭᱟ, ᱟᱵᱚᱣᱟᱜ ᱛᱚ ᱢᱤᱫᱴᱤᱡ ᱫᱷᱚᱨᱢᱚ ᱠᱟᱱᱟ ᱡᱮ ᱟᱠᱚ ᱵᱚ ᱞᱟᱹᱭ ᱟᱠᱚᱣᱟ ᱱᱚᱝᱠᱟᱱᱟᱜ ᱚᱨᱥᱚᱝ, ᱱᱚᱝᱠᱟᱱᱟᱜ ᱵᱟᱹᱲᱤᱡ ᱚᱨᱥᱚᱝ ᱠᱷᱚᱡ ᱫᱚ ᱟᱵᱚ ᱵᱚ ᱥᱟᱦᱟᱜ ᱢᱟ᱾ ᱡᱮ ᱱᱚᱣᱟ ᱟᱹᱰᱤ ᱢᱟᱨᱟᱝ ᱢᱤᱫᱴᱤᱡ ᱱᱩᱠᱥᱟᱱ ᱠᱟᱱᱟ, ᱴᱟᱭᱤᱢ ᱣᱮᱥᱴ, ᱯᱩᱭᱥᱟᱹ ᱱᱩᱠᱥᱟᱱ, ᱢᱚᱱᱮ ᱦᱚᱸ ᱠᱚᱥᱴᱚᱜᱼᱟ᱾ ᱛᱚ ᱱᱚᱣᱟ ᱢᱤᱫᱴᱤᱡ ᱫᱷᱚᱨᱚᱢ ᱨᱮᱱᱟᱜ ᱠᱟᱹᱢᱤ ᱠᱟᱱᱟ᱾ ᱡᱮ ᱟᱵᱚ ᱚᱲᱟᱜ ᱨᱮ ᱫᱩᱲᱩᱵ ᱠᱟᱛᱮᱫ, ᱱᱤᱛᱚᱜ ᱚᱲᱟᱜ ᱨᱮ ᱫᱩᱲᱩᱵ ᱠᱟᱛᱮᱫ ᱪᱟᱨᱪᱟ ᱦᱩᱭᱩᱜ ᱠᱟᱱᱟ, ᱟᱹᱵᱤᱱ ᱦᱚᱸ ᱚᱲᱟᱜ ᱨᱮ, ᱤᱧ ᱦᱚᱸ ᱚᱲᱟᱜ ᱨᱮ, ᱟᱨ ᱱᱚᱣᱟ ᱡᱤᱱᱤᱥ ᱨᱮᱱᱟᱜ ᱦᱚᱲ ᱠᱚ ᱟᱸᱡᱚᱢᱟ ᱡᱮ ᱱᱚᱝᱠᱟ ᱱᱚᱝᱠᱟ ᱢᱟᱱᱮ ᱟᱞᱚᱠᱤᱠ ᱪᱚᱢᱚᱛᱠᱟᱨ ᱨᱮ, ᱵᱚᱸᱜᱟ ᱵᱩᱨᱩ ᱪᱮᱛᱟᱱ ᱨᱮ, ᱰᱟᱹᱱ ᱵᱷᱩᱛ ᱪᱮᱛᱟᱱ ᱨᱮ ᱱᱚᱝᱠᱟᱱᱟᱜ ᱠᱟᱛᱷᱟ ᱠᱚ ᱫᱚᱦᱚᱭᱮᱫᱼᱟ᱾ ᱛᱚ ᱱᱚᱣᱟ ᱜᱮ, ᱱᱚᱣᱟ ᱞᱟᱹᱜᱤᱫ ᱜᱮ ᱟᱵᱚᱣᱟᱜ ᱯᱞᱟᱴᱯᱷᱚᱨᱢ ᱢᱟᱵᱚ ᱵᱮᱱᱟᱣ ᱠᱟᱜᱼᱟ ᱱᱟᱜ, ᱡᱮ ᱥᱳᱥᱟᱞ ᱢᱤᱰᱤᱭᱟ ᱨᱮ ᱟᱵᱚᱣᱟᱜ ᱠᱟᱛᱷᱟ ᱪᱟᱞᱟᱜ ᱢᱟ, ᱨᱚᱯᱚᱲ ᱢᱟᱵᱚ, ᱡᱟᱦᱟᱸᱭ ᱠᱚ ᱦᱤᱡᱩᱜ ᱢᱟ, ᱰᱤᱥᱠᱟᱥᱚᱱ ᱟᱵᱚ, ᱠᱟᱛᱷᱟᱜ ᱟᱵᱚ ᱚᱱᱟ ᱠᱚ ᱵᱟᱨᱮᱛᱮ᱾ ᱪᱮᱫᱟᱜ ᱥᱮ ᱯᱨᱚᱵᱞᱮᱢ ᱠᱟᱱᱟ, ᱯᱨᱚᱵᱞᱮᱢ ᱨᱮᱱᱟᱜ, ᱥᱚᱢᱚᱥᱥᱟ ᱨᱮᱱᱟᱜ ᱥᱚᱢᱟᱫᱷᱟᱱ ᱫᱚ ᱜᱟᱯᱟᱞᱢᱟᱨᱟᱣ ᱜᱮ᱾ ᱟᱵᱚ ᱡᱩᱫᱤ ᱵᱟᱵᱚ ᱜᱟᱯᱟᱞᱢᱟᱨᱟᱜᱼᱟ, ᱛᱚ ᱥᱚᱢᱟᱫᱷᱟᱱ ᱟᱵᱚ ᱪᱮᱠᱟᱛᱮ? ᱦᱳᱭ᱾ ᱚᱱᱟ ᱜᱟᱯᱟᱞᱢᱟᱨᱟᱣ ᱫᱚ ᱟᱹᱰᱤ ᱛᱮᱫ ᱜᱮ ᱡᱚᱨᱩᱨᱤ ᱠᱟᱱᱟ ᱚᱱᱟᱜᱮ᱾ ᱮᱠᱟᱞ, ᱮᱠᱟᱞ᱾ ᱦᱳᱭ, ᱛᱚ ᱟᱸᱡᱚᱢ ᱠᱮᱫ ᱜᱮᱭᱟ ᱵᱚᱱ ᱢᱚᱨᱚᱱ ᱰᱟᱦᱟᱨ ᱜᱚᱢᱠᱮᱭᱟᱜ ᱱᱚᱣᱟ ᱨᱮᱥᱱᱟᱞᱤᱥᱴ ᱰᱟᱦᱟᱨ ᱨᱮ ᱦᱮᱡ ᱨᱮᱱᱟᱜ ᱪᱮᱫ ᱠᱟᱱᱟ, ᱩᱭᱦᱟᱹᱨ, ᱪᱮᱫ ᱵᱤᱪᱟᱹᱨ ᱫᱷᱟᱨᱟ ᱟᱨ ᱥᱟᱶᱛᱟ ᱵᱟᱨᱮᱛᱮ ᱪᱮᱫ ᱞᱮᱠᱟᱭ ᱩᱭᱦᱟᱹᱨ ᱛᱟᱵᱚᱱᱟ᱾ ᱛᱚ ᱱᱚᱝᱠᱟᱱ ᱟᱨᱚ ᱟᱹᱰᱤ ᱜᱟᱱ ᱦᱟᱸᱜ ᱜᱟᱯᱟᱞᱢᱟᱨᱟᱣ ᱠᱚ ᱢᱮᱱᱟᱜᱼᱟ, ᱚᱱᱟ ᱠᱚᱦᱚᱸ ᱵᱟᱹᱭ ᱵᱟᱹᱭ ᱛᱮ ᱦᱟᱸᱜ ᱵᱚᱱ ᱨᱚᱯᱚᱲ ᱤᱫᱤᱭᱟ᱾ ᱟᱨ ᱦᱮᱸ, ᱛᱚ ᱡᱟᱦᱟᱸᱭ ᱠᱚ ᱡᱩᱫᱤ ᱱᱚᱝᱠᱟ ᱥᱚᱨᱟᱥᱚᱨᱤ ᱞᱟᱭᱤᱵᱷ ᱨᱮ ᱡᱚᱲᱟᱣ ᱥᱟᱱᱟ ᱵᱚᱱᱟ, ᱛᱚ ᱞᱟᱭᱤᱵᱷ ᱨᱮᱵᱚᱱ ᱡᱚᱲᱟᱜ ᱢᱟ᱾ ᱟᱨ ᱱᱚᱰᱮ ᱡᱮᱞᱮᱠᱟ ᱢᱚᱨᱚᱱ ᱰᱟᱦᱟᱨ ᱜᱚᱢᱠᱮ ᱢᱮᱱᱟᱭᱟ, ᱢᱚᱨᱚᱱ ᱰᱟᱦᱟᱨ ᱜᱚᱢᱠᱮ ᱴᱷᱮᱱ ᱠᱩᱠᱞᱤ ᱵᱚᱱ ᱫᱚᱦᱚ ᱫᱟᱲᱮᱭᱟᱜᱼᱟ, ᱟᱨ ᱩᱱᱤ ᱥᱟᱶ ᱰᱤᱵᱮᱴ ᱦᱚᱸᱵᱚᱱ ᱫᱟᱲᱮᱭᱟᱜᱼᱟ᱾ ᱛᱚ ᱡᱚᱛᱚ ᱨᱚᱠᱚᱢ ᱦᱟᱸᱜ ᱥᱩᱵᱤᱫᱷᱟ ᱢᱮᱱᱟᱜᱼᱟ᱾ ᱟᱨ ᱢᱤᱫ ᱠᱟᱛᱷᱟᱧ ᱩᱪᱷᱟᱹᱱ ᱠᱟᱜ ᱠᱟᱱ ᱜᱮᱭᱟ, ᱡᱮ ᱡᱟᱦᱟᱸᱭ ᱠᱚ ᱡᱩᱫᱤ ᱱᱚᱣᱟ ᱡᱟᱦᱟᱸ ᱦᱳᱣᱟᱴᱥᱮᱯ ᱜᱨᱩᱯ ᱯᱮ ᱧᱮᱞ ᱮᱫᱟ, ᱡᱟᱦᱟᱸᱭ ᱠᱚᱣᱟᱜ ᱡᱩᱫᱤ ᱩᱭᱦᱟᱹᱨ ᱢᱮᱱᱟᱜᱼᱟ ᱡᱮ ᱥᱟᱶᱛᱟ ᱵᱟᱨᱮᱛᱮ ᱠᱟᱛᱷᱟ ᱫᱚᱦᱚ ᱞᱟᱹᱜᱤᱫ ᱛᱮ, ᱥᱮ ᱟᱯᱱᱟᱨᱟᱜ ᱵᱤᱪᱟᱹᱨ ᱯᱟᱥᱱᱟᱣ ᱞᱟᱹᱜᱤᱫ ᱛᱮ, ᱥᱮ ᱰᱤᱵᱮᱴ ᱞᱟᱹᱜᱤᱫ, ᱥᱮ ᱡᱟᱦᱟᱸ ᱞᱮᱠᱟᱱ ᱞᱟᱹᱜᱤᱫ ᱜᱮ, ᱛᱚ ᱱᱚᱣᱟ ᱡᱟᱦᱟᱸ ᱦᱳᱣᱟᱴᱥᱮᱯ ᱜᱨᱩᱯ ᱠᱟᱱᱟ, ᱥᱟᱱᱛᱟᱲ ᱠᱚᱣᱟᱜ ᱠᱟᱛᱷᱟ, ᱱᱚᱣᱟᱴᱟᱜ ᱨᱮᱵᱚᱱ ᱡᱚᱭᱮᱱ ᱫᱟᱲᱮᱭᱟᱜᱼᱟ ᱦᱟᱸᱜ, ᱟᱨ ᱚᱱᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱤᱧ ᱮᱢ ᱠᱟᱜ ᱠᱟᱱ ᱛᱟᱵᱚᱱᱟ᱾ ᱛᱚ ᱢᱚᱨᱚᱱ ᱰᱟᱦᱟᱨ ᱜᱚᱢᱠᱮ, ᱢᱩᱪᱟᱹᱫ ᱨᱮ ᱟᱵᱮᱱ ᱟᱹᱰᱤ ᱟᱭᱢᱟ ᱥᱟᱨᱦᱟᱣ ᱜᱮ, ᱟᱹᱰᱤ ᱟᱵᱮᱱᱟᱜ ᱫᱟᱢᱟᱱ ᱚᱠᱛᱚ ᱮᱢ ᱠᱟᱛᱮ ᱱᱚᱣᱟ ᱪᱮᱱᱮᱞ ᱨᱮ ᱟᱵᱮᱱ ᱚᱠᱛᱚ ᱵᱮᱱ ᱮᱢ ᱠᱮᱫᱟ᱾ ᱛᱚ ᱚᱱᱟ ᱞᱟᱹᱜᱤᱫ ᱫᱚᱦᱲᱟ ᱛᱮ ᱟᱨ ᱢᱤᱫ ᱫᱷᱟᱣ ᱥᱟᱨᱦᱟᱣ ᱜᱮ᱾ ᱟᱹᱵᱤᱱ ᱦᱚᱸ ᱟᱹᱰᱤ ᱟᱹᱰᱤ ᱥᱟᱨᱦᱟᱣ ᱜᱮ᱾ ᱱᱚᱝᱠᱟᱱᱟᱜ ᱠᱟᱹᱢᱤ, ᱱᱚᱝᱠᱟᱱᱟᱜ ᱰᱤᱥᱠᱟᱥᱚᱱ ᱤᱫᱤ ᱠᱟᱛᱮᱫ, ᱢᱟᱱᱮ ᱟᱵᱚᱣᱟᱜ ᱥᱟᱶᱛᱟ ᱨᱮ ᱢᱤᱫᱴᱤᱡ ᱡᱟᱦᱟᱸ ᱯᱨᱚᱵᱞᱮᱢ ᱢᱮᱱᱟᱜᱼᱟ, ᱚᱱᱟ ᱠᱚ ᱥᱚᱢᱟᱫᱷᱟᱱ ᱫᱟᱲᱮᱭᱟᱜᱼᱟ᱾ ᱱᱚᱝᱠᱟᱱᱟᱜ ᱚᱨᱥᱚᱝ ᱡᱟᱦᱟᱸ ᱟᱸᱫᱷᱟ ᱯᱟᱹᱛᱭᱟᱹᱣ ᱠᱷᱚᱱ ᱟᱵᱚ ᱵᱚ ᱦᱚᱲ ᱠᱚᱵᱚ ᱥᱚᱪᱮᱛᱚᱱ ᱫᱟᱲᱮᱭᱟᱠᱚᱣᱟ᱾ ᱛᱚ ᱱᱚᱝᱠᱟᱱᱟᱜ ᱢᱟᱱᱮ ᱠᱟᱹᱢᱤ ᱞᱟᱹᱜᱤᱫ ᱟᱹᱵᱤᱱ ᱦᱚᱸ ᱟᱹᱰᱤ ᱟᱹᱰᱤ ᱥᱟᱨᱦᱟᱣ ᱜᱮ᱾ ᱟᱨ ᱦᱤᱡᱩᱜ ᱠᱟᱱ ᱫᱤᱱ ᱨᱮ ᱡᱟᱦᱟᱸ ᱵᱤᱱ ᱢᱮᱱᱟ ᱦᱳᱣᱟᱴᱥᱮᱯ ᱜᱨᱩᱯ ᱠᱚᱨᱮ, ᱚᱱᱟ ᱢᱟᱱᱮ ᱠᱟᱹᱢᱤ ᱵᱚ ᱢᱮᱱᱠᱷᱟᱱ ᱱᱚᱣᱟ ᱠᱟᱹᱢᱤ ᱢᱟᱱᱮ ᱟᱵᱚ ᱫᱚ ᱯᱩᱨᱟᱹ ᱢᱟᱲᱟᱝ ᱥᱮᱫ ᱫᱚ ᱢᱟᱱᱮ ᱟᱨᱦᱚᱸ ᱢᱟᱱᱮ ᱵᱮᱥ ᱞᱮᱠᱟᱛᱮ ᱟᱨᱦᱚᱸ ᱢᱟᱱᱮ ᱦᱚᱲ ᱠᱚ ᱥᱟᱞᱟᱜ ᱰᱤᱥᱠᱟᱥᱚᱱ ᱞᱮᱠᱟᱛᱮ ᱟᱹᱰᱤᱜᱟᱱ ᱡᱟᱭᱜᱟ ᱨᱮ ᱟᱵᱚ ᱵᱚ, ᱢᱟᱱᱮ ᱡᱟᱦᱟᱸ ᱞᱮᱠᱟ ᱟᱹᱵᱤᱱ ᱦᱳᱣᱟᱴᱥᱮᱯ ᱵᱤᱱ ᱢᱮᱱ ᱠᱮᱜᱼᱟ, ᱦᱳᱣᱟᱴᱥᱮᱯ ᱞᱤᱝᱠ ᱵᱤᱱ ᱫᱮᱠᱷᱟᱣᱮᱫᱼᱟ ᱡᱮ ᱦᱳᱣᱟᱴᱥᱮᱯ ᱞᱤᱝᱠ ᱨᱮᱵᱚ ᱡᱚᱭᱮᱱ ᱢᱟ᱾ ᱡᱩᱫᱤ ᱱᱚᱰᱮ ᱟᱵᱚ ᱵᱟᱵᱚ ᱰᱤᱥᱠᱟᱥᱚᱱ, ᱵᱟᱵᱚ ᱜᱟᱯᱟᱞᱢᱟᱨᱟᱣ ᱫᱟᱲᱮᱭᱟᱜ ᱠᱟᱱᱟ, ᱪᱚᱞᱚ ᱚᱱᱟ ᱦᱳᱣᱟᱴᱥᱮᱯ ᱨᱮᱦᱚᱸ ᱵᱚ ᱜᱟᱯᱟᱞᱢᱟᱨᱟᱜ ᱢᱟ᱾ ᱛᱚ ᱢᱤᱫᱴᱤᱡ ᱡᱟᱭᱜᱟ ᱨᱮᱫᱚ ᱵᱟᱝᱟ, ᱟᱵᱚ ᱫᱚ ᱦᱟᱸᱰᱮ ᱱᱟᱰᱮ, ᱢᱟᱱᱮ ᱡᱟᱦᱟᱸ ᱨᱮᱵᱚ ᱯᱞᱟᱴᱯᱷᱚᱨᱢ ᱵᱚ ᱧᱟᱢᱮᱜᱼᱟ, ᱪᱚᱞᱚ ᱚᱸᱰᱮ ᱨᱮᱦᱚᱸ ᱟᱵᱚ ᱵᱚ ᱰᱤᱥᱠᱟᱥᱚᱱ ᱜᱮᱭᱟ, ᱰᱤᱥᱠᱟᱥᱚᱱ ᱫᱚᱨᱠᱟᱨ ᱠᱟᱱ ᱜᱮᱭᱟ᱾ ᱱᱤᱛᱚᱜ ᱟᱵᱚ ᱵᱚ ᱴᱷᱤᱠᱟᱹᱭᱮᱫᱼᱟ ᱱᱚᱣᱟ ᱡᱤᱱᱤᱥ, ᱛᱚ ᱟᱵᱚ ᱜᱮ ᱞᱟᱹᱭ ᱦᱩᱭ ᱟᱵᱚᱱᱟ᱾ ᱟᱨ ᱱᱚᱣᱟ ᱡᱤᱱᱤᱥ ᱟᱪᱪᱷᱟ, ᱢᱤᱫᱴᱤᱡ ᱯᱚᱭᱮᱱᱴ ᱱᱚᱰᱮᱧ ᱫᱚᱦᱚᱭᱟ᱾ ᱱᱚᱣᱟ ᱟᱸᱫᱷᱟ ᱯᱟᱹᱛᱭᱟᱹᱣ ᱪᱮ, ᱱᱚᱣᱟ ᱫᱚ ᱢᱟᱱᱮ ᱠᱚᱱᱴᱤᱱᱤᱭᱩ ᱟᱵᱚ ᱥᱟᱭᱠᱞᱤᱝ ᱞᱮᱠᱟ ᱢᱟᱱᱮ ᱨᱤᱵᱷᱟᱭᱤᱡᱽ ᱢᱟᱱᱮ ᱛᱟᱦᱮᱸ ᱫᱚᱨᱠᱟᱨ ᱠᱟᱱᱟ᱾ ᱱᱚᱣᱟ ᱫᱚ ᱵᱟᱝᱟ ᱡᱮ ᱟᱵᱚ ᱵᱚ ᱠᱟᱹᱢᱤ ᱠᱮᱜᱼᱟ, ᱟᱵᱚ ᱵᱚ ᱞᱟᱹᱭ ᱠᱮᱜᱼᱟ, ᱟᱵᱚ ᱵᱚ ᱨᱚᱲ ᱠᱮᱜᱼᱟ, ᱪᱟᱵᱟ ᱜᱚᱫ ᱮᱱᱟ, ᱵᱟᱭ ᱪᱟᱵᱟᱜᱼᱟ᱾ ᱢᱟᱱᱮ ᱠᱚᱱᱴᱤᱱᱤᱭᱩ ᱟᱵᱚ ᱥᱟᱶᱛᱟ ᱨᱮ ᱠᱚᱱᱴᱤᱱᱤᱭᱩ ᱱᱚᱝᱠᱟᱱᱟᱜ ᱜᱟᱯᱟᱞᱢᱟᱨᱟᱣ, ᱱᱚᱝᱠᱟᱱᱟᱜ ᱠᱟᱛᱷᱟ ᱛᱟᱦᱮᱱ ᱢᱟ, ᱚᱞ ᱛᱚᱞ ᱛᱟᱦᱮᱱ ᱢᱟ᱾ ᱤᱭᱩᱴᱩᱵᱽ ᱨᱮ ᱱᱚᱣᱟ ᱟᱵᱚᱣᱟᱜ ᱡᱟᱦᱟᱸ ᱤᱭᱩᱴᱩᱵᱽ ᱪᱟᱹᱞᱩ ᱠᱟᱱᱟ, ᱚᱱᱟ ᱛᱟᱦᱮᱱ ᱜᱮᱭᱟ ᱱᱟᱜ, ᱡᱟᱭᱡᱩᱜᱽ ᱫᱷᱟᱹᱨᱤᱡ, ᱡᱟᱦᱟᱸ ᱛᱤᱱᱟᱹᱜ ᱫᱤᱱ ᱤᱭᱩᱴᱩᱵᱽ ᱪᱮᱱᱮᱞ ᱠᱚ ᱱᱟᱜ ᱛᱟᱦᱮᱱᱟ, ᱟᱵᱚᱣᱟᱜ ᱛᱟᱦᱮᱱ ᱜᱮᱭᱟ ᱟᱵᱚᱣᱟᱜ ᱠᱟᱛᱷᱟ᱾ ᱛᱚ ᱱᱚᱣᱟ ᱫᱚ ᱢᱟᱱᱮ ᱤᱭᱟᱹ ᱦᱩᱭᱩᱜᱼᱟ, ᱪᱮᱫᱟᱜ ᱪᱮ ᱪᱮᱫ ᱤᱧ ᱢᱮᱱᱟ ᱱᱟᱜ, ᱱᱚᱣᱟ ᱡᱟᱦᱟᱸ ᱞᱮᱠᱟ ᱟᱵᱚ ᱴᱷᱤᱠᱟᱹ ᱠᱮᱜᱼᱟ, ᱦᱮᱸ ᱪᱮ, ᱟᱵᱚᱨᱮᱱ ᱦᱤᱡᱩᱜ ᱠᱟᱱ ᱡᱮᱱᱟᱨᱮᱥᱚᱱ ᱡᱟᱦᱟᱸᱭ ᱜᱤᱫᱽᱨᱟᱹ ᱠᱚ, ᱩᱱᱤ ᱦᱚᱸ ᱯᱨᱚᱛᱷᱚᱢ ᱫᱚ ᱱᱟᱜ ᱱᱚᱣᱟ ᱠᱚ ᱩᱭᱦᱟᱹᱨᱟ, ᱦᱟᱱᱟ ᱪᱮᱫ ᱠᱟᱱᱟ, ᱦᱟᱱᱟ ᱯᱟᱞᱮᱱ ᱪᱤᱞᱤ ᱠᱚ ᱠᱟᱱᱟ ᱠᱚ, ᱵᱚᱛᱚᱨᱚᱜᱼᱟᱭ, ᱯᱟᱞᱮᱱ ᱵᱷᱩᱛ ᱪᱤᱞᱤ ᱵᱚᱸᱜᱟ, ᱦᱮᱸ ᱪᱮ, ᱚᱱᱠᱟᱱᱟᱜ ᱩᱱᱤ ᱦᱚᱸ ᱯᱨᱚᱛᱷᱚᱢ ᱩᱭᱦᱟᱹᱨ ᱜᱮᱭᱟᱭ, ᱯᱨᱚᱛᱷᱚᱢ ᱨᱮ ᱩᱭᱦᱟᱹᱨ ᱜᱮᱭᱟᱭ, ᱵᱟᱹᱭ ᱵᱟᱹᱭᱛᱮ, ᱵᱟᱹᱭ ᱵᱟᱹᱭᱛᱮ ᱥᱮᱬᱟ ᱤᱫᱤᱭᱟᱭ, ᱛᱚ ᱩᱱᱤ ᱴᱷᱤᱠᱟᱹ ᱤᱫᱤᱭᱟᱭ ᱪᱮᱫ ᱥᱟᱹᱨᱤ ᱡᱤᱱᱤᱥ ᱠᱟᱱᱟ᱾ ᱡᱟᱦᱟᱸ ᱞᱮᱠᱟ ᱤᱧ ᱦᱚᱸ ᱯᱨᱚᱛᱷᱚᱢ ᱫᱚ ᱱᱟᱜ ᱰᱟᱹᱱ ᱵᱷᱩᱛ ᱵᱚᱸᱜᱟ ᱵᱩᱨᱩ ᱡᱚᱛᱚᱧ ᱯᱟᱹᱛᱭᱟᱹᱜ ᱠᱟᱱ ᱛᱟᱦᱮᱸ, ᱵᱟᱹᱭ ᱵᱟᱹᱭᱛᱮ, ᱵᱟᱹᱭ ᱵᱟᱹᱭᱛᱮ, ᱵᱟᱹᱭ ᱵᱟᱹᱭᱛᱮᱧ ᱥᱮᱬᱟ ᱤᱫᱤᱭᱮᱱᱟ, ᱛᱚᱧ ᱵᱟᱲᱟᱭ ᱤᱫᱤ ᱠᱮᱜᱼᱟ᱾ ᱛᱚ ᱱᱚᱣᱟ ᱡᱤᱱᱤᱥ ᱪᱮᱫ ᱟᱵᱚ ᱢᱟᱱᱮ ᱦᱤᱡᱩᱜ ᱠᱟᱱ ᱜᱤᱫᱽᱨᱟᱹ ᱠᱚ, ᱩᱱᱠᱩ ᱦᱚᱸ ᱱᱚᱣᱟ ᱠᱚ ᱯᱟᱲᱟᱜᱼᱟ, ᱞᱮᱠᱤᱱ ᱟᱵᱚ ᱪᱮᱫ ᱪᱮ ᱡᱩᱫᱤ ᱱᱚᱣᱟ ᱟᱵᱚᱣᱟᱜ ᱠᱚᱱᱴᱤᱱᱤᱭᱩ ᱨᱮ ᱛᱟᱦᱮᱱᱟ ᱪᱮ, ᱩᱱᱠᱩ ᱠᱚᱢ ᱥᱮ ᱠᱚᱢ ᱜᱤᱫᱽᱨᱟᱹ ᱡᱟᱦᱟᱸ ᱞᱮᱠᱟ ᱠᱟᱛᱷᱟ ᱠᱚ ᱪᱮ ᱨᱚᱲ ᱠᱚ ᱱᱟᱜ ᱮ ᱴᱷᱤᱠᱟᱹ ᱤᱫᱤ ᱠᱮᱜᱼᱟᱭ, ᱪᱮ ᱟᱡᱟᱜ ᱵᱩᱫᱽᱫᱷᱤ ᱵᱤᱵᱮᱠ ᱢᱟᱱᱮ ᱚᱞ ᱯᱟᱲᱦᱟᱣ ᱠᱚ ᱥᱮᱬᱟ ᱤᱫᱤ ᱠᱮᱜᱼᱟᱭ, 1 ᱠᱞᱟᱥ, 2 ᱠᱞᱟᱥ, ᱩᱱ ᱡᱚᱦᱚᱜ ᱠᱷᱚᱱᱟᱜ ᱜᱮ ᱟᱵᱚ ᱫᱚ ᱪᱮᱫ ᱪᱮ ᱱᱚᱣᱟ ᱠᱚ ᱡᱤᱱᱤᱥ ᱠᱚ ᱜᱤᱫᱽᱨᱟᱹ ᱥᱟᱞᱟᱜ ᱵᱚ ᱰᱤᱥᱠᱟᱥᱚᱱ ᱫᱟᱲᱮᱭᱟᱜᱼᱟ, ᱞᱟᱹᱭ ᱟᱠᱚᱣᱟ ᱵᱚ᱾ ᱛᱚ ᱩᱱᱤ ᱫᱚ ᱪᱮᱫ ᱪᱮ ᱟᱵᱚᱣᱟᱜ ᱡᱟᱦᱟᱸ ᱢᱟᱱᱮ ᱯᱨᱚᱵᱞᱮᱢ ᱵᱚ ᱯᱷᱮᱥ ᱠᱮᱜᱼᱟ, ᱟᱫᱷᱟ ᱡᱤᱱᱫᱮᱜᱤ ᱯᱟᱨᱚᱢᱮᱱᱟ ᱚᱱᱟ ᱯᱨᱚᱵᱞᱮᱢ ᱨᱮ, ᱛᱚ ᱩᱱᱠᱩ ᱚᱱᱟ ᱯᱨᱚᱵᱞᱮᱢ ᱟᱞᱚ ᱠᱚ ᱯᱷᱮᱥ ᱢᱟ᱾ ᱟᱠᱚ ᱫᱚ ᱜᱤᱫᱽᱨᱟᱹ ᱛᱚᱨᱟ ᱠᱷᱚᱱ ᱜᱮ ᱱᱚᱣᱟ ᱡᱤᱱᱤᱥ ᱠᱚ ᱴᱷᱤᱠᱟᱹᱭ ᱢᱟ, ᱟᱸᱫᱷᱟ ᱯᱟᱹᱛᱭᱟᱹᱣ, ᱪᱚᱢᱚᱛᱠᱟᱨᱤ, ᱵᱚᱸᱜᱟ ᱵᱩᱨᱩ, ᱰᱟᱹᱱ ᱵᱷᱩᱛ᱾ ᱛᱚ ᱱᱚᱜᱼᱚ ᱱᱟ ᱜᱮ ᱱᱟᱜ ᱟᱹᱰᱤ ᱢᱟᱨᱟᱝ ᱟᱵᱚᱣᱟᱜ ᱴᱟᱨᱜᱮᱴ ᱠᱟᱱᱟ ᱜᱤᱫᱽᱨᱟᱹ ᱠᱚ ᱞᱟᱹᱜᱤᱫ᱾ ᱦᱳᱭ, ᱮᱠᱟᱞ ᱜᱮ᱾ ᱟᱨ ᱱᱚᱝᱠᱟ ᱠᱟᱛᱮ ᱠᱟᱹᱢᱤ ᱦᱚᱨᱟ ᱠᱚ, ᱫᱤᱥ ᱦᱩᱫᱤᱥ ᱠᱚ ᱟᱵᱚ ᱯᱟᱥᱱᱟᱣ ᱦᱩᱭᱩᱜ ᱛᱟᱵᱚᱱᱟ ᱟᱨ ᱥᱟᱶᱛᱟ ᱠᱷᱚᱱ ᱡᱟᱦᱟᱸ ᱛᱤᱱᱟᱹᱜ ᱥᱚᱢᱵᱷᱚᱵᱚᱜ ᱠᱟᱱᱟ ᱱᱚᱝᱠᱟᱱᱟᱜ ᱟᱸᱫᱷᱟ ᱯᱟᱹᱛᱭᱟᱹᱣ ᱠᱚ ᱥᱮ ᱵᱟᱹᱲᱤᱡᱟᱜ ᱠᱚ ᱟᱵᱚ ᱵᱚᱱ ᱥᱟᱦᱟ ᱫᱟᱲᱮᱭᱟᱜ ᱢᱟ᱾ ᱛᱚ ᱱᱚᱣᱟ ᱵᱷᱤᱰᱤᱭᱳ ᱡᱟᱦᱟᱸᱭ ᱠᱚᱯᱮ ᱧᱮᱞ ᱠᱮᱫᱟ ᱢᱩᱪᱟᱹᱫ ᱫᱷᱟᱹᱵᱤᱡ, ᱟᱯᱮ ᱠᱚᱴᱷᱮᱱ ᱟᱨᱫᱟᱥ ᱛᱟᱦᱮᱱ ᱠᱟᱱᱟ, ᱠᱚᱢᱮᱱᱴ ᱛᱟᱵᱚᱱ ᱯᱮ ᱟᱨ ᱟᱯᱱᱟᱨᱟᱜ ᱫᱤᱥ ᱦᱩᱫᱤᱥ ᱥᱚᱫᱚᱨ ᱛᱟᱵᱚᱱ ᱯᱮ ᱡᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ᱾ ᱟᱨ ᱱᱤᱱᱟᱹᱜ ᱫᱷᱟᱹᱵᱤᱡ ᱱᱚᱣᱟ ᱵᱷᱤᱰᱤᱭᱳ ᱧᱮᱞ ᱞᱟᱹᱜᱤᱫ ᱛᱮ ᱥᱟᱱᱟᱢ ᱠᱚ ᱟᱹᱰᱤ ᱟᱭᱢᱟ ᱥᱟᱨᱦᱟᱣ ᱜᱮ᱾ ᱛᱚ ᱢᱟ ᱛᱚᱵᱮ ᱡᱚᱦᱟᱨ᱾ ᱡᱚᱦᱟᱨ ᱜᱮ᱾